ᱯᱚᱧᱪᱚᱵᱟᱨᱥᱤᱠᱤ ᱯᱚᱨᱤᱠᱚᱞᱯᱚᱱᱟ᱾ ᱯᱚᱧᱪᱚᱵᱟᱨᱥᱤᱠᱤ ᱯᱚᱨᱤᱠᱚᱞᱯᱚᱱᱟ ᱱᱚᱣᱟ ᱥᱟᱵᱟᱫ ᱠᱷᱚᱱ ᱜᱮᱵᱚᱱ ᱵᱩᱡᱷᱟᱹᱣ ᱫᱟᱲᱮᱭᱟᱜ ᱠᱟᱱᱟ, ᱢᱮᱱᱫᱚ ᱯᱚᱧᱪᱚᱵᱟᱨᱥᱤᱠᱤ ᱠᱟᱛᱷᱟ ᱨᱮᱱᱟᱜ ᱢᱮᱱᱮᱫ ᱫᱚ ᱦᱩᱭᱩᱜ ᱠᱟᱱᱟ 5 ᱥᱮᱨᱢᱟ ᱨᱮᱭᱟᱜ ᱡᱟᱦᱟᱸ ᱯᱞᱮᱱᱤᱝ ᱥᱮ ᱯᱚᱨᱤᱠᱚᱞᱯᱚᱱᱟ ᱞᱟᱹᱭ ᱜᱟᱱᱚᱜᱼᱟ, 5 ᱥᱮᱨᱢᱟ ᱞᱟᱹᱜᱤᱫ ᱛᱮ, ᱚᱱᱟᱜᱮ ᱯᱚᱧᱪᱚᱵᱟᱨᱥᱤᱠᱤ ᱯᱚᱨᱤᱠᱚᱞᱯᱚᱱᱟ ᱢᱮᱱᱟᱜᱼᱟ᱾ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱜᱟᱞᱢᱟᱨᱟᱣ, ᱢᱟᱱᱮ ᱟᱞᱳᱪᱚᱱᱟ ᱞᱟᱦᱟ ᱱᱚᱣᱟ ᱠᱤᱪᱷᱩ ᱢᱤᱫ ᱵᱟᱨ ᱠᱟᱛᱷᱟ ᱵᱟᱝ ᱞᱟᱹᱭ ᱞᱮᱠᱷᱟᱱ ᱦᱚᱭᱛᱳ ᱵᱟᱝ ᱜᱟᱱᱚᱜᱼᱟ᱾ ᱡᱟᱦᱟᱸ ᱫᱚ ᱦᱩᱭᱩᱜ ᱠᱟᱱᱟ, ᱟᱵᱚ ᱵᱷᱟᱨᱚᱛ ᱫᱤᱥᱚᱢ ᱥᱟᱹᱫᱷᱤᱱ ᱛᱟᱭᱱᱚᱢ, ᱢᱮᱱᱫᱚ 1947 ᱥᱟᱞ ᱨᱮᱱᱟᱜ 15ᱭ ᱟᱜᱚᱥᱴ ᱵᱷᱟᱨᱚᱛ ᱫᱤᱥᱚᱢ ᱥᱟᱹᱫᱷᱤᱱ ᱛᱟᱭᱚᱢ, ᱵᱷᱟᱨᱚᱛ ᱨᱮᱱᱟᱜ ᱚᱵᱷᱚᱱᱛᱚᱨᱤᱱ ᱡᱟᱵᱚᱛᱤᱭᱚ ᱠᱟᱹᱢᱤ ᱠᱟᱹᱥᱱᱤ, ᱢᱮᱱᱫᱚ ᱵᱷᱟᱨᱚᱛ ᱫᱤᱥᱚᱢ ᱪᱟᱪᱞᱟᱣ ᱞᱟᱹᱜᱤᱫ ᱡᱟᱦᱟᱸ ᱡᱟᱦᱟᱸ ᱠᱟᱹᱢᱤ ᱫᱚᱨᱠᱟᱨ ᱛᱟᱦᱮᱸ ᱠᱟᱱᱟ, ᱚᱱᱟ ᱠᱚ ᱢᱩᱫᱽᱨᱮ ᱡᱮᱞᱮᱠᱟ ᱵᱷᱟᱨᱚᱛ ᱫᱤᱥᱚᱢ ᱢᱤᱫᱴᱮᱱ ᱟᱹᱰᱤ ᱵᱚᱲᱚ ᱨᱟᱥᱴᱨᱚ, ᱚᱱᱟ ᱠᱷᱟᱹᱛᱤᱨ ᱛᱮ ᱚᱱᱟ ᱚᱠᱟ ᱞᱮᱠᱟ ᱵᱷᱟᱵᱛᱮ ᱪᱟᱪᱞᱟᱜᱼᱟ, ᱥᱟᱢᱚᱜᱽᱨᱤᱠ ᱵᱷᱟᱵᱛᱮ ᱚᱠᱟ ᱞᱮᱠᱟ ᱯᱚᱨᱤᱪᱟᱞᱚᱱᱟ ᱦᱩᱭᱩᱜᱼᱟ ᱥᱮ ᱠᱟᱹᱢᱤ ᱦᱩᱭᱩᱜᱼᱟ, ᱚᱱᱟ ᱞᱟᱹᱜᱤᱫ ᱛᱮ ᱠᱳᱱᱳ ᱱᱤᱭᱚᱢ ᱱᱤᱛᱤ ᱫᱚ ᱵᱟᱝ ᱛᱟᱦᱮᱸ ᱠᱟᱱᱟ᱾ ᱚᱱᱟ ᱞᱟᱦᱟ ᱫᱚ ᱤᱥᱴ ᱤᱱᱰᱤᱭᱟ ᱠᱳᱢᱯᱟᱱᱤ ᱟᱨ ᱵᱟᱝ ᱤᱝᱨᱮᱡᱽ ᱠᱚᱣᱟᱜ ᱠᱚᱵᱚᱞ ᱨᱮ ᱛᱟᱦᱮᱸ ᱠᱟᱱᱟ᱾ ᱡᱟᱨ ᱡᱚᱱᱱᱚ ᱩᱱ ᱥᱚᱢᱚᱭ ᱫᱚ ᱩᱱᱠᱩ ᱜᱮᱠᱚ ᱯᱚᱨᱤᱪᱟᱞᱚᱱᱟᱭᱮᱫ ᱛᱟᱦᱮᱸᱫ᱾ ᱟᱨ ᱚᱱᱟ ᱞᱟᱦᱟ ᱵᱤᱵᱷᱤᱱᱱᱚ ᱢᱩᱥᱞᱤᱢ ᱥᱟᱥᱚᱠ ᱠᱚ ᱥᱟᱥᱚᱱᱮᱫ ᱛᱟᱦᱮᱸᱫ᱾ ᱢᱮᱱᱫᱚ ᱤᱝᱨᱮᱡᱽ ᱠᱚ ᱦᱮᱡ ᱛᱟᱭᱚᱢ, ᱟᱵᱚ 1947 ᱥᱟᱞ ᱨᱮᱱᱟᱜ 15ᱭ ᱟᱜᱚᱥᱴ ᱵᱷᱟᱨᱚᱛ ᱫᱤᱥᱚᱢ ᱥᱟᱹᱫᱷᱤᱱᱚᱜ ᱠᱟᱱᱟ᱾ ᱤᱝᱨᱮᱡᱽ ᱠᱚ 200 ᱵᱚᱪᱷᱚᱨ ᱫᱷᱚᱨᱮ ᱟᱵᱚ ᱵᱷᱟᱨᱚᱛ ᱵᱚᱨᱥᱚ ᱠᱚ ᱥᱟᱥᱚᱱ ᱞᱮᱫᱟ᱾ ᱩᱱᱠᱩ ᱠᱚ ᱦᱮᱡ ᱞᱮᱱᱟ ᱯᱨᱚᱛᱷᱚᱢᱚᱛᱚ ᱟᱵᱚ ᱵᱷᱟᱨᱚᱛ ᱫᱤᱥᱚᱢ ᱨᱮ ᱵᱮᱵᱽᱥᱟ ᱵᱟᱱᱤᱡᱽᱡᱚ ᱨᱮᱱᱟᱜ ᱤᱭᱟᱹ ᱞᱮᱠᱟ ᱛᱮᱜᱮ ᱟᱨᱠᱤ᱾ ᱛᱚ ᱡᱚᱠᱷᱚᱱ ᱵᱷᱟᱨᱚᱛ ᱫᱤᱥᱚᱢ ᱥᱟᱹᱫᱷᱤᱱᱚᱜ ᱠᱟᱱᱟ, ᱚᱱᱟ ᱛᱟᱭᱚᱢ ᱛᱟᱭᱚᱢ ᱛᱮ ᱛᱟᱦᱞᱮ ᱟᱵᱚ ᱵᱷᱟᱨᱚᱛ ᱫᱤᱥᱚᱢ ᱨᱮᱱ ᱵᱤᱵᱷᱤᱱᱱᱚ ᱵᱩᱫᱽᱫᱷᱤᱡᱤᱵᱤ, ᱨᱟᱡᱽᱱᱳᱭᱛᱤᱠ ᱱᱮᱛᱟ, ᱫᱮᱥᱚᱯᱨᱮᱢᱤᱠ, ᱫᱮᱥᱚ ᱱᱮᱛᱟ, ᱱᱩᱠᱩ ᱠᱚᱣᱟᱜ ᱟᱹᱰᱤ ᱮᱱᱮᱢ ᱛᱟᱦᱮᱸ ᱠᱟᱱᱟ ᱵᱷᱟᱨᱚᱛ ᱫᱤᱥᱚᱢ ᱡᱚᱠᱷᱚᱱ ᱡᱮ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱚᱞᱚᱜᱚᱜ ᱠᱟᱱᱟ, ᱩᱱ ᱢᱟᱱᱮ ᱵᱷᱟᱨᱚᱛ ᱫᱤᱥᱚᱢ ᱨᱮᱱᱟᱜ ᱡᱟᱵᱚᱛᱤᱭᱚ ᱴᱚᱴᱷᱟ ᱨᱮᱱ ᱢᱟᱱᱮ ᱢᱩᱠᱷᱤᱭᱟᱹ ᱠᱚ ᱤᱫᱤ ᱠᱟᱛᱮ ᱜᱮ ᱤᱭᱟᱹ ᱞᱮᱱᱟ, ᱚᱠᱟ ᱞᱮᱠᱟ ᱵᱷᱟᱵᱛᱮ, ᱚᱠᱟ ᱞᱮᱠᱟ ᱢᱟᱱᱮ ᱵᱷᱟᱵᱛᱮ ᱟᱵᱚ ᱵᱷᱟᱨᱚᱛ ᱵᱚᱨᱥᱚ ᱵᱚᱱ ᱯᱚᱨᱤᱪᱟᱞᱚᱱᱟᱭᱟ, ᱚᱱᱟ ᱠᱚᱨᱮᱱᱟᱜ ᱵᱤᱵᱷᱤᱱᱱᱚ ᱫᱷᱟᱨᱟ ᱥᱮ ᱵᱤᱵᱷᱤᱱᱱᱚ ᱨᱚᱠᱚᱢ ᱯᱚᱫᱽᱫᱷᱚᱛᱤ ᱠᱚ ᱚᱵᱚᱞᱚᱢᱵᱚᱱᱮᱫ ᱛᱟᱦᱮᱸᱫ, ᱚᱠᱟ ᱞᱮᱠᱟ ᱵᱷᱟᱵᱛᱮ, ᱚᱠᱟ ᱞᱮᱠᱟ ᱤᱭᱟᱹᱛᱮ ᱱᱤᱭᱚᱢ ᱱᱤᱛᱤ ᱛᱚᱞ ᱞᱮᱱᱠᱷᱟᱱ ᱢᱤᱫᱴᱮᱱ ᱨᱟᱥᱴᱨᱚ ᱥᱮ ᱫᱤᱥᱚᱢ ᱱᱟᱭᱛᱮ ᱱᱟᱯᱟᱭ ᱛᱮ ᱟᱨᱠᱤ ᱪᱟᱪᱞᱟᱣ ᱜᱟᱱᱚᱜᱼᱟ᱾ ᱚᱱᱟ ᱠᱟᱹᱢᱤ ᱜᱮ 1950 ᱥᱟᱞ ᱨᱮᱱᱟᱜ ᱡᱚᱠᱷᱚᱱ ᱢᱟᱱᱮ ᱯᱩᱨᱟᱹ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱚᱞ ᱯᱩᱨᱟᱹᱣ ᱮᱱᱟ, ᱡᱚᱠᱷᱚᱱ ᱥᱤᱠᱨᱤᱛᱤ ᱦᱚᱸ ᱮᱢ ᱠᱮᱫᱟ ᱠᱚ ᱩᱱ ᱥᱚᱢᱚᱭ ᱜᱚᱱᱚ ᱯᱚᱨᱤᱥᱚᱫᱽ ᱨᱮ, ᱚᱱᱟ ᱛᱟᱭᱚᱢ 1950 ᱥᱟᱞ ᱨᱮᱱᱟᱜ 26ᱥᱮ ᱡᱟᱱᱩᱣᱟᱨᱤ ᱵᱷᱟᱨᱚᱛ ᱫᱤᱥᱚᱢ ᱨᱮ ᱯᱩᱨᱟᱹᱯᱩᱨᱤ ᱵᱷᱟᱵᱛᱮ ᱠᱟᱨᱡᱚᱠᱚᱨ ᱦᱩᱭᱩᱜ ᱠᱟᱱᱟ ᱥᱟᱱᱟᱢ ᱫᱤᱥᱚᱢ ᱡᱟᱠᱟᱛ ᱨᱮ᱾ ᱚᱱᱟ ᱛᱟᱭᱚᱢ ᱛᱟᱭᱚᱢ ᱜᱮ ᱟᱫᱚ ᱱᱚᱜᱼᱚ ᱱᱚᱝᱠᱟᱱᱟᱜ ᱟᱨᱠᱤ ᱵᱤᱵᱷᱤᱱᱱᱚ ᱨᱚᱠᱚᱢ ᱵᱟᱨᱥᱤᱠ ᱯᱚᱨᱤᱠᱚᱞᱯᱚᱱᱟ, ᱢᱟᱱᱮ ᱯᱚᱧᱪᱚᱵᱟᱨᱥᱤᱠ ᱯᱚᱨᱤᱠᱚᱞᱯᱚᱱᱟ ᱠᱚ ᱦᱟᱛᱟᱣ ᱞᱮᱫᱟ ᱠᱚ, ᱥᱮ ᱚᱱᱟ ᱨᱮᱱᱟᱜ ᱞᱟᱹᱠᱛᱤ ᱦᱩᱭ ᱞᱮᱱᱟ ᱡᱮ ᱚᱠᱟ ᱞᱮᱠᱟ ᱵᱷᱟᱵᱛᱮ ᱟᱨᱠᱤ ᱵᱷᱟᱨᱚᱛ ᱫᱤᱥᱚᱢ ᱨᱮᱱᱟᱜ ᱚᱵᱷᱚᱱᱛᱚᱨ ᱨᱮ ᱡᱟᱦᱟᱱ ᱡᱟᱦᱟᱱ ᱯᱟᱦᱴᱟ ᱛᱮ, ᱢᱮᱱᱫᱚ ᱯᱨᱚᱥᱟᱥᱚᱱᱤᱠ ᱯᱟᱦᱴᱟ, ᱤᱱᱟᱹ ᱛᱟᱭᱚᱢ ᱵᱤᱵᱷᱤᱱᱱᱚ ᱥᱠᱩᱞ, ᱠᱚᱞᱮᱡᱽ, ᱦᱚᱥᱯᱤᱴᱟᱞ, ᱥᱤᱞᱯᱚ, ᱠᱨᱤᱥᱤ, ᱱᱚᱣᱟ ᱠᱚ ᱚᱠᱟ ᱞᱮᱠᱟ ᱵᱷᱟᱵᱛᱮ ᱟᱨᱠᱤ ᱤᱭᱟᱹ ᱦᱩᱭᱩᱜᱼᱟ, ᱪᱟᱪᱞᱟᱣ ᱦᱩᱭᱩᱜᱼᱟ᱾ ᱢᱮᱱᱫᱚ 1950-51 ᱨᱮ ᱡᱚᱠᱷᱚᱱ ᱯᱳᱭᱞᱳ ᱞᱳᱠᱥᱚᱵᱷᱟ ᱵᱷᱳᱴ ᱦᱩᱭᱱᱟ, ᱚᱱᱟᱨᱮ ᱠᱚᱝᱜᱨᱮᱥ ᱥᱚᱨᱠᱟᱨ ᱫᱟᱲᱮ ᱠᱟᱛᱮ ᱯᱳᱭᱞᱳ ᱯᱨᱚᱫᱷᱟᱱ ᱢᱚᱱᱛᱨᱤ ᱡᱚᱣᱟᱦᱚᱨᱞᱟᱞ ᱱᱮᱦᱨᱩ ᱠᱚ ᱵᱟᱪᱷᱱᱟᱣ ᱠᱮᱫᱮᱭᱟ᱾ ᱚᱱᱟ ᱯᱚᱨᱮ ᱢᱟ ᱫᱤᱥᱚᱢ ᱥᱟᱥᱚᱱ ᱥᱮ ᱪᱟᱪᱞᱟᱣ ᱨᱮᱱᱟᱜ ᱢᱤᱫᱴᱟᱝ ᱤᱭᱟᱹ ᱦᱩᱭᱱᱟ ᱱᱩᱠᱩᱣᱟᱜ ᱛᱤᱨᱮ᱾ ᱩᱱᱫᱚ ᱤᱝᱨᱮᱡᱽ ᱠᱚ ᱵᱟᱠᱚ ᱛᱟᱦᱮᱸ ᱠᱟᱱᱟ, ᱩᱱᱫᱚ ᱵᱷᱟᱨᱚᱛᱤᱭᱚ ᱠᱚᱜᱮ ᱵᱷᱟᱨᱚᱛ ᱫᱤᱥᱚᱢ ᱨᱮᱱᱟᱜ ᱥᱟᱥᱚᱱ ᱵᱮᱵᱚᱥᱛᱷᱟ ᱚᱠᱟ ᱞᱮᱠᱟ ᱦᱩᱭᱩᱜᱼᱟ, ᱚᱱᱟ ᱪᱟᱪᱞᱟᱣ ᱞᱟᱹᱜᱤᱫ ᱛᱮᱜᱮ ᱵᱤᱵᱷᱤᱱᱱᱚ ᱨᱚᱠᱚᱢ ᱟᱨᱠᱤ ᱵᱤᱵᱷᱤᱱᱱᱚ ᱡᱟᱭᱜᱟ ᱨᱮ ᱢᱟᱱᱮ ᱯᱟᱱᱛᱷᱟ ᱠᱚ ᱚᱵᱚᱞᱚᱢᱵᱚᱱ ᱞᱮᱫᱟ᱾ ᱚᱱᱟ ᱠᱚ ᱢᱩᱫᱽᱨᱮ ᱡᱟᱦᱟᱸ ᱯᱚᱧᱪᱚᱵᱟᱨᱥᱤᱠᱤ ᱯᱚᱨᱤᱠᱚᱞᱯᱚᱱᱟ ᱞᱟᱹᱭ ᱦᱩᱭᱩᱜ ᱠᱟᱱᱟ, ᱚᱱᱟ ᱯᱚᱧᱪᱚᱵᱟᱨᱥᱤᱠᱤ ᱯᱚᱨᱤᱠᱚᱞᱯᱚᱱᱟ ᱜᱮ ᱦᱩᱭᱩᱜ ᱠᱟᱱᱟ, ᱢᱟᱱᱮ ᱡᱮᱦᱮᱛᱩ ᱡᱮᱠᱳᱱᱳ ᱢᱟᱱᱮ ᱠᱮᱱᱫᱨᱚ ᱥᱚᱨᱠᱟᱨ ᱦᱳᱠ, ᱨᱟᱡᱽᱡᱚ ᱥᱚᱨᱠᱟᱨ ᱦᱳᱠ, ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱛᱮ ᱚᱞ ᱵᱚᱞ ᱮᱱᱟ ᱡᱮ ᱱᱚᱝᱠᱟ ᱵᱷᱟᱵᱛᱮ ᱤᱭᱟᱹ ᱦᱩᱭᱩᱜᱼᱟ, ᱛᱟᱦᱚᱞᱮ 5 ᱵᱚᱪᱷᱚᱨ ᱫᱷᱩᱨᱤᱭᱟᱹ ᱢᱤᱫᱴᱟᱝ ᱥᱚᱨᱠᱟᱨ ᱥᱚᱢᱚᱭ ᱧᱟᱢᱟ, ᱡᱟᱦᱟᱸᱭ ᱜᱮ ᱡᱤᱛᱟᱹᱜ᱾ ᱛᱚ ᱩᱱ ᱚᱠᱛᱚ ᱯᱚᱧᱪᱚᱵᱟᱨᱥᱤᱠᱤ ᱯᱚᱨᱤᱠᱚᱞᱯᱚᱱᱟ ᱞᱟᱹᱜᱤᱫ ᱛᱮ 5 ᱵᱚᱪᱷᱚᱨ ᱨᱮᱱᱟᱜ ᱡᱟᱦᱟᱸ ᱯᱞᱮᱱ ᱠᱚ ᱵᱮᱱᱟᱣ ᱥᱟᱹᱨᱤ ᱞᱮᱫᱟ, ᱚᱱᱟ ᱠᱚᱜᱮ ᱟᱨᱠᱤ ᱱᱚᱣᱟ ᱢᱟᱱᱮ ᱯᱚᱧᱪᱚᱵᱟᱨᱥᱤᱠᱤ ᱯᱚᱨᱤᱠᱚᱞᱯᱚᱱᱟ ᱞᱮᱠᱟᱛᱮ ᱞᱟᱹᱭᱚᱜ ᱠᱟᱱᱟ᱾ ᱟᱫᱚ ᱯᱚᱧᱪᱚᱵᱟᱨᱥᱤᱠᱤ ᱯᱚᱨᱤᱠᱚᱞᱯᱚᱱᱟ ᱡᱚᱠᱷᱚᱱ ᱤᱭᱟᱹᱜ ᱠᱟᱱᱟ, ᱚᱱᱟ ᱢᱟᱲᱟᱝ ᱨᱮᱜᱮ ᱯᱨᱚᱛᱷᱚᱢ ᱛᱮ ᱱᱚᱣᱟ ᱨᱮᱱᱟᱜ ᱠᱚᱱᱥᱮᱯᱴ ᱥᱮ ᱤᱛᱤᱦᱟᱥ ᱪᱮᱫ ᱞᱮᱠᱟ ᱛᱟᱦᱮᱸ ᱠᱟᱱᱟ, ᱟᱵᱚ ᱵᱷᱟᱨᱚᱛ ᱫᱤᱥᱚᱢ ᱨᱮ 1934 ᱥᱟᱞ ᱨᱮ ᱱᱚᱣᱟ ᱤᱫᱤ ᱠᱟᱛᱮ ᱢᱤᱫ ᱢᱟᱱᱮ ᱟᱨᱠᱤ ᱤᱧᱡᱤᱱᱤᱭᱟᱨ ᱜᱮ ᱢᱤᱫ ᱩᱱᱤ ᱟᱭᱟᱜ ᱵᱷᱟᱨᱚᱛᱮᱨ ᱯᱚᱨᱤᱠᱚᱞᱯᱤᱛᱚ ᱚᱨᱛᱷᱚᱱᱤᱛᱤ ᱢᱮᱱᱫᱚ ᱯᱞᱮᱱᱰ ᱤᱠᱳᱱᱚᱢᱤ ᱯᱩᱛᱷᱤ ᱨᱮ ᱚᱞ ᱞᱮᱫᱟᱭ ᱡᱮ ᱵᱷᱟᱨᱚᱛ ᱫᱤᱥᱚᱢ ᱨᱮᱱᱟᱜ ᱟᱨᱠᱤ ᱯᱚᱨᱤᱠᱚᱞᱯᱚᱱᱟ, ᱚᱠᱟ ᱚᱠᱟ ᱠᱚ ᱫᱤᱠ ᱫᱤᱭᱮ ᱚᱠᱟ ᱚᱠᱟ ᱠᱚ ᱠᱟᱹᱢᱤ ᱞᱟᱜᱟᱜᱼᱟ, ᱢᱟᱱᱮ ᱥᱩᱥᱴᱷᱩ ᱥᱟᱵᱷᱟᱵᱤᱠ ᱵᱷᱟᱵᱛᱮ ᱱᱚᱛᱮ ᱫᱤᱥᱚᱢ ᱪᱟᱪᱞᱟᱣ ᱞᱟᱹᱜᱤᱫ ᱛᱮ ᱚᱠᱟ ᱠᱚ ᱡᱤᱱᱤᱥ ᱨᱮ ᱡᱳᱨ ᱮᱢ ᱞᱮᱠᱷᱟᱱ ᱠᱟᱹᱢᱤ ᱜᱟᱱᱚᱜᱼᱟ᱾ ᱡᱚᱫᱤᱭᱳ ᱩᱱᱤ ᱫᱚ ᱮᱢ ᱵᱤᱥᱥᱮᱥᱥᱚᱨᱟᱭᱭᱟ 1934 ᱥᱟᱞ ᱨᱮ ᱡᱟᱦᱟᱸ ᱯᱩᱛᱷᱤ ᱚᱞ ᱞᱮᱫᱟᱭ ᱯᱞᱮᱱᱰ ᱤᱠᱳᱱᱚᱢᱤ ᱯᱷᱚᱨ ᱤᱱᱰᱤᱭᱟ, ᱚᱱᱟ ᱤᱭᱟᱹ ᱫᱚ 10 ᱵᱚᱪᱷᱚᱨ ᱨᱮᱱᱟᱜ ᱯᱚᱨᱤᱠᱚᱞᱯᱚᱱᱟ ᱞᱮᱠᱟᱛᱮ ᱩᱱᱤ ᱫᱚ ᱠᱷᱚᱥᱲᱟᱭ ᱮᱢ ᱞᱮᱫᱟ᱾ ᱤᱱᱟᱹ ᱛᱟᱭᱚᱢ ᱛᱟᱭᱚᱢ ᱜᱮ 1938 ᱥᱟᱞ ᱨᱮ ᱡᱚᱣᱟᱦᱚᱨᱞᱟᱞ ᱱᱮᱦᱨᱩᱣᱟᱜ ᱱᱮᱛᱨᱤᱛᱵ ᱨᱮ ᱢᱤᱫᱴᱟᱝ ᱡᱟᱹᱛᱤᱭᱚ ᱯᱚᱨᱤᱠᱚᱞᱯᱚᱱᱟ ᱠᱚᱢᱤᱴᱤ ᱜᱚᱴᱷᱚᱱ ᱥᱮ ᱵᱮᱱᱟᱣ ᱞᱮᱫᱟ ᱠᱚ᱾ ᱟᱫᱚ ᱚᱱᱟ ᱦᱚᱸ ᱫᱤᱛᱤᱭᱚ ᱵᱤᱥᱥᱚ ᱡᱩᱫᱽᱫᱷᱚ ᱨᱮᱱᱟᱜ ᱠᱟᱨᱚᱱ ᱛᱮ, ᱢᱮᱱᱫᱚ 1939 ᱥᱟᱞ ᱠᱷᱚᱱᱟᱜ ᱡᱟᱦᱟᱸ 1945 ᱥᱟᱞ ᱫᱤᱛᱤᱭᱚ ᱵᱤᱥᱥᱚ ᱡᱩᱫᱽᱫᱷᱚ ᱦᱩᱭ ᱞᱮᱱᱟ, ᱚᱱᱟ ᱦᱩᱭ ᱠᱷᱟᱹᱛᱤᱨ ᱛᱮ ᱩᱱ ᱥᱚᱢᱚᱭ ᱦᱚᱸ ᱱᱚᱣᱟ 1938 ᱥᱟᱞ ᱨᱮᱱᱟᱜ ᱡᱟᱦᱟᱸ ᱡᱟᱹᱛᱤᱭᱚ ᱯᱚᱨᱤᱠᱚᱞᱯᱚᱱᱟ, ᱚᱱᱟ ᱫᱚ ᱵᱟᱝ ᱵᱟᱥᱛᱚᱵᱟᱭᱤᱛ ᱠᱟᱱᱟ, ᱛᱚ ᱚᱱᱠᱟ ᱠᱟᱛᱮ ᱜᱮ ᱛᱟᱦᱮᱸ ᱠᱟᱱᱟ᱾ ᱩᱱ ᱥᱚᱢᱚᱭ ᱫᱚ ᱠᱚᱝᱜᱨᱮᱥ ᱨᱮᱱ ᱱᱩᱠᱩ ᱫᱚ ᱢᱩᱠᱷᱤᱭᱟᱹ ᱠᱚ ᱛᱟᱦᱮᱸ ᱠᱟᱱᱟ᱾ ᱚᱱᱟᱛᱮ ᱟᱠᱚ ᱟᱠᱚ ᱞᱮᱠᱟᱛᱮ ᱵᱤᱵᱷᱤᱱᱱᱚ ᱨᱚᱠᱚᱢ ᱢᱟᱱᱮ ᱜᱩᱱᱚᱢᱟᱱ ᱦᱚᱲ ᱩᱱ ᱚᱠᱛᱚ ᱨᱮ ᱯᱞᱟᱱᱤᱝ, ᱢᱟᱱᱮ ᱯᱞᱮᱱ ᱚᱠᱟ ᱞᱮᱠᱟ ᱵᱷᱟᱵᱛᱮ ᱟᱨᱠᱤ ᱪᱟᱪᱞᱟᱣ ᱦᱩᱭᱩᱜᱼᱟ, ᱚᱱᱟ ᱠᱚᱨᱮᱱᱟᱜ ᱯᱞᱟᱱᱤᱝ ᱫᱚᱠᱚ ᱵᱮᱱᱟᱣ ᱞᱮᱫᱟ᱾ ᱚᱱᱟ ᱛᱟᱭᱚᱢ 1944 ᱥᱟᱞ ᱨᱮ ᱵᱮᱥᱚᱨᱠᱟᱨᱤ ᱤᱭᱟᱹ ᱵᱷᱟᱵᱛᱮ ᱟᱴ ᱡᱚᱱ ᱫᱮᱥᱤᱭᱚ ᱥᱤᱞᱯᱚᱯᱚᱛᱤ ᱠᱚ ᱛᱟᱦᱮᱸ ᱠᱟᱱᱟ᱾ ᱟᱨ ᱴᱟᱴᱟ ᱵᱤᱨᱞᱟᱣᱟᱜ ᱱᱮᱛᱨᱤᱛᱛᱚ ᱛᱮ ᱵᱳᱢᱵᱮ ᱯᱞᱟᱱᱤᱝ ᱠᱚᱢᱤᱥᱚᱱ, ᱩᱱᱠᱩ ᱠᱚ ᱯᱮᱥ ᱞᱮᱫᱟ ᱟᱠᱚᱣᱟᱜ ᱤᱭᱟᱹ ᱞᱮᱠᱟᱛᱮ, ᱢᱟᱱᱮ ᱟᱠᱚᱣᱟᱜ ᱱᱚᱡᱚᱨ ᱞᱮᱠᱟᱛᱮ ᱥᱮ ᱟᱠᱚᱣᱟᱜ ᱫᱨᱤᱥᱴᱤᱠᱳᱱ ᱞᱮᱠᱟᱛᱮ ᱚᱱᱟ ᱠᱚ ᱯᱞᱟᱱᱤᱝ ᱠᱚ ᱮᱢ ᱞᱮᱫᱟ᱾ ᱚᱱᱟ ᱯᱚᱨᱮ 1944 ᱥᱟᱞ ᱨᱮ ᱥᱨᱤᱢᱟᱱ ᱱᱟᱨᱟᱭᱚᱱ ᱟᱜᱚᱨᱣᱟᱞ ᱜᱟᱱᱫᱷᱤ ᱯᱞᱟᱱ ᱧᱩᱛᱩᱢ ᱛᱮ ᱢᱤᱫᱴᱟᱝ ᱯᱨᱚᱥᱛᱟᱵ ᱮ ᱯᱮᱥ ᱞᱮᱫᱟ᱾ ᱚᱱᱟ ᱦᱚᱸ ᱤᱱᱟᱹ ᱛᱟᱭᱚᱢ 1944 ᱥᱟᱞ ᱨᱮ ᱟᱨᱚ ᱚᱱᱟ ᱵᱳᱢᱵᱟᱭ ᱯᱞᱟᱱ ᱢᱮᱱᱫᱚ ᱵᱳᱢᱵᱟᱭ ᱯᱞᱟᱱ ᱡᱟᱦᱟᱸ ᱦᱩᱭ ᱞᱮᱱ, ᱩᱱᱠᱩ ᱥᱤᱞᱯᱚᱯᱚᱛᱤ ᱟᱨ ᱟᱴᱡᱚᱱ ᱫᱮᱥᱤᱭᱚ ᱥᱤᱞᱯᱚᱯᱚᱛᱤ ᱠᱚ ᱛᱟᱦᱮᱸ ᱠᱟᱱᱟ, ᱩᱱᱠᱩᱣᱟᱜ ᱯᱞᱟᱱ ᱨᱮᱱᱟᱜ ᱵᱚᱫᱚᱞ ᱛᱮᱜᱮ, ᱵᱤᱠᱚᱞᱯᱚ ᱞᱮᱠᱟ ᱛᱮᱜᱮ ᱮᱢ ᱮᱱ ᱨᱟᱣ ᱡᱚᱱᱚᱜᱚᱱᱮᱨ ᱯᱚᱨᱤᱠᱚᱞᱯᱚᱱᱟ ᱯᱮᱥ ᱞᱮᱫᱟᱭ᱾ ᱱᱚᱝᱠᱟ ᱞᱮᱠᱟ ᱟᱹᱰᱤ ᱦᱚᱲ, ᱢᱟᱱᱮ ᱩᱱ ᱚᱠᱛᱚ ᱨᱮᱱ ᱢᱩᱠᱷᱤᱭᱟᱹ ᱠᱚ ᱟᱠᱚ ᱟᱠᱚ ᱞᱮᱠᱟᱛᱮ ᱢᱤᱫᱴᱮᱱ, ᱢᱟᱱᱮ ᱤᱭᱟᱹ ᱠᱚ ᱵᱮᱱᱟᱣ ᱞᱮᱫᱟ, ᱟᱨᱠᱤ ᱠᱷᱚᱥᱲᱟ ᱠᱚ ᱵᱮᱱᱟᱣ ᱞᱮᱫᱟ, ᱚᱠᱟ ᱞᱮᱠᱟ ᱵᱷᱟᱵᱛᱮ ᱟᱨᱠᱤ ᱯᱚᱧᱪᱚᱵᱟᱨᱥᱤᱠᱤ ᱯᱚᱨᱤᱠᱚᱞᱯᱚᱱᱟ ᱵᱮᱱᱟᱣ ᱦᱩᱭᱩᱜᱼᱟ ᱫᱤᱥᱚᱢ ᱪᱟᱪᱞᱟᱣ ᱞᱟᱹᱜᱤᱫ ᱛᱮ᱾ ᱛᱚ ᱡᱟᱭᱦᱳᱠ, ᱩᱱᱠᱩ ᱠᱚ ᱟᱫᱚ ᱯᱚᱨᱚᱵᱚᱨᱛᱤ ᱠᱟᱞᱮ ᱡᱚᱫᱤᱭᱳ ᱱᱚᱣᱟ ᱠᱚ ᱤᱫᱤ ᱠᱟᱛᱮ, ᱢᱟᱱᱮ ᱱᱚᱣᱟ ᱠᱚ ᱚᱠᱟ ᱦᱚᱸ ᱵᱟᱝ ᱜᱨᱤᱦᱤᱛᱚ ᱟᱠᱟᱱᱟ᱾ 1950 ᱥᱟᱞ ᱨᱮ ᱮᱠᱢᱟᱛᱨᱚ ᱡᱚᱭᱯᱨᱚᱠᱟᱥ ᱱᱟᱨᱟᱭᱚᱱᱟᱜ ᱱᱮᱛᱨᱤᱛᱛᱚ ᱛᱮ ᱡᱟᱦᱟᱸ ᱥᱩᱯᱟᱨᱤᱥ ᱦᱩᱭ ᱞᱮᱱᱟ, ᱡᱟᱦᱟᱸ ᱠᱷᱚᱥᱲᱟ, ᱚᱱᱟ ᱥᱚᱨᱵᱚᱫᱚᱭᱟ ᱯᱚᱨᱤᱠᱚᱞᱯᱚᱱᱟ, ᱚᱱᱟ ᱨᱮᱱᱟᱜ ᱜᱮ ᱟᱝᱥᱤᱠ ᱠᱤᱪᱷᱩ ᱚᱝᱥᱚ 1950 ᱥᱟᱞ ᱨᱮᱱᱟᱜ 15ᱭ ᱢᱟᱨᱪ ᱡᱚᱣᱟᱦᱚᱨᱞᱟᱞ ᱱᱮᱦᱨᱩᱣᱟᱜ ᱱᱮᱛᱨᱤᱛᱛᱚ ᱛᱮ, ᱢᱟᱱᱮ, ᱱᱟᱣᱟ ᱠᱟᱨᱛᱮ ᱵᱮᱱᱟᱣ ᱞᱮᱱᱟ ᱯᱚᱨᱤᱠᱚᱞᱯᱚᱱᱟ ᱠᱚᱢᱤᱥᱚᱱ᱾ ᱛᱚ ᱱᱚᱣᱟ ᱯᱚᱨᱤᱠᱚᱞᱯᱚᱱᱟ ᱠᱚᱢᱤᱥᱚᱱ, ᱱᱚᱣᱟ ᱫᱚ ᱟᱵᱚ ᱵᱷᱟᱨᱚᱛ ᱫᱤᱥᱚᱢ ᱨᱮᱱᱟᱜ ᱤᱭᱟᱹ ᱫᱚ ᱵᱟᱝ ᱠᱟᱱᱟ ᱡᱚᱫᱤᱭᱳ, ᱱᱚᱣᱟ ᱫᱚ ᱨᱟᱥᱤᱭᱟ ᱨᱮᱱᱟᱜ, ᱢᱟᱱᱮ ᱥᱳᱵᱤᱭᱮᱛ ᱤᱭᱩᱱᱤᱭᱚᱱ, ᱢᱮᱱᱫᱚ ᱨᱟᱥᱤᱭᱟ ᱨᱮᱱᱟᱜ ᱤᱭᱟᱹ ᱠᱷᱚᱱ ᱜᱮ, ᱥᱚᱝᱵᱤᱫᱷᱟᱱ ᱠᱷᱚᱱ ᱜᱮ ᱱᱚᱣᱟ ᱫᱚ ᱫᱷᱟᱨ ᱦᱟᱛᱟᱣ ᱦᱩᱭ ᱠᱟᱱᱟ᱾ ᱩᱱᱠᱩᱣᱟᱜ ᱯᱚᱨᱤᱠᱚᱞᱯᱚᱱᱟ ᱟᱫᱷᱟᱨ ᱛᱮᱜᱮ ᱟᱵᱚ ᱵᱷᱟᱨᱚᱛ ᱵᱚᱨᱥᱚ ᱨᱮ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱦᱟᱛᱟᱣ ᱞᱮᱫᱼᱟ ᱠᱚ᱾ ᱤᱱᱟᱹ ᱛᱟᱭᱚᱢ ᱟᱨᱚ ᱠᱤᱪᱷᱩ ᱡᱤᱱᱤᱥ ᱵᱟᱲᱟᱭ ᱦᱩᱭᱩᱜ ᱛᱟᱵᱚᱱᱟ, ᱡᱮᱞᱮᱠᱟ ᱡᱟᱛᱤᱭᱚ ᱩᱱᱱᱚᱭᱚᱱ ᱯᱚᱨᱤᱥᱚᱫᱽ᱾ ᱡᱟᱛᱤᱭᱚ ᱩᱱᱱᱚᱭᱚᱱ ᱯᱚᱨᱤᱥᱚᱫᱽ ᱫᱚ ᱵᱮᱱᱟᱣ ᱥᱟᱹᱨᱤ ᱞᱮᱱᱟ 1952 ᱥᱟᱞ ᱨᱮᱱᱟᱜ 6ᱭ ᱟᱜᱚᱥᱴ᱾ ᱟᱨ ᱱᱚᱣᱟ ᱨᱮᱱ ᱪᱮᱭᱟᱨᱢᱮᱱ ᱮ ᱛᱟᱦᱮᱸ ᱠᱟᱱᱟ ᱩᱱ ᱚᱠᱛᱚ ᱨᱮᱱ ᱯᱨᱚᱫᱷᱟᱱ ᱢᱚᱱᱛᱨᱤ ᱡᱚᱣᱟᱦᱚᱨᱞᱟᱞ ᱱᱮᱦᱨᱩ᱾ ᱟᱨ ᱱᱚᱣᱟ ᱡᱟᱛᱤᱭᱚ ᱩᱱᱱᱚᱭᱚᱱ ᱯᱚᱨᱤᱥᱚᱫᱽ ᱫᱚ ᱢᱟᱱᱮ ᱯᱨᱚᱛᱷᱚᱢ ᱯᱚᱧᱪᱚᱵᱟᱨᱥᱤᱠ ᱯᱚᱨᱤᱠᱚᱞᱯᱚᱱᱟ ᱦᱩᱭ ᱯᱚᱨᱮ ᱱᱚᱣᱟ ᱫᱚ ᱵᱮᱱᱟᱣ ᱟᱠᱟᱱᱟ᱾ ᱢᱟᱱᱮ ᱚᱱᱟ ᱞᱟᱦᱟ ᱫᱚ ᱵᱟᱝ ᱵᱮᱱᱟᱣ ᱠᱟᱱᱟ, 1952 ᱥᱟᱞ ᱨᱮ᱾ ᱟᱨ ᱚᱱᱟ ᱡᱟᱹᱛᱤ ᱩᱱᱱᱚᱭᱚᱱ ᱯᱚᱨᱤᱥᱚᱫᱽ ᱫᱚ ᱱᱚᱣᱟ ᱦᱚᱛᱮᱡ ᱛᱮᱜᱮ ᱠᱚ ᱵᱮᱱᱟᱣ ᱞᱮᱫᱟ, ᱡᱟᱛᱮ ᱠᱚᱨᱮ ᱡᱟᱦᱟᱸ ᱠᱚ ᱢᱟᱱᱮ ᱯᱚᱨᱤᱠᱚᱞᱯᱚᱱᱟ ᱦᱩᱭᱩᱜᱼᱟ, ᱚᱱᱟ ᱯᱚᱨᱤᱠᱚᱞᱯᱚᱱᱟ ᱨᱮ ᱢᱟᱱᱮ ᱢᱩᱠᱠᱷᱚ ᱩᱯᱚᱫᱮᱥᱴᱟ ᱠᱚᱠᱚ ᱛᱟᱦᱮᱱᱟ᱾ ᱢᱟᱱᱮ ᱱᱩᱠᱩ ᱫᱚ ᱢᱤᱫᱴᱮᱱ ᱥᱟᱫᱷᱤᱱ ᱥᱚᱝᱥᱛᱷᱟ ᱠᱟᱱᱟ ᱠᱚ᱾ ᱟᱠᱚ ᱵᱤᱵᱷᱤᱱᱱᱚ ᱥᱤᱫᱽᱫᱷᱟᱱᱛᱚ ᱦᱟᱛᱟᱣ ᱠᱟᱛᱮ ᱯᱞᱟᱱᱤᱝ ᱠᱚᱢᱤᱥᱚᱱ ᱠᱚ ᱮᱢᱟᱭᱟ᱾ ᱟᱨ ᱨᱟᱡᱽᱡᱚ ᱮᱵᱚᱝ ᱠᱮᱱᱫᱨᱚ ᱯᱚᱨᱤᱪᱟᱞᱚᱱᱟ ᱨᱮ ᱚᱠᱟ ᱞᱮᱠᱟ ᱥᱚᱝᱡᱳᱜᱽ ᱥᱛᱷᱟᱯᱚᱱ ᱦᱩᱭᱩᱜᱼᱟ, ᱚᱱᱟ ᱨᱮᱱᱟᱜ ᱜᱮ ᱢᱤᱫᱴᱟᱝ ᱤᱭᱟᱹ ᱫᱚ ᱱᱩᱠᱩ ᱡᱟᱹᱛᱤ ᱩᱱᱱᱚᱭᱚᱱ ᱯᱚᱨᱤᱥᱚᱫᱽ ᱨᱮᱱ ᱥᱚᱫᱚᱥᱥᱚ ᱫᱚᱠᱚ ᱛᱟᱦᱮᱱᱟ᱾ ᱛᱚ ᱡᱟᱭᱦᱳᱠ, ᱢᱟᱱᱮ NDC ᱤᱫᱤ ᱠᱟᱛᱮ ᱢᱟᱱᱮ ᱠᱚᱥᱪᱮᱱ ᱠᱚᱯᱮ ᱧᱟᱢ ᱜᱮᱭᱟ ᱡᱮ ᱛᱤᱥ ᱵᱮᱱᱟᱣ ᱟᱠᱟᱱᱟ ᱱᱮᱥᱱᱟᱞ ᱰᱮᱵᱷᱞᱚᱯᱢᱮᱱᱴ ᱠᱟᱣᱩᱱᱥᱤᱞ᱾ ᱫᱚ 1952 ᱥᱟᱞ ᱨᱮᱱᱟᱜ 6 ᱟᱜᱚᱥᱴ ᱚᱱᱟ ᱥᱛᱷᱟᱯᱚᱱ ᱠᱟᱞ ᱫᱚ᱾ ᱴᱷᱤᱠ ᱟᱪᱷᱮ, ᱤᱱᱟᱹ ᱛᱟᱭᱚᱢ ᱵᱷᱟᱨᱚᱛ ᱫᱤᱥᱚᱢ ᱫᱚ ᱡᱚᱛᱚ ᱨᱚᱠᱚᱢ ᱤᱭᱟᱹ ᱦᱩᱭᱱᱟ, ᱟᱫᱚ ᱯᱚᱧᱪᱚᱵᱟᱨᱥᱤᱠᱤ ᱯᱚᱨᱤᱠᱚᱞᱯᱚᱱᱟ 1951 ᱨᱮ ᱮᱛᱚᱦᱚᱵᱚᱜ ᱠᱟᱱᱟ᱾ 1951 ᱠᱷᱚᱱᱟᱜ 57 ᱫᱷᱟᱹᱵᱤᱡ ᱫᱚ ᱯᱳᱭᱞᱳ ᱡᱚᱛᱚ ᱯᱚᱧᱪᱚᱵᱟᱨᱥᱤᱠᱤ ᱯᱚᱨᱤᱠᱚᱞᱯᱚᱱᱟ ᱫᱚᱠᱚ ᱞᱟᱹᱭ ᱫᱟ᱾ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱡᱟᱦᱟᱸᱭᱟᱜ ᱢᱚᱰᱮᱞ ᱚᱱᱩᱥᱟᱨ ᱛᱮ, ᱢᱮᱱᱫᱚ ᱡᱟᱦᱟᱸᱭᱟᱜ ᱫᱩᱫᱮᱞᱟ ᱛᱮ ᱦᱩᱭ ᱥᱟᱹᱨᱤ ᱞᱮᱱᱟ, ᱚᱱᱟ ᱫᱚ ᱦᱩᱭᱩᱜ ᱠᱟᱱᱟ ᱦᱮᱨᱚᱞᱰ ᱰᱳᱢᱟᱨ ᱢᱚᱰᱮᱞ᱾ ᱱᱚᱣᱟ ᱠᱚᱥᱪᱮᱱ ᱠᱚ ᱵᱚᱦᱩᱛ ᱵᱟᱨ ᱦᱮᱡ ᱠᱟᱱᱟ ᱵᱤᱵᱷᱤᱱᱱᱚ ᱨᱚᱠᱚᱢ ᱢᱟᱱᱮ ᱯᱚᱨᱤᱠᱠᱷᱟ ᱨᱮ, ᱡᱮ ᱯᱨᱚᱛᱷᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱚᱠᱚᱭᱟᱜ ᱢᱚᱰᱮᱞ ᱚᱱᱩᱥᱟᱨ ᱛᱮ ᱵᱮᱱᱟᱣ ᱞᱮᱱᱟ? ᱱᱚᱣᱟ ᱵᱟᱲᱟᱭ ᱫᱚᱦᱚ ᱠᱟᱜ ᱛᱮᱜᱮ ᱦᱮᱨᱚᱞᱰ ᱰᱳᱢᱟᱨᱟᱜ ᱢᱚᱰᱮᱞ ᱚᱱᱩᱥᱟᱨ ᱛᱮ ᱱᱚᱣᱟ ᱫᱚ ᱦᱩᱭ ᱞᱮᱱᱟ᱾ ᱟᱨ ᱚᱱᱟ ᱯᱚᱧᱪᱚᱵᱟᱨᱥᱤᱠᱤ ᱯᱚᱨᱤᱠᱚᱞᱯᱚᱱᱟ ᱡᱚᱠᱷᱚᱱ ᱠᱚ ᱵᱮᱱᱟᱣ ᱠᱮᱫᱟ, ᱥᱮ ᱚᱱᱟ ᱯᱚᱨᱤᱠᱚᱞᱯᱚᱱᱟ ᱠᱚᱨᱟᱣ ᱠᱮᱫᱟ, ᱪᱮᱫ ᱡᱤᱱᱤᱥ ᱪᱮᱛᱟᱱ ᱨᱮ ᱵᱮᱥᱤ ᱡᱳᱨ ᱠᱚ ᱮᱢᱟ, ᱟᱵᱷᱚᱱᱛᱚᱨᱤᱱ ᱵᱷᱟᱨᱚᱛᱵᱚᱨᱥᱚ ᱨᱮ ᱚᱠᱟ ᱠᱚ ᱡᱤᱱᱤᱥ ᱨᱮᱱᱟᱜ ᱯᱳᱭᱞᱳ ᱢᱟᱱᱮ ᱩᱱᱱᱚᱭᱚᱱ ᱞᱟᱹᱠᱛᱤ ᱠᱟᱱᱟ, ᱚᱱᱟ ᱫᱚ ᱦᱩᱭᱩᱜ ᱠᱟᱱᱟ ᱯᱨᱚᱛᱷᱚᱢ ᱛᱮ ᱠᱨᱤᱥᱤ ᱪᱮᱛᱟᱱ ᱨᱮ, ᱢᱟᱱᱮ ᱢᱮᱱᱫᱚ ᱪᱮᱛᱟᱱ, ᱠᱨᱤᱥᱤ ᱩᱱᱱᱚᱭᱚᱱ ᱪᱮᱛᱟᱱ ᱨᱮ ᱟᱨᱠᱤ ᱵᱮᱥᱤ ᱯᱷᱳᱠᱟᱥ ᱠᱚ ᱮᱢ ᱞᱮᱫᱟ᱾ ᱡᱟᱨ ᱯᱷᱚᱞᱮ ᱟᱵᱚ ᱵᱷᱟᱨᱚᱛ ᱫᱤᱥᱚᱢ ᱨᱮ ᱟᱹᱰᱤ ᱡᱟᱭᱜᱟ ᱨᱮ ᱡᱟᱛᱮ ᱠᱨᱤᱥᱤ ᱠᱟᱨᱡᱚ ᱴᱷᱤᱠ ᱴᱷᱟᱠ ᱠᱚᱨᱟᱣ ᱜᱟᱱᱚᱜ ᱢᱟ ᱟᱨ ᱵᱷᱟᱨᱚᱛ ᱟᱛᱢᱚᱱᱤᱨᱵᱷᱚᱨᱚᱜ ᱢᱟᱠᱚ, ᱢᱟᱱᱮ ᱮᱴᱟᱜ ᱚᱠᱚᱭ ᱴᱷᱮᱱ ᱦᱚᱸ, ᱢᱟᱱᱮ ᱮᱴᱟᱜ ᱫᱤᱥᱚᱢ ᱨᱮ ᱠᱷᱚᱱ ᱢᱟᱱᱮ ᱠᱳᱱᱳ ᱠᱤᱪᱷᱩ ᱢᱟᱱᱮ ᱤᱭᱟᱹ ᱨᱮ ᱱᱚᱣᱟ ᱫᱚ ᱞᱟᱹᱠᱛᱤ ᱟᱞᱚ ᱦᱩᱭᱩᱜ ᱢᱟ, ᱡᱮ ᱩᱱᱠᱩ ᱴᱷᱮᱱ ᱠᱷᱚᱱ ᱟᱹᱜᱩᱭ ᱦᱩᱭᱩᱜᱼᱟ᱾ ᱚᱱᱟ ᱞᱟᱹᱜᱤᱫ ᱛᱮ ᱯᱳᱭᱞᱳ ᱢᱟᱱᱮ ᱯᱚᱧᱪᱚᱵᱟᱨᱥᱤᱠᱤ ᱯᱚᱨᱤᱠᱚᱞᱯᱚᱱᱟ ᱜᱮ ᱠᱨᱤᱥᱤ ᱪᱮᱛᱟᱱ ᱨᱮ ᱡᱳᱨ ᱠᱚ ᱮᱢ ᱞᱮᱫᱟ᱾ ᱟᱨ ᱚᱱᱟ ᱦᱚᱛᱮ ᱛᱮᱜᱮ ᱵᱷᱟᱨᱚᱛᱵᱚᱨᱥᱚ ᱨᱮ ᱵᱤᱵᱷᱤᱱᱱᱚ ᱡᱟᱭᱜᱟ ᱨᱮ ᱵᱚᱦᱩᱢᱩᱠᱷᱤ ᱱᱚᱫᱤ ᱯᱚᱨᱤᱠᱚᱞᱯᱚᱱᱟ ᱨᱮᱱᱟᱜ ᱠᱟᱹᱢᱤ ᱨᱮ ᱡᱳᱨ ᱠᱚ ᱮᱢ ᱞᱮᱫᱟ᱾ ᱵᱚᱦᱩᱢᱩᱠᱷᱤ ᱱᱚᱫᱤ ᱯᱚᱨᱤᱠᱚᱞᱯᱚᱱᱟ ᱵᱚᱞᱛᱮ ᱡᱮᱞᱮᱠᱟ ᱵᱤᱵᱷᱤᱱᱱᱚ ᱨᱚᱠᱚᱢ ᱵᱟᱸᱫᱷ, ᱯᱨᱚᱡᱮᱠᱴ ᱠᱚ, ᱚᱸᱰᱮ ᱡᱮᱞᱮᱠᱟ ᱢᱚᱦᱟᱱᱚᱫᱤ ᱱᱟᱹᱭ ᱪᱮᱛᱟᱱ ᱨᱮ ᱡᱟᱦᱟᱸ ᱢᱚᱦᱟᱱᱚᱫᱤ ᱯᱟᱣᱟᱨ ᱯᱨᱚᱡᱮᱠᱴ, ᱢᱟᱱᱮ ᱵᱟᱸᱫᱷ ᱠᱚ ᱵᱮᱱᱟᱣ ᱠᱟᱫᱟ, ᱚᱱᱠᱟᱜᱮ ᱵᱷᱟᱠᱨᱟ ᱱᱟᱜᱟᱞ ᱤᱭᱟᱹᱨᱮ ᱡᱟᱦᱟᱸ ᱯᱨᱚᱡᱮᱠᱴ ᱠᱚ ᱵᱮᱱᱟᱣ ᱠᱟᱫᱟ, ᱚᱱᱠᱟᱜᱮ ᱟᱨᱚ ᱡᱮᱢᱚᱱ ᱟᱵᱚ ᱰᱮᱯᱷᱤᱥᱤᱴ ᱛᱟᱦᱮᱸ ᱠᱟᱱᱟ, ᱚᱱᱟ ᱫᱚ ᱡᱚᱫᱤᱭᱳ 1948 ᱥᱟᱞ ᱠᱷᱚᱱ ᱠᱚ ᱵᱮᱱᱟᱣ ᱞᱮᱫᱟ ᱰᱤᱵᱤᱥᱤ ᱵᱟᱸᱫᱷ᱾ ᱛᱚ ᱱᱚᱣᱟ ᱠᱚᱫᱚ ᱡᱚᱛᱚ ᱜᱮ ᱩᱱ ᱥᱚᱢᱚᱭ ᱱᱚᱣᱟ ᱠᱚ ᱫᱤᱥᱟᱹ ᱠᱟᱛᱮ ᱜᱮ, ᱢᱟᱱᱮ ᱠᱨᱤᱥᱤ ᱠᱟᱨᱡᱚ, ᱢᱟᱱᱮ ᱵᱚᱱᱱᱟ ᱱᱤᱭᱚᱱᱛᱨᱚᱱ, ᱵᱤᱥᱮᱥ ᱠᱚᱨᱮ ᱠᱨᱤᱥᱤ ᱠᱟᱨᱡᱚ ᱪᱮᱛᱟᱱ ᱨᱮ ᱢᱟᱱᱮ ᱥᱮᱪ ᱵᱮᱵᱚᱥᱛᱷᱟ ᱞᱟᱹᱜᱤᱫ ᱛᱮᱜᱮ, ᱢᱟᱱᱮ ᱡᱮᱦᱮᱛᱩ ᱠᱨᱤᱥᱤ ᱠᱟᱡᱽ ᱨᱮ ᱵᱮᱥᱤ ᱯᱷᱳᱠᱟᱥ ᱠᱚ ᱮᱢᱟᱜ ᱠᱟᱱᱟ, ᱚᱱᱟ ᱞᱟᱹᱜᱤᱫ ᱛᱮ ᱱᱚᱣᱟ ᱠᱚ ᱡᱤᱱᱤᱥ ᱠᱚ ᱵᱮᱱᱟᱣ ᱞᱮᱫᱟ᱾ ᱵᱚᱦᱩᱢᱩᱠᱷᱤ ᱱᱚᱫᱤ ᱯᱚᱨᱤᱠᱚᱞᱯᱚᱱᱟ ᱠᱟᱹᱢᱤ ᱨᱮ ᱡᱳᱨ ᱠᱚ ᱮᱢ ᱞᱮᱫᱟ᱾ ᱤᱱᱟᱹ ᱛᱟᱭᱚᱢ ᱵᱷᱟᱨᱚᱛᱵᱚᱨᱥᱚ ᱨᱮ 80ᱴᱤ ᱯᱨᱚᱡᱩᱠᱛᱤ ᱯᱨᱚᱛᱤᱥᱴᱷᱟᱱ ᱯᱨᱚᱛᱤᱥᱴᱷᱤᱛ ᱞᱮᱱᱟ᱾ ᱢᱟᱱᱮ ᱯᱨᱚᱛᱷᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱨᱮ᱾ ᱚᱱᱟ ᱠᱚ ᱢᱩᱫᱽᱨᱮ ᱯᱳᱭᱞᱳ ᱫᱚ ᱦᱩᱭᱩᱜ ᱠᱟᱱᱟ ᱠᱷᱚᱲᱜᱚᱯᱩᱨ IIT᱾ 1981, ᱢᱟᱱᱮ 51 ᱥᱟᱞ ᱨᱮ ᱱᱚᱣᱟ ᱫᱚ ᱵᱮᱱᱟᱣ ᱞᱮᱱᱟ᱾ ᱛᱟᱭᱚᱢ ᱫᱟᱨᱟᱢ ᱢᱤᱫ ᱢᱤᱫ ᱛᱮ ᱟᱫᱚ ᱱᱚᱝᱠᱟ ᱛᱮ ᱯᱟᱸᱪᱴᱤ IIT ᱯᱨᱚᱡᱩᱠᱛᱤ ᱯᱨᱚᱛᱤᱥᱴᱷᱟᱱ ᱦᱩᱭᱩᱜ ᱠᱟᱱᱟ᱾ ᱱᱚᱛᱮ ᱢᱩᱢᱵᱟᱭ IIT, Madras IIT, Kanpur IIT ᱟᱨ ᱫᱤᱞᱞᱤ IIT ᱠᱚ ᱵᱮᱱᱟᱣ ᱞᱮᱫᱟ᱾ ᱯᱨᱚᱛᱷᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱯᱨᱚᱛᱷᱚᱢ ᱡᱟᱦᱟᱸ ᱟᱥᱚᱞ ᱤᱭᱟᱹ ᱛᱟᱦᱮᱸ ᱠᱟᱱᱟ, ᱚᱱᱟ ᱫᱚ ᱦᱩᱭᱩᱜ ᱠᱟᱱᱟ ᱠᱨᱤᱥᱤ ᱩᱱᱱᱚᱭᱚᱱ ᱵᱟ ᱠᱨᱤᱥᱤ ᱪᱮᱛᱟᱱ ᱛᱮᱜᱮ ᱠᱟᱹᱢᱤ ᱠᱟᱡᱽ ᱢᱟᱱᱮ ᱡᱳᱨ ᱠᱚ ᱮᱢ ᱞᱮᱫᱟ ᱥᱚᱨᱠᱟᱨ᱾ ᱴᱷᱤᱠ ᱟᱪᱷᱮ, ᱟᱨ ᱱᱚᱣᱟ ᱤᱫᱤ ᱠᱟᱛᱮ ᱠᱷᱩᱵ ᱮᱠᱴᱟ ᱰᱤᱴᱮᱞᱥ ᱫᱚ ᱵᱟᱹᱧ ᱞᱟᱹᱭᱟ, ᱰᱤᱴᱮᱞᱥ ᱵᱚᱞᱛᱮ ᱢᱟᱱᱮ ᱚᱱᱟ ᱠᱚᱨᱮᱱᱟᱜ ᱯᱨᱚᱛᱤᱴᱤ ᱰᱮᱴᱟ, ᱡᱮᱢᱚᱱ ᱠᱨᱤᱥᱤ ᱪᱮᱛᱟᱱ ᱨᱮ ᱛᱤᱱᱟᱹᱜ, ᱢᱟᱱᱮ ᱛᱤᱱᱟᱹᱜ ᱠᱚ ᱵᱚᱨᱟᱫᱫᱚ ᱞᱮᱫᱟ ᱥᱮ ᱛᱤᱱᱟᱹᱜ ᱴᱟᱠᱟ ᱠᱷᱚᱨᱚᱪ ᱞᱮᱱᱟ, ᱡᱚᱞᱚᱥᱮᱪ ᱨᱮ ᱛᱤᱱᱟᱹᱜ ᱠᱚ ᱵᱟᱡᱮᱴ ᱞᱮᱫᱟ, ᱚᱱᱟ ᱨᱮ ᱛᱤᱱᱟᱹᱜ ᱠᱷᱚᱨᱚᱪ ᱞᱮᱱᱟ, ᱚᱱᱟ ᱠᱚᱨᱮᱱᱟᱜ ᱢᱟᱱᱮ ᱦᱚᱭᱛᱳ ᱰᱷᱮᱨ ᱠᱚᱥᱪᱮᱱ ᱪᱷᱳᱴᱳ ᱵᱤᱥᱚᱭ ᱫᱚ ᱵᱟᱝ ᱦᱩᱭᱩᱜᱼᱟ᱾ ᱡᱟᱦᱟᱸ ᱡᱟᱦᱟᱸ ᱞᱮᱠᱟ ᱠᱚᱥᱪᱮᱱ ᱦᱩᱭᱩᱜᱼᱟ, ᱚᱱᱟ ᱠᱚᱜᱮ ᱢᱚᱴᱟᱢᱩᱴᱤ ᱱᱚᱣᱟ ᱫᱚ ᱥᱟᱯᱲᱟᱣ ᱟᱠᱟᱱᱟ, ᱠᱚᱨᱟᱣ ᱟᱠᱟᱱᱟ᱾ ᱟᱫᱚ ᱱᱚᱣᱟ ᱠᱚ ᱧᱮᱞ ᱞᱮᱠᱷᱟᱱ ᱜᱮᱯᱮ ᱵᱩᱡᱽ ᱫᱟᱲᱮᱭᱟᱜᱼᱟ ᱢᱚᱴᱟᱢᱩᱴᱤ ᱪᱮᱫ ᱟᱞᱟᱫᱟ ᱟᱭᱰᱤᱭᱟ ᱫᱚ ᱦᱩᱭᱩᱜ ᱛᱟᱯᱮ ᱜᱮᱭᱟ ᱡᱮ ᱚᱠᱟ ᱞᱮᱠᱟ ᱠᱚᱥᱪᱮᱱ ᱦᱤᱡᱩᱜᱼᱟ, ᱪᱮᱫ ᱪᱮᱫ ᱠᱚᱥᱪᱮᱱ ᱚᱠᱟ ᱞᱮᱠᱟ ᱵᱷᱟᱵᱛᱮ ᱥᱚᱞᱵᱷ ᱦᱩᱭᱩᱜᱼᱟ, ᱱᱚᱣᱟ ᱠᱚ ᱠᱷᱚᱱ ᱠᱚᱥᱪᱮᱱ ᱦᱮᱡ ᱞᱮᱱᱠᱷᱟᱱ᱾ ᱴᱷᱤᱠ ᱟᱪᱷᱮ, ᱟᱫᱚ ᱫᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱵᱷᱟᱨᱚᱛ ᱫᱤᱥᱚᱢ ᱨᱮ ᱛᱟᱦᱞᱮ ᱯᱨᱚᱛᱷᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱦᱩᱭᱱᱟ 1951 ᱥᱟᱞ ᱨᱮ᱾ 1951 ᱥᱟᱞ ᱨᱮ ᱦᱩᱭᱱᱟ, 1951 ᱠᱷᱚᱱᱟᱜ 56 ᱫᱷᱟᱹᱵᱤᱡ ᱯᱨᱚᱛᱷᱚᱢ ᱯᱚᱧᱪᱚᱵᱟᱨᱥᱤᱠᱤ ᱯᱚᱨᱤᱠᱚᱞᱯᱚᱱᱟ᱾ ᱤᱱᱟᱹ ᱛᱟᱭᱚᱢ ᱫᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱡᱚᱠᱷᱚᱱ ᱦᱤᱡᱩᱜ ᱠᱟᱱᱟ, ᱱᱚᱣᱟ ᱨᱮᱱᱟᱜ ᱥᱟᱞ ᱫᱚ ᱛᱟᱦᱮᱸ ᱠᱟᱱᱟ 1956 ᱠᱷᱚᱱᱟᱜ 1961, ᱢᱟᱱᱮ, ᱥᱚᱨᱤ, ᱱᱚᱰᱮ ᱤᱭᱟᱹ ᱵᱟᱝ ᱚᱞ ᱦᱩᱭ ᱠᱟᱱᱟ, ᱢᱤᱥᱴᱮᱠ ᱠᱟᱱᱟ᱾ 1956 ᱠᱷᱚᱱᱟᱜ 1961 ᱦᱩᱭᱩᱜᱼᱟ ᱫᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱥᱚᱢᱚᱭ ᱠᱟᱞ᱾ ᱟᱨ ᱱᱚᱣᱟ ᱨᱮᱱᱟᱜ ᱢᱚᱰᱮᱞ ᱡᱟᱦᱟᱸᱭ ᱤᱭᱟᱹ ᱞᱮᱫᱟ, ᱡᱟᱦᱟᱸᱭᱟᱜ ᱢᱚᱰᱮᱞ ᱟᱫᱷᱟᱨ ᱛᱮ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱵᱮᱱᱟᱣ ᱞᱮᱫᱟ, ᱩᱱᱤ ᱫᱚ ᱦᱩᱭᱩᱜ ᱠᱟᱱᱟ ᱯᱨᱚᱥᱟᱱᱛᱚ ᱪᱚᱱᱫᱨᱚ ᱢᱚᱦᱚᱞᱟᱱᱵᱤᱥ᱾ ᱟᱨ ᱱᱚᱣᱟ ᱨᱮᱱᱟᱜ ᱢᱩᱞ ᱩদ্দেশ্য ᱡᱟᱦᱟᱸ ᱛᱟᱦᱮᱸ ᱠᱟᱱᱟ, ᱢᱟᱱᱮ ᱥᱤᱞᱯᱮᱨ ᱩᱱᱱᱚᱭᱚᱱ᱾ ᱢᱟᱱᱮ ᱯᱨᱚᱛᱷᱚᱢ ᱯᱚᱨᱤᱠᱚᱞᱯᱚᱱᱟ ᱨᱮᱫᱚ ᱦᱩᱭᱱᱟ ᱠᱨᱤᱥᱤ ᱨᱮᱱᱟᱜ ᱩᱱᱱᱚᱭᱚᱱ, ᱟᱨ ᱫᱚᱥᱟᱨ ᱨᱮᱫᱚ ᱦᱩᱭᱩᱜ ᱠᱟᱱᱟ ᱥᱤᱞᱯᱮᱨ ᱩᱱᱱᱚᱭᱚᱱ᱾ ᱥᱩᱫᱷᱩ ᱠᱨᱤᱥᱤ ᱛᱮᱫᱚ ᱵᱟᱝ ᱦᱩᱭᱩᱜᱼᱟ, ᱚᱱᱟ ᱠᱚᱨᱮᱱᱟᱜ ᱤᱭᱟᱹ ᱞᱟᱹᱜᱤᱫ ᱛᱮ ᱥᱤᱞᱯᱚ ᱦᱚᱸ ᱞᱟᱹᱠᱛᱤ ᱢᱮᱱᱟᱜᱼᱟ᱾ ᱥᱤᱞᱯᱚ ᱨᱮᱱᱟᱜ ᱩᱱᱱᱚᱭᱚᱱ ᱵᱟᱝ ᱦᱩᱭ ᱞᱮᱱᱠᱷᱟᱱ ᱢᱤᱫᱴᱟᱝ ᱫᱤᱥᱚᱢ ᱨᱮᱱᱟᱜ ᱥᱟᱨᱵᱤᱠ ᱩᱱᱱᱚᱭᱚᱱ ᱦᱚᱸ ᱵᱟᱝ ᱦᱩᱭᱩᱜᱼᱟ᱾ ᱥᱩᱫᱷᱩ ᱢᱟᱛᱨᱚ ᱠᱨᱤᱥᱤ ᱛᱮᱫᱚ ᱵᱟᱝ ᱦᱩᱭᱩᱜᱼᱟ, ᱠᱨᱤᱥᱤ ᱛᱮᱫᱚ ᱱᱤᱡᱮᱨᱟᱜ ᱪᱟᱦᱤᱫᱟ ᱛᱮᱫ ᱢᱮᱴᱟᱣ ᱮᱱᱟ᱾ ᱥᱤᱞᱯᱚ ᱵᱟᱝ ᱦᱩᱭ ᱞᱮᱱᱠᱷᱟᱱ ᱫᱤᱥᱚᱢ ᱨᱮᱱᱟᱜ ᱟᱨᱠᱤ ᱩᱱᱱᱚᱭᱚᱱ ᱫᱚ ᱟᱹᱰᱤ ᱠᱤᱪᱷᱩ ᱨᱮ ᱛᱟᱦᱮᱸ ᱜᱮᱭᱟ᱾ ᱚᱱᱟᱛᱮ ᱵᱷᱟᱨᱚᱛ ᱫᱤᱥᱚᱢ ᱨᱮᱱᱟᱜ ᱯᱳᱭᱞᱳ, ᱡᱚᱠᱷᱚᱱ ᱥᱤᱞᱯᱚ ᱨᱮᱱᱟᱜ ᱩᱱᱱᱚᱭᱚᱱ ᱱᱚᱣᱟ ᱫᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱠᱚ ᱦᱟᱛᱟᱣ ᱠᱮᱫᱟ, ᱚᱱᱟ ᱠᱚ ᱵᱷᱤᱞᱟᱭ, ᱫᱩᱨᱜᱟᱯᱩᱨ, ᱨᱟᱣᱩᱨᱠᱮᱞᱟ ᱨᱮ ᱤᱥᱯᱟᱛ ᱠᱟᱨᱠᱷᱟᱱᱟ ᱵᱮᱱᱟᱣ ᱨᱮᱱᱟᱜ ᱠᱩᱨᱩᱢᱩᱴᱩ ᱠᱮᱫᱟ ᱠᱚ᱾ ᱩᱱ ᱚᱠᱛᱚ ᱡᱩᱞᱟᱭ ᱨᱮᱫᱚ ᱨᱟᱥᱤᱭᱟᱣᱟᱜ ᱥᱚᱦᱟᱭᱚᱛᱟ ᱛᱮ, ᱫᱩᱨᱜᱟᱯᱩᱨ ᱫᱚ ᱵᱨᱤᱴᱮᱱᱟᱜ ᱥᱚᱦᱟᱭᱚᱛᱟ ᱛᱮ, ᱟᱨ ᱨᱟᱣᱩᱨᱠᱮᱞᱟ ᱨᱮ ᱫᱚ ᱡᱟᱨᱢᱟᱱ ᱫᱤᱥᱚᱢ ᱨᱮᱱᱟᱜ ᱥᱚᱦᱟᱭᱚᱛᱟ ᱛᱮ ᱱᱚᱝᱠᱟ ᱵᱮᱱᱟᱣ ᱞᱮᱱᱟ, ᱡᱟᱛᱮ ᱠᱚᱨᱮ ᱵᱷᱟᱨᱚᱛ ᱵᱚᱨᱥᱚ ᱨᱮ ᱥᱤᱞᱯᱚ ᱨᱮᱱᱟᱜ ᱩᱱᱱᱚᱭᱚᱱ ᱦᱩᱭᱩᱜ ᱢᱟ᱾ ᱢᱮᱱᱫᱚ ᱱᱩᱠᱩ ᱫᱚ ᱜᱚᱲᱚ ᱥᱚᱯᱚᱦᱚᱫ ᱠᱚ ᱮᱢ ᱞᱮᱫᱟ, ᱱᱚᱜᱼᱚᱭ ᱨᱟᱥᱤᱭᱟ, ᱵᱨᱤᱴᱮᱱ ᱟᱨ ᱯᱚᱪᱷᱤᱢ ᱡᱟᱨᱢᱟᱱᱤ᱾ ᱟᱫᱚ ᱵᱷᱤᱞᱟᱭ ᱨᱮ ᱡᱟᱦᱟᱸ ᱤᱥᱯᱟᱛ ᱥᱤᱞᱯᱚ ᱦᱩᱭ ᱞᱮᱱᱟ, ᱚᱱᱟ ᱫᱚ ᱨᱟᱥᱤᱭᱟ ᱜᱚᱲᱚ ᱮᱢ ᱞᱮᱫᱟ᱾ ᱫᱩᱨᱜᱟᱯᱩᱨ ᱨᱮ ᱡᱟᱦᱟᱸ ᱦᱩᱭ ᱞᱮᱱᱟ, ᱫᱩᱨᱜᱟᱯᱩᱨ ᱥᱴᱤᱞ ᱯᱞᱟᱱᱴ, ᱱᱚᱰᱮ ᱫᱚ ᱵᱨᱤᱴᱮᱱ ᱥᱚᱨᱠᱟᱨ ᱟᱨᱠᱤ ᱥᱚᱦᱟᱭᱚᱛᱟᱭ ᱮᱢ ᱞᱮᱫᱟ᱾ ᱟᱨ ᱨᱟᱣᱩᱨᱠᱮᱞᱟ ᱨᱮ ᱡᱟᱦᱟᱸ ᱦᱩᱭ ᱞᱮᱱᱟ, ᱚᱱᱟ ᱨᱮᱫᱚ ᱢᱟᱱᱮ ᱯᱚᱪᱷᱤᱢ ᱡᱟᱨᱢᱟᱱᱤ ᱨᱮᱱᱟᱜ ᱥᱚᱦᱟᱭᱚᱛᱟ ᱠᱚ ᱮᱢ ᱞᱮᱫᱟ᱾ ᱟᱨ ᱱᱚᱝᱠᱟ ᱠᱟᱛᱮ ᱜᱮ ᱟᱫᱚ ᱫᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱱᱟᱜ ᱤᱭᱟᱹ ᱫᱚ ᱱᱚᱰᱮ ᱜᱮ, ᱱᱚᱰᱮ ᱢᱩᱞ ᱤᱭᱟᱹ ᱫᱚ ᱱᱚᱰᱮ ᱫᱚ ᱵᱨᱤᱦᱚᱛ ও ভারী শিল্পের উন্নয়ন, ᱱᱚᱣᱟ ᱫᱚ ᱯᱨᱚᱛᱷᱚᱢ ᱢᱟᱱᱮ ᱩᱫᱽᱫᱮᱥᱥᱚ ᱛᱟᱦᱮᱸ ᱠᱟᱱᱟ᱾ ᱯᱨᱚᱛᱷᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱨᱮ ᱡᱟᱦᱟᱸ ᱞᱮᱠᱟ ᱠᱨᱤᱥᱤᱨ ᱩᱱᱱᱚᱭᱚᱱ ᱛᱟᱦᱮᱸ ᱠᱟᱱᱟ, ᱫᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱫᱚ ᱵᱨᱤᱦᱚᱛ ও ভারী শিল্পের উন্নয়ন, ᱚᱱᱟ ᱦᱚᱛᱮ ᱛᱮᱜᱮ ᱵᱤᱵᱷᱤᱱᱱᱚ ᱡᱟᱭᱜᱟ ᱨᱮ ᱱᱚᱝᱠᱟᱱᱟᱜ ᱤᱥᱯᱟᱛ ᱥᱤᱞᱯᱚ ᱠᱮᱱᱫᱨᱚ ᱠᱚ, ᱞᱟᱹᱴᱩ ᱞᱟᱹᱴᱩ ᱤᱥᱯᱟᱛ ᱥᱤᱞᱯᱚ ᱠᱮᱱᱫᱨᱚ ᱠᱚ ᱵᱮᱱᱟᱣ ᱞᱮᱱᱟ᱾ ᱚᱱᱟ ᱥᱟᱶ ᱥᱟᱶᱛᱮ ᱠᱟᱹᱴᱤᱡ ᱠᱟᱹᱴᱤᱡ, ᱦᱩᱰᱤᱧ ᱦᱩᱰᱤᱧ ᱟᱨᱦᱚᱸ ᱚᱱᱩᱥᱟᱨᱤ ᱥᱤᱞᱯᱚ ᱠᱚ ᱛᱟᱦᱮᱸ ᱠᱟᱱ ᱜᱮᱭᱟ᱾ ᱴᱷᱤᱠ ᱜᱮᱭᱟ᱾ ᱤᱱᱟᱹ ᱛᱟᱭᱚᱢ ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ᱾ ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱱᱟᱜ ᱥᱚᱢᱚᱭ ᱠᱟᱞ ᱫᱚ ᱦᱩᱭᱩᱜ ᱠᱟᱱᱟ 1966 ᱠᱷᱚᱱᱟᱜ 1966᱾ ᱱᱚᱣᱟ ᱨᱮᱱᱟᱜ ᱩᱫᱽᱫᱮᱥᱥᱚ ᱫᱚ ᱛᱟᱦᱮᱸ ᱠᱟᱱᱟ ᱥᱚᱱᱤᱨᱵᱷᱚᱨᱚᱛᱟ ᱠᱨᱤᱥᱤ ও শিল্পের উন্নয়ন, ᱢᱟᱱᱮ ᱠᱨᱤᱥᱤ ᱟᱨ ᱥᱤᱞᱯᱚ ᱨᱮ ᱥᱚᱱᱤᱨᱵᱷᱚᱨᱚᱛᱟ ᱟᱹᱜᱩᱭ ᱦᱩᱭᱩᱜᱼᱟ᱾ ᱚᱱᱟ ᱨᱮᱫᱚ ᱧᱮᱞ ᱦᱩᱭᱱᱟ ᱡᱮ ᱥᱤᱞᱯᱚ ᱩᱱᱱᱚᱭᱚᱱ ᱞᱟᱹᱜᱤᱫ ᱛᱮ ᱵᱤᱵᱷᱤᱱᱱᱚ ᱫᱤᱥᱚᱢ ᱨᱮᱱ ᱤᱭᱟᱹ ᱠᱚ ᱜᱚᱲᱚ ᱥᱚᱯᱚᱦᱚᱫ ᱠᱚ ᱮᱢ ᱟᱠᱟᱫᱟ᱾ ᱟᱫᱚ ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱫᱚ ᱟᱨᱦᱚᱸ ᱢᱟᱱᱮ ᱵᱮᱯᱚᱠ ᱟᱠᱟᱨ ᱛᱮ ᱠᱨᱤᱥᱤ ᱟᱨ ᱥᱤᱞᱯᱚ ᱨᱮᱱᱟᱜ ᱡᱟᱛᱮ ᱤᱭᱟᱹ ᱦᱩᱭᱩᱜ ᱢᱟ, ᱚᱱᱟ ᱞᱟᱹᱜᱤᱫ ᱛᱮ ᱥᱚᱱᱤᱨᱵᱷᱚᱨᱚᱛᱟ ᱨᱮᱱᱟᱜ ᱞᱟᱹᱠᱛᱤ ᱯᱟᱲᱟᱣ ᱞᱮᱱᱟ᱾ ᱢᱟᱱᱮ ᱱᱤᱡᱮ ᱱᱤᱡᱮᱛᱮ ᱱᱤᱡᱮᱨᱟᱜ ᱫᱤᱥᱚᱢ ᱨᱮᱱᱟᱜ ᱥᱤᱞᱯᱚ ᱩᱱᱱᱚᱭᱚᱱ ᱱᱤᱡᱮᱛᱮ ᱠᱚᱨᱟᱣ ᱦᱩᱭᱩᱜᱼᱟ, ᱛᱟᱛᱮ ᱪᱷᱳᱴᱳ ᱵᱚᱲᱚ ᱡᱟᱦᱟᱸ ᱞᱮᱠᱟ ᱜᱮ ᱫᱟᱲᱮᱭᱟᱜ ᱠᱚ, ᱚᱱᱟ ᱪᱮᱛᱟᱱ ᱨᱮ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱡᱳᱨ ᱠᱚ ᱮᱢ ᱞᱮᱫᱟ᱾ ᱟᱨ ᱱᱚᱣᱟ ᱨᱮᱜᱮ ᱥᱳᱵᱷᱤᱭᱮᱛ ᱤᱭᱩᱱᱤᱭᱚᱱ ᱥᱚᱦᱚᱡᱳᱜᱤᱛᱟ ᱛᱮ, ᱢᱟᱱᱮ ᱥᱚᱦᱚᱡᱳᱜᱤᱛᱟ ᱨᱮ ᱛᱮ ᱡᱷᱟᱲᱠᱷᱚᱸᱰ ᱨᱮ, ᱡᱷᱟᱲᱠᱷᱚᱸᱰ ᱨᱮᱜᱮ ᱵᱳᱠᱟᱨᱳ ᱥᱴᱤᱞ ᱯᱞᱟᱱᱴ ᱠᱚ ᱞᱟᱹᱭᱫᱟ, ᱚᱱᱟ ᱵᱮᱱᱟᱣ ᱞᱮᱱᱟ᱾ ᱥᱳᱵᱷᱤᱭᱮᱛ ᱤᱭᱩᱱᱤᱭᱚᱱ ᱢᱟᱱᱮ ᱨᱟᱥᱤᱭᱟ ᱨᱮᱱᱟᱜ ᱜᱚᱲᱚ ᱥᱚᱯᱚᱦᱚᱫ ᱛᱮᱜᱮ ᱱᱚᱰᱮᱱᱟᱜ ᱥᱤᱞᱯᱚ ᱠᱮᱱᱫᱨᱚ ᱫᱚ ᱵᱮᱱᱟᱣ ᱞᱮᱱᱟ᱾ ᱟᱨ ᱱᱚᱣᱟ ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮ ᱟᱹᱰᱤ ᱠᱤᱪᱷᱩ ᱡᱤᱱᱤᱥ ᱦᱩᱭ ᱞᱮᱱᱟ᱾ ᱢᱮᱱᱫᱚ ᱱᱚᱰᱮ ᱥᱚᱵᱩᱡ ᱵᱤᱯᱞᱚᱵ ᱥᱩᱨᱩ ᱦᱩᱭ, ᱢᱟᱱᱮ ᱮᱛᱚᱦᱚᱵ ᱞᱮᱱᱟ 1965 ᱥᱟᱞ ᱨᱮ᱾ ᱟᱨ ᱱᱚᱣᱟ ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱡᱚᱠᱷᱚᱱ ᱦᱩᱭᱩᱜ ᱠᱟᱱᱟ, ᱱᱚᱣᱟ ᱚᱠᱛᱚ ᱨᱮᱜᱮ ᱡᱚᱣᱟᱦᱚᱨᱞᱟᱞ ᱱᱮᱦᱨᱩᱣᱟᱜ ᱢᱨᱤᱛᱛᱩ ᱦᱩᱭᱩᱜ ᱠᱟᱱᱟ᱾ ᱚᱱᱟᱛᱮ ᱱᱚᱣᱟ, ᱢᱟᱱᱮ, ᱚᱱᱟ ᱥᱟᱶ ᱥᱟᱶᱛᱮ ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱥᱚᱢᱚᱭ ᱨᱮᱜᱮ ᱵᱷᱟᱨᱚᱛ ᱪᱤᱱ ᱡᱩᱫᱽᱫᱷᱚ ᱦᱩᱭ ᱞᱮᱱᱟ, ᱤᱱᱟᱹ ᱛᱟᱭᱚᱢ ᱵᱷᱟᱨᱚᱛ ᱯᱟᱠ ᱡᱩᱫᱽᱫᱷᱚ ᱦᱩᱭ ᱞᱮᱱᱟ, ᱚᱱᱟ ᱥᱟᱶ ᱥᱟᱶᱛᱮ ᱵᱷᱟᱨᱚᱛ ᱨᱮᱱᱟᱜ ᱚᱵᱷᱚᱱᱛᱚᱨᱤᱱ ᱜᱳᱞᱳᱡᱳᱜᱽ ᱛᱟᱦᱮᱸ ᱠᱟᱱᱟ᱾ ᱡᱟᱨ ᱡᱚᱱᱱᱮ ᱯᱚᱧᱪᱚᱵᱟᱨᱥᱤᱠᱤ ᱯᱚᱨᱤᱠᱚᱞᱯᱚᱱᱟ, ᱱᱚᱣᱟᱴᱟᱜ ᱢᱟᱱᱮ ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱟᱹᱰᱤ ᱠᱟᱡᱟᱠ ᱛᱮᱜᱮ ᱟᱨᱠᱤ, ᱢᱟᱱᱮ ᱵᱮᱨᱛᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱞᱟᱹᱭ ᱜᱟᱱᱚᱜᱼᱟ᱾ ᱛᱚ ᱚᱱᱟᱛᱮ 1965 ᱥᱟᱞ ᱢᱩᱪᱟᱹᱫ ᱥᱮᱫ, ᱢᱟᱱᱮ 61 ᱠᱷᱚᱱᱟᱜ 66 ᱴᱟᱭᱤᱢ ᱛᱚ, 65 ᱨᱮᱱᱟᱜ ᱢᱩᱪᱟᱹᱫ ᱥᱮᱫ ᱥᱚᱵᱩᱡ ᱵᱤᱯᱞᱚᱵ ᱫᱚ ᱮᱛᱚᱦᱚᱵ ᱞᱮᱱᱟ᱾ ᱡᱮᱦᱮᱛᱩ ᱵᱷᱟᱨᱚᱛ ᱨᱮᱱᱟᱜ ᱡᱚᱛᱚ ᱠᱤᱪᱷᱩ, ᱢᱟᱱᱮ, ᱚᱵᱚᱥᱛᱷᱟ ᱫᱚ ᱠᱷᱟᱨᱟᱯ ᱞᱮᱱᱟ, ᱡᱩᱫᱽᱫᱷᱚᱠᱟᱞᱤᱱ ᱥᱚᱢᱚᱭ ᱦᱚᱛᱮ ᱛᱮ 1962 ᱨᱮ ᱡᱩᱫᱽᱫᱷᱚ ᱦᱩᱭ ᱠᱟᱱᱟ᱾ ᱟᱨ 1965 ᱥᱟᱞ ᱨᱮ ᱵᱷᱟᱨᱚᱛ ᱯᱟᱠᱤᱥᱛᱟᱱ ᱡᱩᱫᱽᱫᱷᱚ ᱦᱩᱭᱩᱜ ᱠᱟᱱᱟ᱾ ᱡᱟᱨ ᱡᱚᱱᱱᱚ ᱵᱷᱟᱨᱚᱛ ᱨᱮᱱᱟᱜ ᱚᱵᱷᱚᱱᱛᱚᱨᱤᱱ ᱡᱚᱛᱚ ᱠᱤᱪᱷᱩ ᱜᱮ, ᱛᱟᱛᱮ ᱠᱨᱤᱥᱤ ᱠᱟᱡᱮᱢ ᱞᱟᱹᱭ ᱠᱮᱫ, ᱥᱤᱞᱯᱚ ᱨᱮᱱᱟᱜ ᱠᱟᱛᱷᱟᱢ ᱞᱟᱹᱭ ᱠᱮᱫ, ᱚᱱᱟ ᱥᱟᱶ ᱥᱟᱶᱛᱮ ᱠᱷᱚᱨᱟ, ᱱᱚᱝᱠᱟᱱᱟᱜ ᱟᱭᱢᱟ ᱞᱮᱠᱟᱱ ᱤᱭᱟᱹᱛᱮ, ᱢᱟᱱᱮ, ᱵᱷᱟᱨᱚᱛ ᱨᱮᱱᱟᱜ ᱩᱱᱱᱚᱭᱚᱱ ᱫᱚ ᱵᱟᱝ ᱦᱩᱭ ᱠᱟᱱᱟ᱾ ᱢᱟᱱᱮ, ᱚᱱᱠᱟ ᱞᱮᱠᱟ ᱵᱷᱟᱵᱽ ᱡᱟᱦᱟᱸ ᱞᱮᱠᱟ ᱠᱚ ᱢᱚᱱᱮ ᱞᱮᱫᱟ, ᱚᱱᱟ ᱞᱮᱠᱟᱛᱮ ᱵᱟᱝ ᱦᱩᱭ ᱠᱟᱱᱟ᱾ ᱚᱱᱟᱛᱮ ᱞᱟᱹᱠᱛᱤ ᱯᱟᱲᱟᱣ ᱞᱮᱱᱟ ᱥᱚᱵᱩᱡ ᱵᱤᱯᱞᱚᱵ ᱨᱮᱱᱟᱜ᱾ ᱥᱚᱵᱩᱡ ᱵᱤᱯᱞᱚᱵ ᱫᱚ ᱪᱮᱫ ᱞᱮᱠᱟ? ᱡᱮ ᱵᱷᱟᱨᱚᱛ ᱫᱤᱥᱚᱢ ᱨᱮ ᱡᱮᱦᱮᱛᱩ ᱠᱨᱤᱥᱤ ᱨᱮᱱᱟᱜ ᱩᱱᱱᱚᱭᱚᱱ ᱵᱟᱝ ᱦᱩᱭ ᱠᱟᱱᱟ ᱩᱱ ᱥᱚᱢᱚᱭ, ᱱᱚᱣᱟ ᱠᱚ ᱦᱚᱛᱮᱛᱮ᱾ ᱚᱱᱟ ᱦᱚᱛᱮᱛᱮ ᱪᱤᱠᱟᱹ ᱠᱮᱫᱟ ᱠᱚ, ᱢᱮᱠᱥᱤᱠᱳ ᱠᱷᱚᱱᱟᱜ ᱥᱚᱵᱩᱡ ᱢᱟᱱᱮ ᱩᱪᱪᱚ ᱯᱷᱚᱞᱚᱱᱥᱤᱞ ᱵᱤᱡ ᱟᱹᱜᱩ ᱠᱟᱛᱮ ᱟᱵᱚ ᱵᱷᱟᱨᱚᱛ ᱫᱤᱥᱚᱢ ᱨᱮ ᱚᱱᱟ ᱩᱪᱪᱚ ᱯᱷᱚᱞᱚᱱᱥᱤᱞ ᱵᱤᱡ ᱛᱮ ᱱᱚᱝᱠᱟᱱᱟᱜ ᱟᱨᱠᱤ ᱩᱛᱛᱚᱨ ᱵᱷᱟᱨᱚᱛ ᱥᱮᱫ, ᱢᱮᱱᱫᱚ ᱯᱟᱧᱡᱟᱵᱽ, ᱦᱚᱨᱤᱭᱟᱱᱟ, ᱩᱛᱛᱚᱨ ᱯᱨᱚᱫᱮᱥ, ᱱᱚᱛᱮ ᱨᱮ ᱚᱱᱟ ᱠᱚ ᱩᱪᱪᱚ ᱯᱷᱚᱞᱚᱱᱥᱤᱞ ᱵᱤᱡ ᱛᱮ ᱪᱟᱥᱵᱟᱥ ᱠᱚ ᱮᱛᱚᱦᱚᱵ ᱠᱮᱫᱟ᱾ ᱪᱟᱥᱵᱟᱥ ᱠᱚ ᱮᱛᱚᱦᱚᱵ ᱠᱮᱫ ᱠᱷᱟᱱ ᱚᱱᱟ ᱥᱮᱨᱢᱟ ᱫᱚ ᱵᱮᱥ ᱵᱷᱟᱞᱮ ᱟᱠᱟᱨ ᱛᱮᱜᱮ ᱟᱨᱠᱤ ᱤᱭᱟᱹ ᱫᱚ ᱦᱩᱭᱱᱟ᱾ ᱥᱩᱫᱷᱩ ᱢᱟᱛᱨᱚ ᱫᱷᱟᱱ, ᱜᱚᱢ, ᱱᱚᱣᱟ ᱠᱚᱫᱚ, ᱱᱚᱣᱟ ᱠᱚᱜᱮ ᱵᱟᱝ, ᱢᱟᱱᱮ ᱤᱭᱟᱹ ᱨᱮᱱᱟᱜ, ᱠᱨᱤᱥᱤ ᱠᱟᱡᱽ ᱨᱮᱱᱟᱜ ᱡᱟᱵᱚᱛᱤᱭᱚ ᱤᱭᱟᱹ ᱜᱮ ᱯᱨᱚᱪᱩᱨ ᱟᱨᱠᱤ ᱤᱭᱟᱹ ᱞᱮᱫᱟ ᱠᱚ, ᱢᱟᱱᱮ ᱵᱮᱯᱚᱠ ᱵᱷᱟᱵᱛᱮ ᱥᱩᱨᱩ ᱞᱮᱫᱟ ᱠᱚ ᱩᱪᱪᱚ ᱯᱷᱚᱞᱚᱱᱥᱤᱞ ᱵᱤᱡ ᱟᱹᱜᱩ ᱠᱟᱛᱮ᱾ ᱚᱱᱟ ᱨᱮᱱᱟᱜ ᱚᱵᱷᱟᱵ ᱟᱨᱠᱤ ᱢᱮᱴᱟᱣ ᱞᱮᱫᱟ᱾ ᱱᱚᱝᱠᱟ ᱠᱟᱛᱮ ᱜᱮ ᱢᱟᱱᱮ ᱵᱷᱟᱨᱚᱛᱤᱭᱚ ᱥᱚᱵᱩᱡ ᱵᱤᱯᱞᱚᱵ ᱨᱮᱱᱟᱜ ᱞᱟᱹᱠᱛᱤ ᱯᱟᱲᱟᱣ ᱞᱮᱱᱟ ᱥᱮ ᱮᱛᱚᱦᱚᱵ ᱞᱮᱱᱟ᱾ ᱟᱨ ᱵᱷᱟᱨᱚᱛᱤᱭᱚ ᱥᱚᱵᱩᱡ ᱵᱤᱯᱞᱚᱵ ᱨᱮᱱ ᱡᱚᱱᱚᱠ ᱡᱟᱦᱟᱸᱭ ᱵᱚᱱ ᱢᱮᱛᱟᱭ ᱠᱟᱱᱟ, ᱩᱱᱤ ᱫᱚ ᱦᱩᱭᱩᱜ ᱠᱟᱱᱟ ᱮᱢ ᱮᱥ ᱥᱟᱢᱤᱱᱟᱛᱷᱟᱱ᱾ ᱱᱩᱭ 2024 ᱥᱟᱞ ᱨᱮᱜᱮ ᱟᱞᱮ ᱜᱮ ᱢᱟᱱᱮ ᱜᱩᱨ ᱟᱠᱟᱱᱟ᱾ ᱟᱨ 2024 ᱥᱟᱞ ᱨᱮᱜᱮ ᱢᱚᱨᱚᱱᱳত্তর ᱵᱷᱟᱨᱚᱛ ᱥᱤᱨᱯᱟᱹ ᱦᱚᱸᱭ ᱧᱟᱢ ᱠᱟᱫᱟ᱾ ᱵᱤᱥᱥᱚ ᱨᱮᱱᱟᱜ ᱟᱫᱷᱟᱨ ᱛᱮ ᱞᱟᱹᱭ ᱞᱮᱠᱷᱟᱱ, ᱵᱤᱥᱥᱚ ᱨᱮᱱ ᱥᱚᱵᱩᱡ ᱵᱤᱯᱞᱚᱵ ᱨᱮᱱ ᱡᱚᱱᱚᱠ ᱡᱩᱫᱤ ᱞᱟᱹᱭᱚᱜᱚᱜᱼᱟ, ᱩᱱ ᱫᱚ ᱰᱚᱠᱴᱚᱨ ᱱᱚᱨᱢᱟᱱ ᱵᱚᱨᱞᱚᱜ ᱠᱚ, ᱢᱟᱱᱮ ᱵᱚᱨᱞᱚᱜ ᱞᱟᱹᱭ ᱜᱟᱱᱚᱜᱼᱟ᱾ ᱴᱷᱤᱠ ᱟᱪᱷᱮ᱾ ᱜᱚᱢᱠᱮ, ᱵᱤᱥᱥᱚ ᱨᱮᱱ ᱫᱚ ᱪᱤᱞᱤ ᱞᱟᱹᱭ ᱠᱮᱫᱮᱭᱟ? ᱰᱚᱠᱴᱚᱨ ᱱᱚᱨᱢᱟᱱ ᱵᱚᱨᱞᱚᱜ᱾ ᱟᱵᱚ ᱵᱷᱟᱨᱚᱛᱤᱭᱚ ᱥᱚᱵᱩᱡ ᱵᱤᱯᱞᱚᱵ ᱨᱮᱱ ᱡᱚᱱᱚᱠ ᱫᱚ ᱦᱩᱭᱩᱜ ᱠᱟᱱᱟ ᱮᱢ ᱮᱥ ᱥᱟᱢᱤᱱᱟᱛᱷᱟᱱ᱾ ᱜᱚᱝᱠᱮ, ᱢᱮᱱᱫᱟᱹᱧ, ᱱᱤᱭᱟᱹ ᱛᱨᱤᱛᱤᱭᱚ ᱯᱚᱨᱤᱠᱚᱞᱯᱚᱱᱟ ᱫᱚ ᱚᱠᱚᱭᱟᱜ ᱢᱚᱰᱮᱞ ᱩᱯᱚᱨ ᱛᱚᱭᱨᱤ ᱞᱮᱱᱟ? ᱱᱚᱣᱟ ᱫᱚ ᱦᱩᱭ ᱞᱮᱱᱟ ᱥᱚᱢᱵᱷᱚᱵᱚᱛᱚ ᱡᱚᱱ ᱥᱮᱱᱰᱤ ᱢᱚᱰᱮᱞ ᱟᱨ ᱥᱩᱠᱷᱚᱢᱚᱭ ᱪᱚᱠᱨᱚᱵᱚᱨᱛᱤ, ᱱᱚᱣᱟ ᱦᱚᱸᱯᱮ ᱠᱚᱨᱟᱣ ᱫᱟᱲᱮᱭᱟᱜᱼᱟ᱾ ᱡᱚᱱ ᱥᱮᱱᱰᱤ ᱢᱚᱰᱮᱞ ᱟᱨ ᱥᱩᱠᱷᱚᱢᱚᱭ ᱪᱚᱠᱨᱚᱵᱚᱨᱛᱤ, ᱱᱚᱣᱟ ᱢᱚᱰᱮᱞ ᱪᱮᱛᱟᱱ ᱨᱮᱜᱮ ᱤᱭᱟᱹ ᱫᱚ ᱦᱩᱭ ᱞᱮᱱᱟ᱾ ᱠᱳᱱᱳ ᱠᱳᱱᱳ ᱤᱭᱟᱹ ᱫᱚ ᱟᱨᱚ ᱜᱮᱰᱜᱤᱞ ᱠᱚ ᱞᱟᱹᱭ ᱜᱮᱭᱟ᱾ ᱛᱚ ᱱᱚᱣᱟ ᱯᱚᱨᱤᱥᱠᱟᱨ ᱵᱟᱝ ᱛᱤᱧ ᱵᱟᱹᱧ ᱞᱟᱹᱭ ᱠᱟᱫᱟ, ᱛᱟᱨ ᱢᱚᱫᱽᱫᱷᱮ ᱱᱚᱣᱟ ᱵᱟᱹᱧ ᱫᱚᱦᱚ ᱠᱟᱜ ᱜᱮᱭᱟ᱾ ᱰᱮᱱᱤᱥ ᱢᱚᱰᱮᱞ ᱟᱨ ᱜᱮᱰᱜᱤᱞ ᱡᱟᱦᱟᱸ ᱜᱮ ᱚᱯᱥᱮᱱ ᱨᱮᱯᱮ ᱧᱟᱢᱟ, ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱱᱚᱣᱟ ᱤᱭᱟᱹ ᱨᱮ, ᱱᱤᱭᱟᱹ ᱯᱮ ᱠᱚᱨᱟᱣᱟ᱾ ᱴᱷᱤᱠ ᱟᱪᱷᱮ᱾ ᱟᱨ ᱚᱱᱟ ᱤᱭᱟᱹ ᱨᱮᱜᱮ, ᱢᱟᱱᱮ, ᱡᱚᱠᱷᱚᱱ ᱱᱚᱣᱟ ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱱᱟᱜ ᱴᱟᱭᱤᱢ ᱠᱟᱞ ᱫᱚ ᱛᱟᱦᱮᱸ ᱠᱟᱱᱟ 1961 ᱠᱷᱚᱱᱟᱜ 1966᱾ ᱚᱱᱟ ᱯᱚᱨᱮ ᱜᱮ, 66 ᱯᱚᱨᱮ ᱜᱮ ᱵᱷᱟᱨᱚᱛ ᱨᱮ ᱡᱳᱡᱚᱱᱟ ᱚᱵᱚᱠᱟᱥ ᱦᱩᱭ ᱞᱮᱱᱟ᱾ ᱡᱳᱡᱚᱱᱟ ᱚᱵᱚᱠᱟᱥ ᱢᱟᱱᱮ ᱫᱚ ᱯᱞᱟᱱᱤᱝ ᱦᱚᱞᱤᱰᱮ᱾ ᱱᱚᱣᱟ ᱯᱞᱟᱱᱤᱝ ᱦᱚᱞᱤᱰᱮ ᱪᱷᱩᱴᱤ ᱛᱟᱦᱮᱸ ᱠᱟᱱᱟ, ᱢᱮᱱᱫᱚ ᱟᱫᱚ ᱵᱟᱠᱚ ᱠᱚᱨᱟᱣ ᱠᱟᱫᱟ ᱠᱤᱪᱷᱩ ᱵᱚᱪᱷᱚᱨ, ᱱᱚᱣᱟ ᱨᱮᱱᱟᱜ ᱚᱯᱷ ᱛᱟᱦᱮᱸ ᱠᱟᱱᱟ᱾ ᱢᱮᱱᱫᱚ 1966 ᱠᱷᱚᱱᱟᱜ ᱟᱨᱚ ᱦᱩᱭ ᱠᱚᱜᱼᱟ 5 ᱵᱚᱪᱷᱚᱨ ᱡᱟᱦᱟᱸ, ᱚᱱᱟ ᱯᱞᱟᱱᱤᱝ ᱫᱚ ᱵᱟᱝ ᱠᱚ ᱦᱟᱛᱟᱣ ᱠᱟᱫᱟ ᱩᱱ ᱥᱚᱢᱚᱭ᱾ ᱱᱚᱣᱟ ᱠᱚ ᱠᱟᱨᱚᱱ ᱛᱮ ᱟᱨᱠᱤ, ᱡᱟᱦᱟᱸᱧ ᱞᱟᱹᱭ ᱠᱮᱫ, ᱵᱷᱟᱨᱚᱛ ᱪᱤᱱ ᱡᱩᱫᱽᱫᱷᱚ, ᱵᱷᱟᱨᱚᱛ ᱯᱟᱠᱤᱥᱛᱟᱱ ᱡᱩᱫᱽᱫᱷᱚ, ᱵᱷᱟᱨᱚᱛ ᱨᱮᱱᱟᱜ ᱚᱵᱷᱚᱱᱛᱚᱨᱤᱱ ᱜᱳᱞᱳᱡᱳᱜᱽ, ᱵᱤᱵᱷᱤᱱᱱᱚ ᱨᱚᱠᱚᱢ ᱠᱟᱨᱚᱱ ᱛᱮ ᱯᱚᱧᱪᱚᱵᱟᱨᱥᱤᱠᱤ ᱯᱚᱨᱤᱠᱚᱞᱯᱚᱱᱟ ᱵᱟᱠᱚ ᱦᱟᱛᱟᱣ ᱫᱟᱲᱮ ᱠᱟᱫᱟ᱾ ᱩᱱ ᱫᱚ 1966 ᱠᱷᱚᱱᱟᱜ 67, ᱩᱱ ᱫᱚ ᱢᱟᱱᱮ ᱵᱟᱨᱥᱤᱠ ᱯᱚᱨᱤᱠᱚᱞᱯᱚᱱᱟ ᱠᱚ ᱦᱟᱛᱟᱣ ᱠᱟᱫᱟ, ᱵᱟᱨᱥᱤᱠ ᱟᱠᱟᱨ ᱛᱮ᱾ ᱚᱱᱠᱟᱜᱮ 1967 ᱠᱷᱚᱱᱟᱜ 68 ᱟᱨ 1968 ᱠᱷᱚᱱᱟᱜ 69᱾ ᱢᱟᱱᱮ ᱱᱚᱣᱟ 1966 ᱠᱷᱚᱱᱟᱜ 69 ᱫᱚ ᱵᱟᱨᱥᱤᱠ ᱞᱮᱠᱟᱛᱮ ᱢᱟᱱᱮ ᱯᱚᱨᱤᱠᱚᱞᱯᱚᱱᱟ ᱫᱚᱠᱚ ᱦᱟᱛᱟᱣ ᱞᱮᱫᱟ᱾ ᱛᱚᱵᱩ ᱟᱨᱠᱤ ᱠᱤᱪᱷᱩ ᱥᱤᱞᱯᱚ ᱨᱮᱱᱟᱜ ᱩᱱᱱᱚᱭᱚᱱ ᱠᱚ ᱠᱚᱨᱟᱣ ᱤᱫᱤ ᱞᱮᱫᱟ᱾ ᱟᱫᱚ ᱱᱚᱣᱟ ᱡᱳᱡᱚᱱᱟ ᱚᱵᱚᱠᱟᱥ ᱫᱚ ᱯᱞᱟᱱᱤᱝ ᱦᱚᱞᱤᱰᱮ ᱯᱩᱨᱟᱹ ᱯᱚᱧᱪᱚᱵᱟᱨᱥᱤᱠᱤ ᱢᱟᱱᱮ ᱯᱚᱨᱤᱠᱚᱞᱯᱚᱱᱟ ᱨᱮᱱᱟᱜ ᱤᱛᱤᱦᱟᱥ ᱨᱮ ᱡᱩᱫᱤ ᱧᱮᱞᱚᱜᱚᱜᱼᱟ, ᱯᱮ ᱫᱷᱟᱣ ᱦᱩᱭ ᱞᱮᱱᱟ᱾ ᱛᱚ ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱢᱩᱪᱟᱹᱫ ᱥᱟᱶ ᱥᱟᱶᱛᱮ, ᱢᱮᱱᱫᱚ 1966 ᱠᱷᱚᱱᱟᱜ 69 ᱥᱟᱞ ᱨᱮ ᱱᱚᱣᱟ ᱯᱳᱭᱞᱳ ᱢᱤᱫ ᱫᱷᱟᱣ ᱦᱩᱭ ᱞᱮᱱᱟ᱾ ᱤᱱᱟᱹ ᱛᱟᱭᱚᱢ ᱟᱨᱦᱚᱸ ᱦᱤᱡᱩᱜ ᱠᱟᱱᱟ ᱦᱟᱸᱜ, ᱞᱟᱹᱭ ᱟᱯᱮᱭᱟ᱾ ᱴᱷᱤᱠ ᱟᱪᱷᱮ, 1969 ᱥᱟᱞ ᱫᱷᱟᱹᱵᱤᱡ ᱱᱚᱣᱟ ᱤᱭᱟᱹ ᱫᱚ ᱦᱩᱭ ᱞᱮᱱᱟ, ᱢᱟᱱᱮ ᱡᱳᱡᱚᱱᱟ ᱚᱵᱚᱠᱟᱥ ᱦᱩᱭ ᱞᱮᱱᱟ, ᱩᱱ ᱥᱚᱢᱚᱭ ᱵᱟᱨᱥᱤᱠ ᱯᱚᱨᱤᱠᱚᱞᱯᱚᱱᱟ ᱠᱚ ᱠᱚᱨᱟᱣ ᱤᱫᱤ ᱞᱮᱫᱟ᱾ ᱚᱱᱟ ᱛᱟᱭᱚᱢ ᱡᱚᱠᱷᱚᱱ ᱱᱚᱣᱟ ᱠᱚ ᱥᱛᱷᱤᱛᱤ ᱥᱮ ᱱᱚᱝᱠᱟᱱᱟᱜ ᱚᱵᱚᱥᱛᱷᱟ ᱠᱷᱚᱱ ᱡᱚᱠᱷᱚᱱ ᱠᱟᱹᱴᱤᱡ ᱠᱚ ᱠᱮᱴᱮᱡ ᱨᱩᱣᱟᱹᱲ ᱮᱱᱟ, ᱤᱱᱟᱹ ᱛᱟᱭᱚᱢ ᱫᱚ ᱪᱚᱛᱩᱨᱛᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱱᱟᱜ ᱩᱭᱦᱟᱹᱨ ᱵᱷᱟᱵᱽᱱᱟ ᱦᱩᱭᱱᱟ᱾ ᱟᱫᱚ ᱩᱱ ᱥᱚᱢᱚᱭ ᱚᱱᱟ ᱨᱮᱱᱟᱜ ᱥᱚᱢᱚᱭᱠᱟᱞ ᱫᱚ ᱛᱟᱦᱮᱸ ᱦᱩᱭᱩᱜ ᱠᱟᱱᱟ 1969 ᱥᱟᱞ ᱠᱷᱚᱱᱟᱜ 1974 ᱥᱟᱞ᱾ ᱟᱨ ᱱᱚᱣᱟ ᱨᱮ ᱡᱟᱦᱟᱸ ᱡᱤᱱᱤᱥ ᱠᱚ ᱪᱮᱛᱟᱱ ᱨᱮ ᱵᱮᱥᱤ ᱯᱷᱳᱠᱟᱥ ᱠᱚ ᱮᱢ ᱞᱮᱫᱟ, ᱢᱩᱞ ᱩᱫᱽᱫᱮᱥᱥᱚ ᱡᱟᱦᱟᱸ ᱛᱟᱦᱮᱸ ᱠᱟᱱᱟ, ᱠᱨᱤᱥᱤ ᱟᱨ ᱥᱮᱪ ᱪᱮᱛᱟᱱ ᱨᱮ ᱱᱚᱣᱟ ᱨᱮᱦᱚᱸ, ᱢᱟᱱᱮ ᱠᱨᱤᱥᱤ ᱠᱟᱡᱽ ᱟᱨ ᱥᱮᱪ ᱪᱮᱛᱟᱱ ᱨᱮᱜᱮ ᱟᱨᱚ ᱵᱮᱥᱤ ᱵᱷᱟᱵᱛᱮ ᱜᱩᱨᱩᱛᱛᱚ ᱠᱚ ᱮᱢᱟᱣᱟᱫᱟ ᱟᱨ ᱥᱚᱱᱤᱨᱵᱷᱚᱨᱛᱟ᱾ ᱟᱨ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱥᱚᱢᱚᱭᱠᱟᱞ ᱨᱮᱜᱮ ᱢᱟᱱᱮ ᱮᱛᱚ ᱯᱚᱨᱤᱢᱟᱱ ᱛᱮ ᱩᱪᱪᱚ ᱯᱷᱚᱞᱚᱱᱥᱤᱞ ᱵᱤᱡ ᱨᱮᱱᱟᱜ ᱵᱮᱵᱚᱦᱟᱨ ᱦᱩᱭ ᱠᱟᱱᱟ, ᱪᱟᱥᱵᱟᱥ ᱦᱩᱭ ᱠᱟᱱᱟ, ᱥᱤᱞᱯᱚ ᱨᱮᱱᱟᱜ ᱵᱤᱠᱟᱥ ᱦᱩᱭ ᱠᱟᱱᱟ, ᱵᱤᱥᱮᱥ ᱠᱚᱨᱮ ᱠᱨᱤᱥᱤ ᱪᱮᱛᱟᱱ ᱨᱮᱫᱚ ᱟᱹᱰᱤ ᱵᱟᱹᱲᱛᱤ ᱜᱮ ᱟᱨᱠᱤ ᱵᱨᱤᱫᱽᱫᱷᱤ ᱦᱩᱭ ᱞᱮᱱᱟ᱾ ᱟᱨ ᱱᱚᱣᱟ ᱡᱚᱠᱷᱚᱱ 1969 ᱥᱟᱞ ᱠᱷᱚᱱ 74 ᱥᱟᱞ, ᱱᱚᱣᱟ ᱚᱠᱛᱚ ᱨᱮᱜᱮ, ᱱᱚᱣᱟ ᱯᱚᱨᱤᱠᱚᱞᱯᱚᱱᱟ ᱠᱟᱞᱤᱱ ᱥᱮ ᱱᱚᱣᱟ ᱚᱠᱛᱚ ᱨᱮᱜᱮ ᱵᱷᱟᱨᱚᱛ ᱫᱤᱥᱚᱢ ᱨᱮ 14ᱴᱤ ᱵᱟণᱤᱡᱽᱡᱤᱠ ᱵᱮᱝᱠ ᱨᱮᱭᱟᱜ ᱡᱟᱹᱛᱤᱭᱚᱠᱚᱨᱚᱱ ᱦᱩᱭᱩᱜ ᱠᱟᱱᱟ᱾ ᱟᱨ ᱚᱱᱮ ᱞᱟᱹᱭ ᱠᱮᱫ ᱞᱮᱠᱟ ᱡᱮ ᱠᱷᱚᱨᱟ ᱯᱨᱚᱵᱚᱱ ᱮᱞᱟᱠᱟ ᱨᱮᱱᱟᱜ ᱠᱚᱨᱢᱚᱥᱩᱪᱤ ᱟᱨᱟᱢᱵᱷᱚ ᱞᱮᱱᱟ, ᱡᱮ ᱚᱠᱟ ᱞᱮᱠᱟ ᱵᱷᱟᱵᱛᱮ ᱚᱱᱟ ᱠᱚ ᱠᱷᱚᱨᱟ ᱯᱨᱚᱵᱚᱱ ᱮᱞᱟᱠᱟ ᱪᱟᱥᱵᱟᱥ ᱠᱚᱨᱟᱣ ᱜᱟᱱᱚᱜᱼᱟ ᱡᱚᱞᱥᱮᱪ ᱢᱟᱫᱽᱫᱷᱚᱢ ᱛᱮ, ᱚᱱᱮ ᱚᱱᱟ ᱦᱚᱸ ᱠᱚᱨᱢᱚᱥᱩᱪᱤ ᱵᱮᱯᱚᱠ ᱵᱷᱟᱵᱛᱮ ᱟᱨᱠᱤ ᱵᱮᱵᱚᱥᱛᱷᱟ ᱦᱩᱭ ᱞᱮᱱᱟ᱾ ᱟᱨ ᱱᱚᱣᱟ ᱨᱮᱜᱮ ᱡᱚᱠᱷᱚᱱ ᱪᱚᱛᱩᱨᱛᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱦᱩᱭᱩᱜ ᱠᱟᱱᱟ, ᱚᱱᱟ ᱥᱚᱢᱚᱭ ᱨᱮᱜᱮ ᱟᱵᱚ ᱵᱷᱟᱨᱚᱛ ᱫᱤᱥᱚᱢ ᱨᱮᱱᱟᱜ ᱢᱤᱫᱴᱟᱝ ᱢᱟᱱᱮ ᱢᱚᱦᱟᱠᱟᱥ ᱡᱮ ᱯᱨᱚᱛᱤᱥᱴᱷᱟᱱ ᱤᱥᱨᱳ, ᱤᱥᱨᱳ ᱠᱚ ᱵᱮᱨᱮᱫ ᱮᱫᱟ, ᱤᱥᱨᱳ ᱨᱮᱱᱟᱜ ᱛᱷᱟᱯᱚᱱ ᱦᱩᱭᱩᱜ ᱠᱟᱱᱟ ᱪᱚᱛᱩᱨᱛᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱠᱟᱞᱤᱱ ᱜᱮ᱾ ᱤᱥᱨᱳ ᱨᱮᱱᱟᱜ ᱯᱷᱩᱞ ᱯᱷᱚᱨᱢ ᱠᱚᱢ ᱵᱮᱥᱤ ᱥᱟᱱᱟᱢ ᱠᱚᱜᱮ ᱵᱟᱲᱟᱭ ᱜᱮᱭᱟ ᱯᱟᱞᱮᱱ, ᱞᱟᱦᱟ ᱛᱮᱦᱚᱸᱧ ᱞᱟᱹᱭ ᱠᱟᱫ ᱜᱮᱭᱟ, ᱱᱚᱣᱟ ᱨᱮᱱᱟᱜ ᱠᱞᱟᱥ ᱫᱚ ᱦᱩᱭ ᱟᱠᱟᱱ ᱜᱮᱭᱟ᱾ ᱟᱨ ᱱᱚᱣᱟ ᱨᱮᱱᱟᱜ ᱦᱚᱸ ᱥᱟᱞ ᱡᱟᱦᱟᱸ ᱠᱟᱱᱟ, ᱚᱱᱟ ᱦᱚᱸᱯᱮ ᱵᱟᱲᱟᱭ ᱜᱮᱭᱟ ᱯᱟᱞᱮᱱ, 1969 ᱥᱟᱞ ᱨᱮᱭᱟᱜ 15 ᱟᱜᱚᱥᱴ ᱱᱚᱣᱟ ᱤᱥᱨᱳ ᱫᱚᱠᱚ ᱵᱮᱱᱟᱣ ᱞᱮᱫᱟ᱾ ᱢᱟᱱᱮ 1969 ᱥᱟᱞ ᱠᱷᱚᱱᱟᱜ ᱡᱟᱦᱟᱸ 74 ᱤᱭᱟᱹ ᱦᱩᱭ ᱞᱮᱱᱟ, ᱯᱨᱚᱛᱷᱚᱢ ᱨᱮᱜᱮ, ᱯᱨᱚᱛᱷᱚᱢ ᱵᱚᱪᱷᱚᱨ ᱨᱮᱜᱮ ᱢᱟᱱᱮ ᱤᱥᱨᱳ ᱨᱮᱱᱟᱜ ᱯᱨᱚᱛᱤᱥᱴᱷᱟ ᱫᱚ ᱦᱩᱭ ᱞᱮᱱᱟ᱾ ᱴᱷᱤᱠ ᱟᱪᱷᱮ, ᱪᱚᱛᱩᱨᱛᱷᱚ ᱯᱚᱨᱤᱠᱚᱞᱯᱚᱱᱟ ᱫᱚ ᱱᱚᱝᱠᱟ ᱜᱮ, ᱱᱚᱝᱠᱟ ᱡᱤᱱᱤᱥ ᱪᱮᱛᱟᱱ ᱨᱮᱜᱮ ᱡᱳᱨ ᱮᱢ ᱞᱮᱫᱟ ᱠᱚ, ᱠᱨᱤᱥᱤ ᱪᱮᱛᱟᱱ ᱨᱮᱜᱮ, ᱠᱨᱤᱥᱤ ᱦᱟᱨ ᱠᱷᱩᱵ ᱵᱮᱥᱤ ᱦᱩᱭ ᱞᱮᱱᱟ᱾ ᱱᱚᱣᱟ ᱨᱮᱱᱟᱜ ᱥᱚᱢᱚᱭ ᱠᱟᱞ ᱫᱚ 1969 ᱠᱷᱚᱱᱟᱜ 74 ᱥᱟᱞ ᱨᱮ᱾ ᱠᱨᱤᱥᱤ ᱟᱨᱛᱷᱤᱠ ᱪᱮᱛᱟᱱ ᱨᱮ ᱡᱮᱦᱮᱛᱩ ᱠᱷᱚᱨᱟ ᱫᱮᱠᱷᱟᱣ ᱞᱮᱱᱟ ᱯᱩᱨᱟᱹ ᱵᱷᱟᱨᱚᱛᱵᱚᱨᱥᱚ ᱨᱮ᱾ ᱟᱨ 14ᱴᱤ ᱵᱟণᱤᱡᱽᱡᱤᱠ ᱵᱮᱝᱠ ᱨᱮᱭᱟᱜ ᱦᱚᱸ ᱡᱟᱹᱛᱤᱭᱚᱠᱚᱨᱚᱱ ᱱᱚᱣᱟ ᱚᱠᱛᱚ ᱨᱮᱜᱮ ᱦᱩᱭ ᱞᱮᱱᱟ᱾ ᱚᱱᱟ ᱥᱟᱶ ᱥᱟᱶᱛᱮ ᱤᱥᱨᱳ ᱨᱮᱱᱟᱜ ᱛᱷᱟᱯᱱᱟ ᱦᱚᱸ ᱱᱚᱣᱟ ᱪᱚᱛᱩᱨᱛᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮ ᱦᱩᱭ ᱞᱮᱱᱟ᱾ ᱴᱷᱤᱠ ᱜᱮᱭᱟ᱾ ᱤᱱᱟᱹ ᱛᱟᱭᱚᱢ ᱯᱚᱧᱪᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱦᱩᱭ ᱞᱮᱱᱟ 1974 ᱠᱷᱚᱱᱟᱜ 78 ᱥᱟᱞᱮ ᱨᱮ᱾ ᱱᱚᱣᱟ ᱠᱟᱹᱴᱤᱡ ᱢᱟᱱᱮ 1 ᱵᱚᱪᱷᱚᱨ ᱠᱚᱢ ᱦᱩᱭ ᱞᱮᱱᱟ, ᱚᱱᱟ ᱨᱮᱱᱟᱜ ᱠᱟᱨᱚᱱ ᱦᱚᱸ ᱢᱮᱱᱟᱜᱼᱟ, ᱚᱱᱟᱧ ᱞᱟᱹᱭᱮᱫᱟ ᱦᱟᱸᱜ᱾ 1974 ᱠᱷᱚᱱᱟᱜ 1978 ᱦᱩᱭ ᱞᱮᱱᱟ᱾ ᱧᱮᱞ ᱯᱮ, ᱡᱚᱛᱚ ᱜᱮ 5 ᱵᱚᱪᱷᱚᱨ ᱠᱟᱛᱮ ᱦᱩᱭᱩᱜ ᱠᱟᱱᱟ, ᱢᱮᱱᱠᱷᱟᱱ ᱱᱚᱣᱟ ᱯᱚᱧᱪᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱫᱚ 4 ᱵᱚᱪᱷᱚᱨ ᱦᱩᱭᱩᱜ ᱠᱟᱱᱟ, 1974 ᱠᱷᱚᱱᱟᱜ 78 ᱥᱟᱞ ᱨᱮ᱾ ᱛᱚ ᱱᱚᱣᱟ ᱨᱮᱱᱟᱜ ᱢᱩᱞ ᱩᱫᱽᱫᱮᱥᱥᱚ ᱪᱮᱫ ᱛᱟᱦᱮᱸ ᱠᱟᱱᱟ? ᱯᱚᱧᱪᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱡᱚᱠᱷᱚᱱ ᱠᱚ ᱦᱟᱛᱟᱣ ᱮᱫᱟ, ᱩᱱ ᱫᱚ ᱱᱚᱝᱠᱟ ᱠᱚ ᱦᱟᱛᱟᱣ ᱮᱫᱟ ᱡᱮ ᱯᱩᱨᱟᱹ ᱛᱟᱢᱟᱢ ᱵᱷᱟᱨᱚᱛᱵᱚᱨᱥᱚ ᱨᱮ ᱫᱟᱨᱤᱫᱨᱚ ᱵᱤᱢᱳᱪᱚᱱ ᱦᱩᱭᱩᱜᱼᱟ ᱟᱨ ᱥᱚᱱᱤᱨᱵᱷᱚᱨᱚᱛᱟ ᱪᱮᱛᱟᱱ ᱨᱮ ᱡᱳᱨ ᱮᱢ ᱦᱩᱭᱩᱜᱼᱟ᱾ ᱢᱟᱱᱮ ᱚᱠᱟ ᱞᱮᱠᱟ ᱵᱷᱟᱵᱛᱮ ᱛᱟᱢᱟᱢ ᱫᱤᱥᱚᱢ ᱨᱮᱱ ᱦᱚᱲ ᱥᱚᱱᱤᱨᱵᱷᱚᱨ ᱠᱚ ᱦᱩᱭᱩᱜᱼᱟ ᱟᱠᱚᱣᱟᱜ ᱠᱟᱹᱢᱤ ᱠᱟᱹᱥᱱᱤ ᱨᱮ, ᱟᱠᱚ ᱚᱠᱟ ᱞᱮᱠᱟ ᱵᱷᱟᱵᱛᱮ ᱢᱟᱱᱮ ᱠᱟᱹᱢᱤ ᱠᱟᱛᱮ ᱥᱚᱱᱤᱨᱵᱷᱚᱨ ᱟᱠᱚ, ᱢᱟᱱᱮ ᱚᱱᱭᱮᱨ ᱩᱯᱚᱨ ᱱᱤᱨᱵᱷᱚᱨ ᱵᱟᱝ ᱟᱞᱚ ᱠᱚ ᱱᱤᱨᱵᱷᱚᱨᱚᱜ ᱢᱟ, ᱟᱠᱚᱣᱟᱜ ᱠᱟᱹᱢᱤ ᱠᱟᱹᱥᱱᱤ ᱛᱟᱞᱟᱛᱮ ᱟᱠᱚᱣᱟᱜ ᱡᱤᱵᱚᱱ ᱡᱤᱵᱤᱠᱟ ᱠᱚ ᱤᱭᱟᱹ ᱫᱟᱲᱮᱭᱟᱜ ᱢᱟ, ᱚᱱᱟ ᱦᱚᱛᱮᱡ ᱛᱮ ᱢᱟᱱᱮ ᱚᱱᱟ ᱞᱮᱠᱟᱛᱮ ᱡᱳᱨ ᱠᱚ ᱮᱢ ᱞᱮᱫᱟ ᱱᱚᱣᱟ ᱯᱚᱧᱪᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱫᱚ᱾ ᱢᱤᱫ ᱫᱚ ᱫᱟᱨᱤᱫᱨᱚ ᱵᱤᱢᱳᱪᱚᱱ, ᱫᱟᱨᱤᱫᱨᱚ ᱪᱟᱵᱟ ᱨᱮᱱᱟᱜ, ᱟᱨ ᱩᱱᱠᱩ ᱦᱚᱲ ᱟᱠᱚ ᱟᱠᱚᱛᱮ ᱪᱤᱠᱟᱹ ᱠᱟᱛᱮ ᱱᱤᱨᱵᱷᱚᱨᱚᱜᱼᱟ ᱠᱚ, ᱢᱟᱱᱮ ᱥᱚᱱᱤᱨᱵᱷᱚᱨᱚᱜᱼᱟ ᱠᱚ, ᱚᱱᱟ ᱪᱮᱛᱟᱱ ᱨᱮ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱡᱳᱨ ᱠᱚ ᱮᱢ ᱞᱮᱫᱟ᱾ ᱟᱨ ᱱᱚᱣᱟ ᱯᱚᱨᱤᱠᱚᱞᱯᱚᱱᱟ ᱠᱟᱞᱤᱱ ᱜᱮ, ᱱᱚᱣᱟ ᱢᱟᱱᱮ ᱯᱚᱧᱪᱚᱢ ᱵᱟᱨᱥᱤᱠᱤ ᱯᱚᱨᱤᱠᱚᱞᱯᱚᱱᱟ ᱠᱟᱞᱤᱱ ᱜᱮ ᱜᱚᱨᱤᱵᱤ ᱦᱚᱴᱟᱣ ᱢᱚᱛᱚ ᱥᱞᱳᱜᱟᱱ ᱫᱚ ᱠᱚ ᱮᱢ ᱞᱮᱫᱟ᱾ ᱮᱭ ᱠᱟᱨᱚᱱ ᱛᱮᱜᱮ, ᱡᱟᱦᱟᱸ ᱫᱚ ᱫᱟᱨᱤᱫᱨᱚ ᱵᱤᱢᱳᱪᱚᱱ ᱨᱮᱱᱟᱜ ᱠᱟᱛᱷᱟ ᱦᱤᱡᱩᱜ ᱠᱟᱱᱟ, ᱚᱱᱟ ᱤᱭᱟᱹ ᱛᱮᱜᱮ ᱢᱟᱱᱮ ᱜᱚᱨᱤᱵᱤ ᱦᱚᱴᱟᱣ ᱥᱞᱳᱜᱟᱱ ᱫᱚᱠᱚ ᱮᱢ ᱞᱮᱫᱟ᱾ ᱟᱨ ᱱᱚᱣᱟ ᱡᱟᱦᱟᱸᱧ ᱞᱟᱹᱭ ᱠᱮᱫ, 4 ᱵᱚᱪᱷᱚᱨᱮᱨ ᱡᱚᱱᱱᱚ ᱥᱛᱷᱟᱭᱤ ᱦᱚᱭᱮᱥᱤᱞᱚ᱾ ᱟᱨ ᱵᱷᱟᱨᱚᱛᱤᱭᱚ ᱡᱟᱛᱤᱭᱚ ᱢᱚᱦᱟᱥᱚᱲᱚᱠ ᱜᱩᱞᱤ ᱵᱮᱵᱚᱥᱛᱷᱟ ᱱᱚᱣᱟ ᱥᱚᱢᱚᱭ ᱨᱮᱜᱮ ᱦᱩᱭ ᱞᱮᱱᱟ᱾ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱜᱮ ᱡᱟᱛᱤᱭᱚ ᱢᱚᱦᱟᱥᱚᱲᱚᱠ ᱠᱚ ᱢᱮᱱᱟᱜᱼᱟ, ᱚᱱᱟ ᱠᱚᱨᱮᱱᱟᱜ ᱠᱟᱹᱢᱤ ᱠᱟᱹᱥᱱᱤ ᱫᱚ ᱱᱚᱣᱟ 1974 ᱠᱷᱚᱱᱟᱜ 78 ᱥᱟᱞ ᱨᱮᱱᱟᱜ ᱡᱟᱦᱟᱸ ᱯᱚᱧᱪᱚᱢ ᱯᱚᱧᱪᱚᱵᱟᱨᱥᱤᱠᱤ ᱯᱚᱨᱤᱠᱚᱞᱯᱚᱱᱟ, ᱱᱚᱣᱟ ᱨᱮᱜᱮ ᱠᱚ ᱦᱟᱛᱟᱣ ᱞᱮᱫᱟ, ᱡᱟᱛᱮ ᱚᱱᱟ ᱢᱚᱦᱟᱥᱚᱲᱚᱠ ᱛᱮ ᱢᱟᱱᱮ ᱮᱠ ᱡᱟᱭᱜᱟ ᱠᱷᱚᱱᱟᱜ ᱟᱨ ᱮᱠ ᱡᱟᱭᱜᱟ ᱨᱮ ᱥᱮᱱᱚᱜ ᱞᱟᱹᱜᱤᱫ ᱛᱮ ᱡᱟᱦᱟᱸ ᱥᱛᱷᱚᱞᱚᱯᱚᱛᱷ ᱨᱮᱱᱟᱜ ᱤᱭᱟᱹ ᱟᱨᱠᱤ, ᱵᱤᱥᱛᱟᱨ ᱠᱚ, ᱢᱟᱱᱮ ᱨᱟᱥᱛᱟ ᱜᱷᱟᱴ ᱯᱟᱠᱟ ᱞᱮᱫᱟ ᱠᱚ ᱟᱨ ᱵᱟᱝ ᱵᱷᱟᱞᱮ ᱵᱷᱟᱵ ᱛᱮᱠᱚ ᱵᱮᱱᱟᱣ ᱤᱭᱟᱹ ᱞᱮᱫᱟ᱾ ᱚᱱᱟ ᱦᱚᱸ ᱱᱚᱣᱟ ᱯᱚᱧᱪᱚᱵᱟᱨᱥᱤᱠᱤ, ᱢᱟᱱᱮ ᱯᱚᱧᱪᱚᱢ ᱯᱚᱨᱤᱠᱚᱞᱯᱚᱱᱟ ᱨᱮᱱᱟᱜ ᱤᱭᱟᱹ ᱛᱟᱦᱮᱸ ᱠᱟᱱᱟ᱾ ᱛᱚ ᱱᱚᱣᱟ ᱚᱠᱛᱚ ᱨᱮᱜᱮ ᱟᱨ ᱢᱤᱫᱴᱟᱝ ᱫᱤᱛᱤᱭᱚ ᱡᱳᱡᱚᱱᱟ ᱚᱵᱚᱠᱟᱥ ᱦᱤᱡᱩᱜ ᱠᱟᱱᱟ᱾ ᱢᱮᱱᱫᱚ 1978 ᱠᱷᱚᱱᱟᱜ, ᱢᱟᱱᱮ ᱱᱚᱣᱟ ᱫᱚ ᱦᱤᱥᱟᱹᱵ ᱨᱮ ᱦᱩᱭ ᱠᱚᱜᱼᱟ 1974 ᱠᱷᱚᱱᱟᱜ 1979, ᱢᱮᱱᱠᱷᱟᱱ 1978 ᱠᱷᱚᱱᱟᱜ 1980 ᱨᱮ ᱫᱤᱛᱤᱭᱚ ᱡᱳᱡᱚᱱᱟ ᱚᱵᱚᱠᱟᱥ ᱦᱩᱭᱩᱜ ᱠᱟᱱᱟ᱾ ᱟᱨ ᱠᱚᱝᱜᱨᱮᱥ ᱥᱚᱨᱠᱟᱨ ᱚᱱᱟ ᱚᱠᱛᱚᱭ ᱦᱟᱨᱟᱜ ᱠᱟᱱᱟ 1977 ᱥᱟᱞ ᱨᱮ᱾ ᱚᱱᱟ ᱥᱟᱶ ᱥᱟᱶᱛᱮ ᱵᱷᱟᱨᱚᱛᱵᱚᱨᱥᱚ ᱨᱮ ᱡᱟᱛᱤᱭᱚ ᱡᱚᱨᱩᱨᱤ ᱚᱵᱚᱥᱛᱷᱟ ᱪᱟᱹᱞᱩ ᱞᱮᱱᱟ᱾ ᱡᱟᱛᱤᱭᱚ ᱡᱚᱨᱩᱨᱤ ᱚᱵᱚᱥᱛᱷᱟ ᱪᱟᱹᱞᱩ ᱞᱮᱱᱛᱮ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱴᱟᱨᱢ ᱦᱚᱸ ᱯᱩᱨᱟᱹᱴᱟ ᱵᱟᱝ ᱠᱚᱢᱯᱞᱤᱴ ᱞᱮᱱᱟ᱾ ᱟᱨ ᱩᱱ ᱚᱠᱛᱚ ᱜᱮ ᱟᱨᱚ ᱵᱷᱟᱨᱚᱛ ᱫᱤᱥᱚᱢ ᱨᱮᱱ ᱠᱚᱝᱜᱨᱮᱥ ᱥᱚᱨᱠᱟᱨᱮ ᱧᱩᱨᱩᱭᱮᱱ ᱠᱷᱟᱱ, ᱚᱱᱟ ᱨᱮᱱ ᱵᱤᱠᱚᱞᱯᱚ ᱡᱟᱦᱟᱸᱭ ᱥᱚᱨᱠᱟᱨᱮ ᱦᱮᱡ ᱮᱱᱟ, ᱡᱚᱱᱚᱛᱟ ᱥᱚᱨᱠᱟᱨ, ᱚᱱᱟ ᱥᱚᱨᱠᱟᱨᱟᱜ ᱟᱢᱚᱞ ᱨᱮᱜᱮ, ᱢᱟᱱᱮ ᱤᱭᱟᱹᱨᱮ ᱠᱤᱪᱷᱩ ᱫᱤᱱ, 1978 ᱠᱷᱚᱱᱟᱜ 80, ᱫᱤᱛᱤᱭᱚ ᱡᱳᱡᱚᱱᱟ ᱚᱵᱚᱠᱟᱥ ᱫᱚ ᱦᱩᱭ ᱞᱮᱱᱟ᱾ ᱩᱱ ᱚᱠᱛᱚ ᱱᱩᱠᱩ ᱦᱚᱸ ᱨᱳᱞᱤᱝ ᱯᱞᱮᱱ ᱞᱮᱠᱟᱛᱮ ᱟᱨᱠᱤ ᱤᱭᱟᱹ ᱛᱮᱠᱚ ᱦᱟᱛᱟᱣ ᱞᱮᱫᱟ ᱠᱟᱹᱢᱤ ᱫᱚ, ᱡᱮ ᱩᱱᱤ ᱥᱚᱨᱠᱟᱨ ᱵᱟᱹᱱᱩᱭᱟ ᱢᱮᱱᱛᱮ ᱠᱳᱱᱳ ᱠᱟᱹᱢᱤ ᱠᱟᱹᱥᱱᱤ ᱵᱟᱝ ᱦᱩᱭᱩᱜᱼᱟ, ᱫᱤᱥᱚᱢ ᱨᱮᱱᱟᱜ ᱥᱟᱢᱚᱜᱨᱤᱠ ᱩᱱᱱᱚᱭᱚᱱ ᱵᱟᱝ ᱦᱩᱭᱩᱜᱼᱟ ᱵᱤᱵᱷᱤᱱᱱᱚ ᱥᱮᱠᱴᱚᱨ ᱨᱮ, ᱚᱱᱠᱟ ᱫᱚ ᱵᱟᱝ ᱦᱩᱭ ᱫᱚ ᱦᱩᱭ ᱞᱮᱱᱟ᱾ ᱢᱟᱱᱮ ᱱᱩᱠᱩ ᱦᱚᱸ ᱚᱱᱮ ᱚᱱᱠᱟ ᱵᱟᱨᱥᱤᱠ ᱤᱭᱟᱹ ᱞᱮᱠᱟᱛᱮ ᱦᱟᱛᱟᱣ ᱞᱮᱫᱟ ᱠᱚ᱾ ᱯᱚᱧᱪᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱫᱤᱥᱟᱹ ᱫᱚᱦᱚᱭ ᱯᱮ, ᱵᱤᱥᱮᱥ ᱠᱚᱨᱮ ᱥᱚᱢᱚᱭ ᱠᱟᱞ 74 ᱠᱷᱚᱱᱟᱜ 78, ᱱᱚᱣᱟ ᱨᱮ 4 ᱵᱚᱪᱷᱚᱨ ᱨᱮᱱᱟᱜ ᱠᱟᱹᱢᱤ ᱛᱟᱦᱮᱸ ᱠᱟᱱᱟ᱾ ᱟᱨ 1 ᱵᱚᱪᱷᱚᱨ ᱤᱭᱟᱹ ᱛᱟᱦᱮᱸ ᱠᱟᱱᱟ, ᱚᱱᱟ ᱫᱚ ᱚᱱᱮᱧ ᱞᱟᱹᱭ ᱠᱮᱫ ᱞᱮᱠᱟ ᱵᱷᱟᱨᱚᱛᱵᱚᱨᱥᱚ ᱨᱮ ᱡᱟᱹᱛᱤᱭᱚ ᱡᱚᱨᱩᱨᱤ ᱚᱵᱚᱥᱛᱷᱟ ᱪᱟᱹᱞᱩᱭᱮᱱᱟ᱾ ᱥᱟᱶᱛᱮ ᱠᱮᱱᱫᱨᱚ ᱥᱚᱨᱠᱟᱨ ᱦᱟᱨᱟᱣᱮᱱ ᱛᱟᱭᱚᱢ ᱡᱟᱦᱟᱸ ᱥᱚᱨᱠᱟᱨ ᱦᱮᱡ ᱞᱮᱱᱟ, ᱡᱚᱱᱚᱛᱟ ᱥᱚᱨᱠᱟᱨ, ᱩᱱᱤ ᱚᱱᱟ ᱫᱚ ᱵᱟᱭ ᱯᱩᱨᱟᱹᱣ ᱠᱟᱫᱟ᱾ ᱩᱱᱤ ᱟᱡᱟᱜ ᱞᱮᱠᱟᱛᱮ ᱨᱳᱞᱤᱝ ᱯᱞᱮᱱᱤᱝ ᱮ ᱪᱟᱹᱞᱩ ᱞᱮᱫᱟ᱾ ᱟᱨ ᱡᱟᱦᱟᱸ ᱫᱤᱛᱤᱭᱚ ᱡᱳᱡᱚᱱᱟ ᱚᱵᱚᱠᱟᱥ ᱫᱚ ᱦᱩᱭᱩᱜ ᱠᱟᱱᱟ ᱛᱟᱦᱚᱞᱮ 1978 ᱠᱷᱚᱱᱟᱜ 80 ᱥᱟᱞ ᱵᱷᱤᱛᱤᱨ᱾ ᱯᱳᱭᱞᱳ ᱡᱟᱦᱟᱸ ᱚᱵᱚᱠᱟᱥ ᱦᱩᱭ ᱞᱮᱱᱟ, ᱚᱱᱟ ᱫᱚ 1966 ᱠᱷᱚᱱᱟᱜ 1969, ᱢᱮᱱᱫᱚ ᱩᱱᱫᱚ ᱠᱳᱱᱳ ᱯᱚᱧᱪᱚᱵᱟᱨᱥᱤᱠᱤ ᱯᱚᱨᱤᱠᱚᱞᱯᱚᱱᱟ ᱵᱟᱝ ᱦᱩᱭ ᱟᱠᱟᱱᱟ᱾ ᱴᱷᱤᱠ ᱚᱱᱠᱟᱜᱮ ᱱᱚᱣᱟ ᱨᱮᱦᱚᱸ 1978 ᱠᱷᱚᱱᱟᱜ 80 ᱫᱚ ᱵᱟᱝ ᱦᱩᱭ ᱟᱠᱟᱱᱟ᱾ ᱤᱱᱟᱹ ᱛᱟᱭᱚᱢ ᱥᱚᱥᱴᱷᱚ ᱯᱚᱧᱪᱚᱵᱟᱨᱥᱤᱠᱤ ᱯᱚᱨᱤᱠᱚᱞᱯᱚᱱᱟ᱾ ᱥᱚᱥᱴᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱱᱟᱜ ᱥᱚᱢᱚᱭ ᱠᱟᱞ ᱫᱚ 1980 ᱠᱷᱚᱱᱟᱜ 1985 ᱥᱟᱞ ᱫᱷᱟᱹᱵᱤᱡ᱾ ᱩᱱ ᱚᱠᱛᱚ ᱟᱵᱟᱨ ᱠᱚᱝᱜᱨᱮᱥ ᱥᱚᱨᱠᱟᱨ ᱤᱱᱫᱤᱨᱟ ᱜᱟᱱᱫᱷᱤᱭᱟᱜ ᱤᱭᱟᱹᱛᱮ ᱫᱟᱲᱮᱭᱮᱱ ᱠᱷᱟᱱ, ᱢᱟᱱᱮ ᱱᱩᱠᱩ ᱦᱚᱭᱛᱳ ᱡᱚᱱᱚᱛᱟ ᱥᱚᱨᱠᱟᱨᱟᱜ ᱤᱭᱟᱹ ᱵᱟᱝ ᱪᱟᱞᱟᱣ ᱞᱮᱱᱟ, ᱡᱳᱴ ᱥᱚᱨᱠᱟᱨ ᱵᱟ ᱡᱮᱠᱳᱱᱳ ᱠᱟᱨᱚᱱ ᱛᱮ ᱱᱩᱠᱩ ᱥᱚᱨᱠᱟᱨ ᱵᱟᱝᱠᱚ ᱤᱭᱟᱹ ᱫᱟᱲᱮ ᱟᱠᱟᱫ ᱛᱟᱦᱮᱸᱫ ᱛᱮ, 2 ᱵᱚᱪᱷᱚᱨ ᱯᱚᱨᱮ ᱜᱮ 1980 ᱥᱟᱞ ᱨᱮ ᱟᱵᱟᱨ ᱠᱚᱝᱜᱨᱮᱥ ᱥᱚᱨᱠᱟᱨ ᱫᱟᱲᱮᱭᱮᱱᱟ᱾ ᱩᱱ ᱚᱠᱛᱚ ᱨᱮᱱ ᱢᱩᱠᱷᱭᱚᱢᱚᱱᱛᱨᱤ, ᱢᱟᱱᱮ ᱯᱨᱚᱫᱷᱟᱱ ᱢᱚᱱᱛᱨᱤ ᱛᱟᱦᱮᱸ ᱠᱟᱱᱟ ᱤᱱᱫᱤᱨᱟ ᱜᱟᱱᱫᱷᱤ᱾ ᱟᱨ ᱩᱱ ᱚᱠᱛᱚ ᱡᱟᱦᱟᱸ ᱯᱚᱧᱪᱚᱵᱟᱨᱥᱤᱠᱤ ᱯᱚᱨᱤᱠᱚᱞᱯᱚᱱᱟ ᱦᱟᱛᱟᱣ ᱞᱮᱱᱟ, ᱚᱱᱟ ᱨᱮᱱᱟᱜ ᱢᱩᱞ ᱩᱫᱽᱫᱮᱥᱥᱚ ᱫᱚ ᱛᱟᱦᱮᱸ ᱠᱟᱱᱟ ᱱᱚᱣᱟ ᱦᱚᱸ ᱫᱟᱨᱤᱫᱨᱚ ᱵᱤᱢᱳᱪᱚᱱ ᱛᱟᱦᱮᱸ ᱠᱟᱱᱟ ᱟᱨ ᱠᱚᱨᱢᱚᱥᱚᱝᱥᱛᱷᱟᱱ ᱵᱨᱤᱫᱽᱫᱷᱤᱨ ᱩᱯᱚᱨ ᱡᱳᱨ ᱫᱮᱣᱟ, ᱢᱟᱱᱮ ᱚᱠᱟ ᱞᱮᱠᱟᱛᱮ ᱠᱚᱨᱢᱚᱥᱚᱝᱥᱛᱷᱟᱱ ᱵᱟᱹᱲᱛᱤᱜᱼᱟ, ᱢᱟᱱᱮ ᱦᱚᱲ ᱚᱱᱟ ᱠᱚ ᱡᱟᱭᱜᱟ ᱨᱮ ᱠᱟᱹᱢᱤ ᱠᱚ ᱧᱟᱢᱟ, ᱚᱱᱟ ᱠᱚᱨᱮᱱᱟᱜ ᱜᱮ ᱡᱳᱨ ᱫᱚᱠᱚ ᱮᱢ ᱞᱮᱫᱟ᱾ ᱚᱠᱟ ᱞᱮᱠᱟ ᱵᱷᱟᱵᱽᱛᱮ ᱤᱭᱟᱹ ᱠᱚᱨᱟᱣ ᱞᱮᱠᱷᱟᱱ ᱯᱨᱚᱛᱛᱮᱠᱴᱤ ᱦᱚᱲ, ᱯᱨᱚᱛᱛᱮᱠᱴᱤ ᱢᱟᱹᱱᱢᱤ, ᱢᱟᱱᱮ ᱵᱮᱥᱤᱨ ᱵᱷᱟᱜᱽ ᱢᱟᱹᱱᱢᱤ, ᱢᱮᱱᱫᱚ 70% ᱵᱟ 80% ᱫᱷᱟᱹᱵᱤᱡ ᱢᱟᱹᱱᱢᱤ ᱠᱟᱹᱢᱤ ᱨᱮᱱᱟᱜ ᱥᱚᱝᱥᱛᱷᱟᱱ ᱟᱨᱠᱤ ᱧᱟᱢ ᱟᱠᱚ, ᱚᱱᱟ ᱪᱮᱛᱟᱱ ᱨᱮ ᱱᱚᱣᱟ ᱥᱚᱥᱴᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱡᱳᱨ ᱫᱚᱠᱚ ᱮᱢ ᱞᱮᱫᱟ᱾ ᱟᱨ ᱱᱚᱣᱟ ᱦᱩᱭᱩᱜ ᱠᱟᱞᱤᱱ ᱜᱮ, ᱱᱚᱣᱟ ᱯᱚᱨᱤᱠᱚᱞᱯᱚᱱᱟ ᱠᱟᱞᱤᱱ ᱜᱮ ᱟᱨ ᱢᱤᱫᱴᱮᱱ ᱤᱭᱟᱹ ᱦᱩᱭᱩᱜ ᱠᱟᱱᱟ, ᱱᱟᱵᱟᱨᱰ ᱵᱮᱝᱠ ᱨᱮᱭᱟᱜ ᱯᱨᱚᱛᱤᱥᱴᱷᱟ ᱦᱩᱭ ᱞᱮᱱᱟ᱾ ᱱᱟᱵᱟᱨᱰ ᱵᱮᱝᱠ ᱨᱮᱱᱟᱜ ᱯᱨᱚᱛᱤᱥᱴᱷᱟ ᱦᱩᱭᱩᱜ ᱠᱟᱱᱟ ᱥᱤᱵᱨᱟᱢᱚᱱ ᱠᱚᱢᱤᱴᱤᱭᱟᱜ ᱥᱩᱯᱟᱨᱤᱥ ᱛᱮ᱾ ᱵᱟᱲᱟᱭ ᱜᱮᱯᱮ ᱯᱟᱞᱮᱱ, ᱫᱤᱥᱟᱹ ᱦᱤᱡᱩᱜ ᱠᱟᱱ ᱛᱟᱯᱮᱭᱟ ᱥᱮ ᱵᱟᱝ, 1982 ᱥᱟᱞ ᱨᱮᱱᱟᱜ 12 ᱡᱩᱞᱟᱭ ᱱᱟᱵᱟᱨᱰ ᱵᱮᱝᱠ ᱫᱚ ᱛᱷᱟᱯᱚᱱᱟ ᱞᱮᱱᱟ᱾ ᱟᱨ ᱱᱚᱣᱟ ᱥᱚᱥᱴᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮ ᱡᱚᱱᱚᱥᱚᱝᱠᱷᱟ ᱨᱮᱱᱟᱜ ᱵᱨᱤᱫᱽᱫᱷᱤ ᱱᱤᱭᱚᱱᱛᱨᱚᱱ ᱵᱮᱯᱚᱠ ᱵᱷᱟᱵᱽᱛᱮ ᱞᱚᱠᱠᱷᱚ ᱞᱮᱱᱟ ᱡᱮ ᱡᱚᱱᱚᱥᱚᱝᱠᱷᱟ ᱯᱨᱚᱪᱩᱨ ᱵᱷᱟᱵᱽᱛᱮ ᱡᱚᱠᱷᱚᱱ ᱵᱨᱤᱫᱽᱫᱷᱤ ᱦᱩᱭᱩᱜ ᱠᱟᱱᱟ, ᱩᱱ ᱥᱚᱢᱚᱭ ᱱᱚᱣᱟ ᱚᱠᱛᱚ ᱨᱮ ᱡᱟᱦᱟᱸᱭ ᱥᱚᱨᱠᱟᱨᱮ ᱛᱟᱦᱮᱸ ᱠᱟᱱᱟ, ᱱᱚᱣᱟᱭ ᱞᱚᱠᱠᱷᱚ ᱞᱮᱫᱟ ᱡᱮ ᱵᱟᱝᱢᱟ ᱡᱮ ᱡᱚᱱᱚᱥᱚᱝᱠᱷᱟ ᱵᱨᱤᱫᱽᱫᱷᱤ ᱵᱮᱯᱚᱠ ᱟᱠᱟᱨ ᱛᱮ ᱵᱷᱟᱨᱚᱛ ᱵᱚᱨᱥᱚ ᱨᱮ ᱵᱟᱹᱲᱛᱤᱜ ᱠᱟᱱᱟ, ᱚᱱᱟ ᱞᱟᱹᱜᱤᱫ ᱛᱮᱦᱚᱸ ᱱᱚᱣᱟ ᱚᱠᱟ ᱞᱮᱠᱟᱛᱮ ᱵᱟᱝᱠᱷᱟᱱ ᱡᱚᱱᱚᱵᱤᱥᱯᱷᱳᱨᱚᱱ ᱦᱩᱭᱩᱜᱼᱟ, ᱡᱟᱨ ᱡᱚᱱᱱᱚ ᱠᱤᱪᱷᱩ ᱵᱮᱵᱚᱥᱛᱷᱟ ᱦᱟᱛᱟᱣ ᱦᱩᱭᱩᱜᱼᱟ᱾ ᱱᱚᱣᱟ ᱨᱮᱱᱟᱜ ᱦᱚᱸ ᱱᱤᱭᱚᱱᱛᱨᱚᱱ ᱞᱟᱹᱜᱤᱫ ᱠᱚ ᱯᱚᱨᱤᱠᱚᱞᱯᱚᱱᱟ ᱞᱮᱫᱟ᱾ ᱚᱱᱟ ᱛᱟᱭᱚᱢ ᱢᱩᱞᱞᱚ ᱱᱤᱭᱚᱱᱛᱨᱚᱱ, ᱢᱩᱞᱞᱚ ᱱᱤᱭᱚᱱᱛᱨᱚᱱᱮর অবসান ঘটিয়ে অর্থনৈতিক উদারীকরণের সূচনা। ᱱᱚᱣᱟ ᱦᱚᱸ ᱩᱱ ᱚᱠᱛᱚ ᱨᱮᱱᱟᱜ ᱢᱤᱫᱴᱟᱝ ᱥᱚᱥᱴᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱜᱷᱚᱴᱟᱣ ᱞᱮᱱᱟ᱾ ᱟᱨ ᱥᱚᱥᱴᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮ ᱟᱹᱰᱤ ᱟᱢᱫᱟ ᱦᱚᱲ ᱠᱚ ᱞᱟᱹᱭᱟ ᱵᱟᱝᱢᱟ ᱱᱮᱦᱨᱩᱵᱟᱫᱤ ᱥᱚᱢᱟᱡᱽᱛᱚᱱᱛᱨᱚ ᱨᱮᱱᱟᱜ ᱚᱵᱚᱥᱟᱱ ᱫᱚ ᱱᱚᱰᱮ ᱜᱮ ᱪᱟᱵᱟᱜ ᱠᱟᱱᱟ᱾ ᱟᱨ ᱡᱚᱱᱚᱛᱟ ᱯᱟᱨᱴᱤ ᱥᱚᱨᱠᱟᱨᱟᱜ ᱡᱟᱦᱟᱸ ᱨᱳᱞᱤᱝ ᱯᱞᱮᱱ ᱛᱟᱦᱮᱸ ᱠᱟᱱᱟ, ᱩᱱᱠᱩ ᱠᱚ ᱦᱟᱛᱟᱣ ᱞᱮᱫᱟ 78 ᱠᱷᱚᱱᱟᱜ 83, ᱚᱱᱟ ᱦᱚᱸ ᱢᱟᱱᱮ ᱢᱩᱪᱟᱹᱫᱚᱜ ᱠᱟᱱᱟ᱾ ᱡᱮᱦᱮᱛᱩ 80 ᱨᱮ ᱱᱚᱛᱩᱱ ᱥᱚᱨᱠᱟᱨ ᱦᱮᱡ ᱟᱠᱟᱱᱟ, ᱚᱱᱟᱛᱮ ᱱᱚᱣᱟ ᱨᱳᱞᱤᱝ ᱯᱞᱮᱱ ᱦᱚᱸ ᱪᱟᱵᱟ ᱞᱮᱱᱟ ᱱᱚᱣᱟ ᱤᱭᱟᱹ ᱨᱮᱜᱮ᱾ ᱟᱨ ᱜᱨᱟᱢᱤᱱ ᱩᱱᱱᱚᱭᱚᱱ ᱠᱚᱨᱢᱚᱥᱩᱪᱤ ᱦᱚᱸ ᱦᱩᱭ ᱞᱮᱱᱟ ᱱᱚᱣᱟ ᱥᱚᱥᱴᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮ᱾ ᱥᱚᱱᱤᱨᱵᱷᱚᱨᱚᱛᱟ ᱚᱨᱡᱚᱱ ᱞᱮᱱᱟ ᱠᱚ, ᱚᱨᱡᱚᱱ ᱨᱮᱱᱟᱜ ᱦᱚᱸ ᱵᱮᱵᱚᱥᱛᱷᱟ ᱦᱩᱭ ᱞᱮᱱᱟ᱾ ᱛᱚ ᱱᱚᱣᱟ ᱥᱚᱥᱴᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱧᱮᱞ ᱞᱮᱠᱷᱟᱱ ᱵᱤᱥᱮᱥ ᱠᱚᱨᱮ ᱱᱚᱣᱟ ᱨᱮᱦᱚᱸ ᱫᱤᱥᱟᱹ ᱫᱚᱦᱚᱭ ᱯᱮ, ᱱᱟᱵᱟᱨᱰ ᱯᱨᱚᱛᱤᱥᱴᱷᱟ ᱞᱮᱱᱟ 1982 ᱥᱟᱞ ᱨᱮ᱾ ᱱᱚᱣᱟ ᱥᱚᱢᱚᱭ ᱠᱟᱞ ᱫᱚ ᱠᱟᱱᱟ 1980 ᱠᱷᱚᱱᱟᱜ 85᱾ ᱵᱤᱥᱮᱥ ᱠᱚᱨᱮ ᱡᱚᱱᱚᱥᱚᱝᱠᱷᱟ ᱵᱨᱤᱫᱽᱫᱷᱤ ᱱᱤᱭᱚᱱᱛᱨᱚᱱ ᱞᱟᱹᱜᱤᱫ ᱱᱚᱣᱟ ᱯᱚᱨᱤᱠᱚᱞᱯᱚᱱᱟ ᱨᱮ ᱡᱳᱨ ᱠᱚ ᱮᱢ ᱞᱮᱫᱟ᱾ ᱟᱨ ᱚᱨᱛᱷᱚᱱᱳᱭᱛᱤᱠ ᱩᱫᱟᱨᱤᱠᱚᱨᱚᱱ ᱨᱮᱭᱟᱜ ᱥᱩᱪᱚᱱᱟ ᱱᱚᱣᱟ ᱥᱟᱞ ᱠᱷᱚᱱ ᱜᱮ ᱦᱩᱭ ᱠᱟᱱᱟ, 1980 ᱠᱷᱚᱱᱟᱜ 85 ᱥᱟᱞ ᱵᱷᱤᱛᱤᱨ ᱨᱮᱜᱮ᱾ ᱴᱷᱤᱠ, ᱯᱚᱧᱪᱚᱵᱟᱨᱥᱤᱠᱤ ᱯᱚᱨᱤᱠᱚᱞᱯᱚᱱᱟ ᱦᱚᱸ ᱱᱚᱰᱮ ᱜᱮ ᱱᱚᱝᱠᱟ ᱞᱮᱠᱟ ᱜᱮ ᱫᱤᱥᱟᱹ ᱫᱚᱦᱚᱭ ᱯᱮ᱾ ᱤᱱᱟᱹ ᱛᱟᱭᱚᱢ ᱥᱚᱯᱛᱚᱢ ᱯᱚᱧᱪᱚᱵᱟᱨᱥᱤᱠᱤ ᱯᱚᱨᱤᱠᱚᱞᱯᱚᱱᱟ᱾ ᱥᱚᱯᱛᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱱᱟᱜ ᱥᱚᱢᱚᱭ ᱠᱟᱞ ᱫᱚ ᱦᱩᱭᱩᱜ ᱠᱟᱱᱟ 1985 ᱠᱷᱚᱱᱟᱜ 1990 ᱥᱟᱞ᱾ ᱟᱨ ᱱᱚᱣᱟ ᱨᱮᱱᱟᱜ ᱢᱩᱞ ᱩᱫᱽᱫᱮᱥᱥᱚ ᱡᱟᱦᱟᱸ ᱛᱟᱦᱮᱸ ᱠᱟᱱᱟ, ᱠᱚᱨᱢᱚᱥᱚᱝᱥᱛᱷᱟᱱ ᱨᱮᱭᱟᱜ ᱩᱱᱱᱚᱭᱚᱱ᱾ ᱤᱱᱟᱹ ᱛᱟᱭᱚᱢ ᱥᱤᱠᱠᱷᱟ ᱟᱨ ᱡᱚᱱᱚᱥᱟᱥᱛᱷᱚ ᱪᱮᱛᱟᱱ ᱨᱮᱦᱚᱸ ᱡᱚᱱᱚᱥᱟᱥᱛᱷᱚ ᱪᱮᱛᱟᱱ ᱨᱮ ᱵᱮᱯᱚᱠ ᱵᱷᱟᱵᱛᱮ ᱟᱨᱠᱤ ᱥᱚᱨᱠᱟᱨ ᱤᱭᱟᱹᱭ ᱮᱢ ᱮᱫᱟ, ᱡᱳᱨ ᱮ ᱮᱢ ᱮᱫᱟ ᱡᱮ ᱱᱚᱣᱟ ᱠᱚ ᱯᱟᱦᱴᱟ ᱦᱚᱸ ᱧᱮᱞ ᱦᱩᱭᱩᱜᱼᱟ᱾ ᱡᱚᱱᱚᱥᱟᱥᱛᱷᱚ ᱟᱨ ᱵᱟᱝ ᱥᱤᱠᱠᱷᱟ, ᱠᱚᱨᱢᱚᱥᱚᱝᱥᱛᱷᱟᱱ ᱢᱟ ᱦᱩᱭᱩᱜ ᱠᱟᱱ ᱜᱮ, ᱚᱱᱟ ᱥᱟᱶ ᱥᱟᱶᱛᱮ ᱥᱤᱠᱠᱷᱟ, ᱡᱚᱱᱚᱥᱟᱥᱛᱷᱚ, ᱱᱚᱣᱟ ᱠᱚ ᱤᱫᱤ ᱠᱟᱛᱮ ᱦᱚᱸ ᱡᱳᱨ ᱮᱢ ᱦᱩᱭᱩᱜᱼᱟ᱾ ᱦᱮᱞᱳ ᱜᱚᱢᱠᱮ, ᱢᱤᱫᱴᱮᱱ ᱤᱭᱟᱹᱧ ᱞᱟᱹᱭᱮᱫ ᱛᱟᱦᱮᱸᱫ, ᱢᱮᱱᱫᱟᱹᱧ ᱥᱚᱥᱴᱷᱚ ᱯᱚᱨᱤᱠᱚᱞᱯᱚᱱᱟ ᱨᱮᱱᱟᱜ ᱤᱧ ᱞᱟᱹᱭᱮᱫ ᱛᱟᱦᱮᱸᱫ, ᱱᱟᱵᱟᱨᱰ ᱡᱟᱦᱟᱸ ᱯᱨᱚᱛᱤᱥᱴᱷᱟ ᱞᱮᱱᱟ 1942 ᱨᱮ, ᱛᱚ ᱛᱟᱦᱚᱞᱮ ᱥᱚᱥᱴᱷᱚ ᱨᱮᱫᱚ ᱪᱤᱠᱟᱹᱛᱮ ᱯᱟᱲᱟᱜ ᱠᱟᱱᱟ? 1942 ᱫᱚ ᱵᱟᱝ, ᱚᱱᱟ ᱫᱚ 1982᱾ 82᱾ ᱦᱮᱸ, 1982᱾ ᱳ, ᱥᱚᱨᱤ, ᱱᱚᱣᱟ ᱢᱤᱥᱴᱮᱠ ᱠᱟᱱᱟ᱾ ᱱᱚᱣᱟ ᱦᱚᱸ ᱤᱧ ᱤᱭᱟᱹ ᱠᱟᱛᱮ, ᱠᱟᱨᱮᱠᱥᱚᱱ ᱠᱟᱛᱮ ᱤᱧ ᱮᱢᱟ ᱯᱮᱭᱟ᱾ ᱱᱚᱣᱟ ᱫᱚ 42 ᱫᱚ ᱵᱟᱝ ᱦᱩᱭᱩᱜᱼᱟ, ᱚᱱᱟ ᱚᱞ ᱛᱮ ᱤᱭᱟᱹᱣ ᱠᱟᱱᱟ᱾ ᱱᱚᱣᱟ ᱫᱚ 1982 ᱦᱩᱭᱩᱜᱼᱟ᱾ ᱦᱮᱸ᱾ 1982 ᱥᱟᱞ ᱨᱮᱱᱟᱜ 12 ᱡᱩᱞᱟᱭ᱾ ᱤᱧ ᱫᱚ ᱞᱟᱹᱭ ᱫᱚ ᱴᱷᱤᱠ ᱜᱤᱧ ᱞᱟᱹᱭ ᱮᱫᱟ, ᱚᱱᱟ ᱚᱞ ᱛᱮ ᱢᱤᱥᱴᱮᱠ ᱠᱟᱱᱟ᱾ 1982 ᱥᱟᱞ ᱦᱩᱭᱩᱜᱼᱟ, ᱦᱮᱸ᱾ ᱦᱮᱸ, ᱦᱮᱸ᱾ ᱴᱷᱤᱠ ᱟᱪᱷᱮ᱾ ᱤᱱᱟᱹ ᱛᱟᱭᱚᱢ ᱥᱚᱯᱛᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱡᱟᱦᱟᱸ ᱦᱩᱭᱩᱜ ᱠᱟᱱᱟ, ᱚᱱᱟ ᱨᱮᱱᱟᱜ ᱥᱚᱢᱚᱭ ᱠᱟᱞ ᱡᱟᱦᱟᱸᱧ ᱞᱟᱹᱭ ᱠᱮᱫᱟ, 1985 ᱥᱟᱞ ᱠᱷᱚᱱᱟᱜ 1990 ᱥᱟᱞ᱾ ᱟᱨ ᱱᱚᱣᱟ ᱤᱭᱟᱹ ᱨᱮᱫᱚ ᱩᱱ ᱚᱠᱛᱚ ᱯᱨᱚᱫᱷᱟᱱ ᱢᱚᱱᱛᱨᱤ ᱞᱮᱠᱟᱛᱮ ᱛᱟᱦᱮᱱ ᱠᱟᱱᱟᱭ ᱨᱟᱡᱤᱵ ᱜᱟᱱᱫᱷᱤᱭᱟᱜ ᱟᱢᱚᱞ ᱟᱨᱠᱤ᱾ ᱨᱟᱡᱤᱵ ᱜᱟᱱᱫᱷᱤᱭᱟᱜ ᱟᱢᱚᱞ ᱨᱮ ᱢᱩᱞ ᱩᱫᱽᱫᱮᱥᱥᱚ ᱡᱟᱦᱟᱸ ᱠᱚ ᱦᱩᱭᱩᱜ ᱠᱟᱱᱟ, ᱡᱟᱦᱟᱸ ᱡᱟᱦᱟᱸ ᱯᱚᱨᱤᱠᱚᱞᱯᱚᱱᱟ ᱠᱚ ᱦᱟᱛᱟᱣ ᱞᱮᱫᱟ, 5 ᱵᱚᱪᱷᱚᱨ ᱚᱠᱟ ᱠᱚ ᱡᱤᱱᱤᱥ ᱪᱮᱛᱟᱱ ᱨᱮ ᱵᱟᱹᱲᱛᱤ ᱯᱷᱳᱠᱟᱥ ᱠᱚ ᱮᱢᱟ, ᱢᱮᱱᱫᱚ ᱥᱟᱢᱚᱜᱽᱨᱤᱠ ᱵᱷᱟᱵᱛᱮ ᱟᱨᱠᱤ ᱛᱟᱢᱟᱢ ᱵᱷᱟᱨᱚᱛ ᱵᱚᱨᱥᱚ ᱡᱟᱠᱟᱛ ᱛᱮ ᱠᱟᱹᱢᱤ ᱠᱚ ᱦᱩᱭᱩᱜᱼᱟ, ᱚᱱᱟ ᱠᱚᱫᱚ ᱦᱩᱭᱩᱜ ᱠᱟᱱᱟ ᱠᱚᱨᱢᱚᱥᱚᱝᱥᱛᱷᱟᱱ ᱪᱮᱛᱟᱱ ᱨᱮ ᱩᱱᱱᱚᱭᱚᱱ, ᱥᱤᱠᱠᱷᱟ ᱟᱨ ᱡᱚᱱᱚᱥᱟᱥᱛᱷᱚ ᱪᱮᱛᱟᱱ ᱨᱮ ᱡᱳᱨ ᱠᱚ ᱮᱢ ᱞᱮᱫᱟ, ᱡᱮ ᱱᱚᱣᱟ ᱠᱚ ᱡᱤᱱᱤᱥ ᱪᱮᱛᱟᱱ ᱨᱮ ᱯᱩᱨᱟᱹ ᱵᱷᱟᱨᱚᱛᱵᱚᱨᱥᱚ ᱵᱮᱯᱤ ᱥᱟᱱᱟᱢ ᱱᱟᱜᱚᱨᱤᱠ ᱠᱚ ᱴᱷᱮᱱ ᱱᱚᱣᱟ ᱠᱚ ᱯᱚᱨᱤᱥᱮᱵᱟ ᱪᱟᱞᱟᱜᱼᱟ, ᱛᱟᱛᱮ ᱥᱤᱠᱠᱷᱟ, ᱡᱚᱱᱚᱥᱟᱥᱛᱷᱚ, ᱠᱚᱨᱢᱚᱥᱚᱝᱥᱛᱷᱟᱱ ᱨᱮᱱᱟᱜ ᱢᱟᱱᱮ ᱩᱱᱱᱚᱭᱚᱱ ᱦᱚᱸ᱾ ᱟᱨ ᱱᱚᱣᱟ ᱥᱚᱯᱛᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱜᱮ ᱫᱟᱨᱤᱫᱨᱚ ᱯᱨᱚᱛᱷᱚᱢ ᱯᱚᱨᱤᱢᱟᱯ ᱞᱮᱱᱟ, ᱡᱮ ᱚᱠᱟ ᱞᱮᱠᱟᱨᱮ ᱢᱤᱫᱴᱟᱝ ᱦᱚᱲ ᱵᱩᱡᱩᱜᱚᱜᱼᱟ ᱡᱮ ᱱᱩᱭ ᱫᱚ ᱫᱟᱨᱤᱫᱨᱚ ᱵᱟᱝ ᱵᱤᱢᱳᱪᱚᱱ ᱟᱠᱟᱱ ᱛᱟᱭᱟ, ᱢᱟᱱᱮ ᱵᱟᱝ ᱪᱟᱵᱟᱣ ᱟᱠᱟᱱ ᱛᱟᱭᱟ᱾ ᱛᱚ ᱚᱱᱟ ᱨᱮᱱᱟᱜ ᱜᱮ ᱢᱟᱱᱫᱚᱱᱰᱚ ᱤᱭᱟᱹ ᱞᱟᱹᱜᱤᱫ ᱢᱤᱫᱴᱮᱱ ᱠᱚᱢᱤᱴᱤ ᱵᱮᱱᱟᱣ ᱞᱮᱱᱟ᱾ ᱚᱱᱟ ᱠᱚᱢᱤᱴᱤ ᱫᱚ ᱦᱩᱭᱩᱜ ᱠᱟᱱᱟ ᱞᱟᱠᱟᱲᱣᱟᱞ ᱠᱚᱢᱤᱴᱤ᱾ ᱱᱚᱣᱟ ᱠᱚᱢᱤᱴᱤ ᱫᱟᱨᱟᱭ ᱛᱮ ᱫᱟᱨᱤᱫᱨᱚ ᱯᱚᱨᱤᱢᱟᱯ ᱨᱮᱱᱟᱜ ᱢᱤᱫᱴᱟᱝ ᱵᱤᱥᱚᱭ ᱦᱤᱡᱩᱜ ᱠᱟᱱᱟ᱾ ᱟᱨ ᱫᱤᱥᱚᱢ ᱡᱟᱠᱟᱛ ᱱᱚᱣᱟ ᱠᱚᱨᱟᱣ ᱨᱮᱭᱟᱜ ᱠᱚ ᱪᱮᱥᱴᱟ ᱞᱮᱫᱼᱟ᱾ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱜᱮ ᱠᱷᱟᱫᱽᱫᱚ, ᱠᱟᱡᱽ, ᱩᱛᱯᱟᱫᱚᱱ ᱨᱮᱱᱟᱜ ᱥᱞᱳᱜᱟᱱ ᱦᱚᱸ ᱮᱢ ᱞᱮᱫ ᱠᱚ᱾ ᱚᱱᱟ ᱥᱟᱶ ᱥᱟᱶᱛᱮ ᱡᱚᱦᱚᱨ ᱨᱳᱡᱽᱜᱟᱨ ᱡᱳᱡᱚᱱᱟ ᱠᱚᱨᱢᱚᱥᱚᱝᱥᱛᱷᱟᱱ ᱠᱚᱨᱢᱚᱥᱩᱪᱤ ᱮᱛᱚᱦᱚᱵ ᱞᱮᱱᱟ᱾ ᱛᱚ ᱱᱚᱣᱟ ᱚᱠᱛᱚ ᱨᱮ ᱡᱟᱦᱟᱸ ᱡᱟᱦᱟᱸ ᱠᱚ ᱢᱩᱞ ᱡᱤᱱᱤᱥ ᱦᱩᱭ ᱞᱮᱱᱟ, ᱚᱱᱟ ᱫᱚ ᱦᱩᱭᱩᱜ ᱠᱟᱱᱟ ᱫᱟᱨᱤᱫᱨᱚ ᱯᱨᱚᱛᱷᱚᱢ ᱯᱚᱨᱤᱢᱟᱯ ᱦᱩᱭ ᱞᱮᱱᱟ ᱞᱟᱠᱟᱲᱣᱟᱞ ᱠᱚᱢᱤᱴᱤ ᱫᱟᱨᱟᱭ ᱛᱮ᱾ ᱚᱱᱟ ᱥᱟᱶᱛᱮ ᱡᱚᱦᱚᱨ ᱨᱳᱡᱽᱜᱟᱨ ᱡᱳᱡᱚᱱᱟ ᱠᱚᱨᱢᱚᱥᱚᱝᱥᱛᱷᱟᱱ ᱮᱛᱚᱦᱚᱵ ᱞᱮᱱᱟ᱾ ᱱᱚᱣᱟ ᱠᱚ ᱡᱚᱛᱚ ᱡᱟᱦᱟᱸ ᱠᱚ ᱞᱟᱹᱭ ᱦᱩᱭᱩᱜ ᱠᱟᱱᱟ, ᱡᱚᱛᱚ ᱯᱨᱤᱵᱷᱤᱭᱟᱥ ᱤᱭᱟᱨᱥ ᱠᱚᱥᱪᱮᱱᱥ ᱠᱟᱱᱟ᱾ ᱯᱨᱤᱵᱷᱤᱭᱟᱥ ᱤᱭᱟᱨᱥ ᱠᱚᱥᱪᱮᱱᱥ ᱨᱮ ᱦᱮᱡ ᱟᱠᱟᱱᱟ ᱠᱳᱱᱳ ᱱᱟ ᱠᱳᱱᱳ ᱯᱚᱨᱤᱠᱠᱷᱟ ᱨᱮᱱᱟᱜ ᱥᱮᱴ ᱨᱮ᱾ ᱛᱚ ᱚᱱᱟ ᱠᱚᱜᱮ ᱱᱚᱝᱠᱟ ᱞᱮᱠᱟᱛᱮ ᱟᱨᱠᱤ ᱤᱭᱟᱹ ᱦᱩᱭ ᱠᱟᱱᱟ᱾ ᱠᱚᱥᱪᱮᱱ ᱟᱠᱟᱨ ᱫᱚ ᱵᱟᱹᱧ ᱤᱭᱟᱹ ᱠᱟᱫᱟ, ᱚᱱᱟᱛᱮ ᱵᱚᱦᱩᱛ ᱵᱮᱭᱵᱚᱦᱩᱞᱞᱚ ᱵᱟ ᱵᱮᱥ ᱥᱚᱢᱚᱭ ᱞᱟᱜᱟᱜᱼᱟ ᱯᱨᱚᱪᱩᱨ᱾ ᱡᱟᱨ ᱡᱚᱱᱱᱚ ᱤᱧ ᱫᱚ ᱱᱚᱝᱠᱟ ᱵᱷᱟᱵ ᱛᱮᱜᱮ ᱢᱟᱱᱮ ᱵᱟᱨᱥᱤᱠ ᱯᱚᱨᱤᱠᱚᱞᱯᱚᱱᱟ ᱚᱱᱩᱡᱟᱭᱤ ᱜᱤᱧ ᱥᱟᱡᱟᱣ ᱠᱟᱫᱟ᱾ ᱛᱚ ᱱᱚᱣᱟ ᱠᱚ ᱯᱚᱭᱮᱱᱴ ᱡᱚᱛᱚ ᱡᱟᱦᱟᱸ ᱠᱚ ᱚᱞ ᱦᱩᱭ ᱠᱟᱱᱟ, ᱱᱚᱣᱟ ᱠᱚᱦᱚᱸ ᱤᱢᱯᱚᱨᱴᱮᱱᱴ ᱜᱮᱭᱟ, ᱠᱟᱨᱚᱱ ᱡᱚᱛᱚ ᱫᱤᱥᱟᱹ ᱫᱚᱦᱚᱭ ᱯᱮ, ᱠᱳᱱᱳ ᱱᱟ ᱠᱳᱱᱳ ᱯᱚᱨᱤᱠᱠᱷᱟ ᱨᱮ ᱡᱚᱛᱚ ᱜᱮ ᱦᱮᱡ ᱟᱠᱟᱱᱟ᱾ ᱟᱨ ᱱᱚᱣᱟ ᱡᱟᱦᱟᱸ ᱥᱚᱯᱛᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱦᱩᱭᱩᱜ ᱠᱟᱱᱟ, ᱚᱱᱟ ᱯᱚᱨᱤᱠᱚᱞᱯᱚᱱᱟ ᱨᱮᱱᱟᱜ ᱥᱚᱢᱚᱭ ᱠᱟᱞᱤᱧ ᱞᱟᱹᱭ ᱠᱮᱫᱟ ᱛᱤᱱᱟᱹᱜ? 1985 ᱠᱷᱚᱱᱟᱜ 1990᱾ ᱱᱚᱣᱟ ᱢᱟᱱᱮ ᱱᱚᱰᱮ ᱠᱷᱚᱱ ᱜᱮ ᱟᱨᱚ ᱡᱚᱠᱷᱚᱱ ᱱᱚᱣᱟ ᱨᱮᱱᱟᱜ ᱤᱭᱟᱹ ᱪᱟᱵᱟᱜ ᱠᱟᱱᱟ 1990 ᱠᱷᱚᱱᱟᱜ, 92 ᱨᱮᱜᱮ ᱛᱨᱤᱛᱤᱭᱚ ᱡᱳᱡᱚᱱᱟ, ᱢᱟᱱᱮ ᱛᱨᱤᱛᱤᱭᱚ ᱡᱳᱡᱚᱱᱟ ᱚᱵᱚᱠᱟᱥ ᱦᱩᱭ ᱞᱮᱱᱟ, ᱢᱟᱱᱮ ᱛᱷᱟᱨᱰ ᱯᱞᱟᱱ ᱦᱚᱞᱤᱰᱮ ᱟᱨᱠᱤ᱾ ᱪᱮᱫ ᱞᱮᱠᱟᱨᱮ? ᱡᱮ 1991 ᱥᱟᱞ ᱨᱮ ᱟᱱᱛᱚᱨᱡᱟᱛᱤᱠ ᱚᱨᱛᱷᱚ ᱵᱷᱟᱱᱰᱟᱨ ᱚᱱᱟ ᱵᱷᱟᱨᱚᱛ ᱵᱚᱨᱥᱚ ᱢᱟᱱᱮ ᱫᱮᱣᱞᱤᱭᱟᱹ ᱨᱟᱥᱴᱨᱚ ᱞᱮᱠᱟᱛᱮ ᱜᱷᱳᱥᱚᱱᱟ ᱞᱮᱫᱮᱭᱟ, ᱢᱮᱱᱫᱚ ᱵᱷᱟᱨᱚᱛ ᱵᱚᱨᱥᱚ ᱨᱮᱱᱟᱜ ᱚᱨᱛᱷᱚᱱᱳᱭᱛᱤᱠ ᱵᱷᱟᱱᱰᱟᱨ ᱮᱛᱚᱴᱟ ᱜᱮ ᱟᱨᱠᱤ ᱫᱩᱨᱵᱚᱞ ᱞᱮᱱᱟ, ᱡᱟᱨ ᱡᱚᱱᱱᱮ ᱤᱱᱴᱟᱨᱱᱮᱥᱱᱟᱞ ᱚᱨᱛᱷᱟᱛ ᱢᱚᱱᱤᱴᱟᱨᱤ ᱯᱷᱟᱱᱰ ᱱᱚᱣᱟ ᱫᱚ ᱫᱮᱣᱞᱤᱭᱟᱹ ᱨᱟᱥᱴᱨᱚ ᱦᱤᱥᱟᱹᱵ ᱛᱮ ᱜᱷᱳᱥᱚᱱᱟ ᱞᱮᱫᱟ᱾ ᱚᱱᱟ ᱛᱟᱭᱚᱢ ᱡᱮ ᱱᱚᱜᱼᱚᱭ ᱡᱮ ᱫᱮᱣᱞᱤᱭᱟ ᱞᱮᱠᱟᱛᱮ ᱤᱭᱟᱹ ᱞᱮᱱᱟ, ᱛᱟᱦᱞᱮ 1985 ᱠᱷᱚᱱᱟᱜ 90 ᱫᱚ ᱯᱚᱧᱪᱚᱵᱟᱨᱥᱤᱠᱤ ᱯᱚᱨᱤᱠᱚᱞᱯᱚᱱᱟ ᱦᱩᱭ ᱠᱟᱱᱟ᱾ ᱛᱟᱦᱞᱮ 90 ᱠᱷᱚᱱᱟᱜ 92 ᱫᱚ ᱟᱵᱟᱨ ᱯᱚᱧᱪᱚᱵᱟᱨᱥᱤᱠᱤ ᱯᱚᱨᱤᱠᱚᱞᱯᱚᱱᱟ ᱵᱟᱝ ᱦᱩᱭ ᱠᱟᱱᱟ, ᱩᱱ ᱫᱚ ᱟᱨᱚ ᱵᱟᱨᱥᱤᱠ ᱞᱮᱠᱟᱛᱮ, ᱢᱟᱱᱮ 90, 92, ᱱᱚᱣᱟ 2 ᱵᱚᱪᱷᱚᱨ ᱫᱚ ᱟᱵᱟᱨ ᱚᱱᱠᱟ ᱵᱷᱟᱵ ᱛᱮᱜᱮ ᱪᱟᱹᱞᱩ ᱟᱠᱟᱱᱟ᱾ ᱢᱟᱱᱮ ᱡᱳᱡᱚᱱᱟ ᱫᱚ, ᱥᱩᱫᱷᱩ ᱡᱳᱡᱚᱱᱟ ᱦᱩᱭ ᱟᱠᱟᱱᱟ, ᱢᱟᱱᱮ ᱵᱟᱨᱥᱤᱠ ᱞᱮᱠᱟᱛᱮ ᱠᱟᱹᱢᱤ ᱠᱟᱹᱥᱱᱤ, ᱯᱚᱧᱪᱚᱵᱟᱨᱥᱤᱠᱤ ᱞᱮᱠᱟ ᱛᱮᱫᱚ ᱵᱟᱝ ᱦᱩᱭ ᱟᱠᱟᱱᱟ᱾ ᱟᱨ ᱛᱟᱦᱞᱮ ᱚᱱᱮ ᱡᱮ ᱢᱩᱫᱽᱨᱟᱥᱯᱷᱤᱛᱤ ᱦᱩᱭ ᱞᱮᱱᱟ, ᱡᱟᱨ ᱡᱚᱱᱱᱚ ᱟᱱᱛᱚᱨᱡᱟᱛᱤᱠ ᱚᱨᱛᱷᱚ ᱵᱷᱟᱱᱰᱟᱨ ᱫᱮᱣᱞᱤᱭᱟ ᱨᱟᱥᱴᱨᱚᱭ ᱜᱷᱳᱥᱚᱱᱟ ᱞᱮᱫᱟ, ᱛᱟᱦᱞᱮ ᱚᱱᱟ ᱠᱚᱦᱚᱸ ᱤᱱᱟᱹ ᱛᱟᱭᱚᱢ ᱟᱫᱚ ᱢᱩᱫᱽᱨᱟᱥᱯᱷᱤᱛᱤ ᱱᱤᱭᱚᱱᱛᱨᱚᱱ ᱨᱮᱭᱟᱜ ᱠᱚ ᱵᱮᱵᱚᱥᱛᱷᱟ ᱞᱮᱫᱟ᱾ ᱵᱤᱠᱮᱱᱫᱨᱤᱠᱨᱤᱛ ᱯᱚᱨᱤᱠᱚᱞᱯᱚᱱᱟ ᱵᱮᱵᱚᱥᱛᱷᱟ ᱦᱩᱭ ᱞᱮᱱᱟ᱾ ᱱᱚᱣᱟ ᱥᱚᱯᱛᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱢᱩᱪᱟᱹᱫ ᱥᱮᱫ ᱟᱨᱠᱤ, 1990-91 ᱥᱮᱫ᱾ ᱚᱱᱠᱟ ᱠᱟᱛᱮ ᱟᱫᱚ ᱥᱚᱯᱛᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱢᱩᱪᱟᱹᱫ ᱥᱮᱫ ᱟᱨᱠᱤ ᱢᱩᱪᱟᱹᱫᱚᱜ ᱠᱟᱱᱟ᱾ ᱱᱚᱣᱟ ᱠᱚ ᱢᱟᱱᱮ ᱩᱞᱞᱮᱠᱷᱡᱳᱜᱽᱜᱚ ᱜᱷᱚᱴᱚᱱᱟ ᱠᱚ ᱜᱷᱚᱴᱟᱣ ᱞᱮᱱᱟ ᱥᱚᱯᱛᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱨᱮ᱾ ᱫᱤᱥᱟᱹ ᱫᱚᱦᱚᱭ ᱯᱮ, 1991 ᱥᱟᱞ ᱨᱮᱱᱟᱜ ᱜᱷᱚᱴᱚᱱᱟ, ᱱᱚᱣᱟ ᱫᱚ ᱵᱷᱟᱨᱚᱛᱵᱚᱨᱥᱚ ᱨᱮᱱᱟᱜ ᱤᱭᱟᱹᱨᱮ, ᱦᱤᱥᱴᱨᱤ ᱨᱮ ᱢᱤᱫᱴᱮᱱ ᱢᱟᱨᱟᱝ ᱤᱭᱟᱹ ᱠᱟᱱᱟ, ᱫᱮᱣᱞᱤᱭᱟ ᱨᱟᱥᱴᱨᱚ ᱜᱷᱳᱥᱚᱱᱟ, ᱤᱱᱴᱟᱨᱱᱮᱥᱱᱟᱞ ᱢᱚᱱᱤᱴᱟᱨᱤ ᱯᱷᱟᱱᱰ ᱯᱟᱦᱴᱟ ᱥᱮᱫ ᱠᱷᱚᱱ᱾ ᱤᱱᱟᱹ ᱛᱟᱭᱚᱢ ᱱᱚᱜᱼᱚᱭ ᱡᱚᱠᱷᱚᱱ ᱛᱨᱤᱛᱤᱭᱚ ᱡᱳᱡᱚᱱᱟ ᱚᱵᱚᱠᱟᱥ ᱦᱩᱭᱩᱜ ᱠᱟᱱᱟ ᱵᱟᱝ, ᱩᱱ ᱥᱚᱢᱚᱭ ᱵᱷᱟᱨᱚᱛ ᱫᱤᱥᱚᱢ ᱨᱮ ᱯᱨᱚᱫᱷᱟᱱ ᱢᱚᱱᱛᱨᱤ ᱛᱟᱦᱮᱸ ᱠᱟᱱᱟᱭ ᱯᱤ.ᱵᱷᱤ. ᱱᱚᱨᱚᱥᱤᱝᱦᱚ ᱨᱟᱣ, ᱱᱚᱨᱚᱥᱤᱝᱦᱚ ᱨᱟᱣ, ᱟᱨ ᱚᱨᱛᱷᱚ ᱢᱚᱱᱛᱨᱤ ᱛᱟᱦᱮᱸ ᱠᱟᱱᱟ ᱰᱚᱠᱴᱚᱨ ᱢᱚᱱᱢᱳᱦᱚᱱ ᱥᱤᱝ᱾ ᱱᱩᱠᱤᱱ ᱚᱱᱟ ᱤᱭᱟᱹ ᱡᱳᱡᱚᱱᱟ ᱚᱵᱚᱠᱟᱥ ᱴᱟᱨᱢ ᱨᱮᱠᱤᱱ ᱦᱤᱡᱩᱜ ᱠᱟᱱᱟ᱾ ᱤᱱᱟᱹ ᱛᱟᱭᱚᱢ ᱛᱟᱦᱞᱮ 1990 ᱠᱷᱚᱱᱟᱜ 92 ᱱᱩᱠᱤᱱᱟᱜ ᱴᱟᱨᱢ ᱞᱮᱠᱟᱛᱮ ᱜᱮ ᱦᱩᱭ ᱤᱫᱤᱭᱮᱱᱟ᱾ ᱤᱱᱟᱹ ᱛᱟᱭᱚᱢ ᱚᱥᱴᱚᱢ, ᱢᱟᱱᱮ ᱚᱱᱟ ᱨᱮᱱᱟᱜ ᱱᱤᱭᱚᱱᱛᱨᱚᱱ ᱠᱚ ᱠᱚᱨᱟᱣ ᱠᱮᱫᱟ, ᱪᱮᱥᱴᱟ ᱠᱮᱫᱟ ᱠᱚ ᱚᱠᱟ ᱞᱮᱠᱟ ᱵᱷᱟᱵᱛᱮ ᱚᱱᱟ ᱫᱮᱣᱞᱤᱭᱟ ᱨᱟᱥᱴᱨᱚ ᱠᱷᱚᱱᱟᱜ ᱢᱟᱱᱮ ᱢᱩᱫᱽᱨᱟᱥᱯᱷᱤᱛᱤ ᱱᱤᱭᱚᱱᱛᱨᱚᱱ ᱦᱩᱭᱩᱜᱼᱟ ᱟᱨ ᱵᱤᱵᱷᱤᱱᱱᱚ ᱵᱤᱠᱮᱱᱫᱨᱤᱠᱨᱤᱛ ᱵᱷᱟᱵᱛᱮ ᱯᱚᱨᱤᱠᱚᱞᱯᱚᱱᱟ ᱵᱮᱵᱚᱥᱛᱷᱟ ᱦᱟᱛᱟᱣ ᱦᱩᱭᱩᱜᱼᱟ᱾ ᱚᱱᱟ ᱨᱮᱱᱟᱜ ᱤᱭᱟᱹ ᱫᱚ ᱪᱟᱵᱟᱭᱮᱱᱟ, ᱛᱨᱤᱛᱤᱭᱚ ᱡᱳᱡᱚᱱᱟ ᱚᱵᱚᱠᱟᱥ᱾ ᱛᱟᱦᱞᱮ ᱱᱚᱣᱟ ᱯᱮᱭᱟ ᱴᱟᱨᱢ ᱛᱮ ᱡᱟᱦᱟᱸ ᱚᱵᱚᱠᱟᱥ ᱛᱟᱦᱮᱸ ᱠᱟᱱᱟ, ᱚᱱᱟ ᱠᱚ ᱛᱟᱦᱞᱮ ᱯᱨᱚᱛᱷᱚᱢ ᱚᱵᱚᱠᱟᱥ ᱛᱟᱦᱮᱸ ᱠᱟᱱᱟ 1966 ᱠᱷᱚᱱᱟᱜ 69, ᱫᱤᱛᱤᱭᱚ ᱚᱵᱚᱠᱟᱥ ᱛᱟᱦᱮᱸ ᱠᱟᱱᱟ 1978 ᱠᱷᱚᱱᱟᱜ 1980, ᱟᱨ ᱛᱨᱤᱛᱤᱭᱚ ᱚᱵᱚᱠᱟᱥ, ᱢᱟᱱᱮ ᱛᱨᱤᱛᱤᱭᱚ ᱯᱞᱟᱱ ᱦᱚᱞᱤᱰᱮ ᱡᱟᱦᱟᱸ ᱛᱟᱦᱮᱸ ᱠᱟᱱᱟ, ᱚᱱᱟ ᱫᱚ 1990 ᱠᱷᱚᱱᱟᱜ 92᱾ ᱱᱚᱣᱟ ᱯᱮᱭᱟ ᱴᱟᱨᱢ ᱛᱮ᱾ ᱞᱟᱹᱭ ᱠᱮᱫᱟ? ᱦᱮᱸ? ᱯᱨᱚᱛᱷᱚᱢ ᱚᱱᱟ ᱡᱳᱡᱚᱱᱟ ᱛᱤᱱᱟᱹᱜ ᱮᱢ ᱞᱟᱹᱭ ᱠᱮᱫᱟ? ᱯᱨᱚᱛᱷᱚᱢ ᱡᱳᱡᱚᱱᱟ ᱚᱵᱚᱠᱟᱥ ᱢᱮᱱᱫᱚ ᱯᱨᱚᱛᱷᱚᱢ ᱯᱞᱮᱱ ᱦᱚᱞᱤᱰᱮ ᱡᱟᱦᱟᱸ ᱦᱩᱭ ᱞᱮᱱᱟ 1966 ᱠᱷᱚᱱᱟᱜ 69 ᱥᱟᱞ ᱫᱷᱟᱹᱵᱤᱡ᱾ ᱟᱨ ᱫᱤᱛᱤᱭᱚ ᱡᱳᱡᱚᱱᱟ ᱚᱵᱚᱠᱟᱥ ᱫᱚ 1978 ᱠᱷᱚᱱᱟᱜ 80᱾ ᱟᱨ ᱛᱨᱤᱛᱤᱭᱚ ᱡᱳᱡᱚᱱᱟ ᱚᱵᱚᱠᱟᱥ ᱫᱚ ᱱᱚᱜᱼᱚᱭ 1990 ᱠᱷᱚᱱᱟᱜ 92᱾ ᱩᱱᱫᱚ ᱠᱳᱱᱳ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱵᱟᱝ ᱦᱟᱛᱟᱣ ᱟᱠᱟᱱᱟ, ᱩᱱᱫᱚ ᱵᱟᱨᱥᱤᱠ ᱞᱮᱠᱟ ᱛᱮᱜᱮ ᱠᱚ ᱦᱟᱛᱟᱣ ᱟᱠᱟᱫᱟ᱾ ᱜᱚᱢᱠᱮ, ᱤᱧ ᱞᱟᱹᱭᱫᱟ, ᱢᱮᱱᱫᱟᱹᱧ, ᱚᱱᱟ ᱫᱮᱣᱞᱤᱭᱟ ᱨᱟᱥᱴᱨᱚ ᱫᱚ ᱪᱮᱫ ᱠᱚ ᱢᱮᱛᱟᱜᱼᱟ? ᱚᱱᱟ ᱫᱚ ᱪᱮᱫ ᱞᱮᱠᱟ, ᱚᱱᱟ ᱡᱤᱱᱤᱥ ᱫᱚ ᱪᱮᱫ? ᱫᱮᱣᱞᱤᱭᱟ ᱢᱮᱱᱫᱚ ᱢᱟᱱᱮ ᱵᱤᱵᱷᱤᱱᱱᱚ ᱨᱚᱠᱚᱢ ᱤᱭᱟᱹ ᱠᱚ ᱟᱨᱠᱤ, ᱛᱟᱛᱮ ᱥᱤᱞᱯᱚ, ᱠᱷᱚᱱᱤᱡᱽ, ᱥᱮᱪ, ᱱᱚᱣᱟ ᱨᱮᱱᱟᱜ ᱯᱚᱨᱤᱵᱚᱦᱚᱱ ᱯᱟᱦᱴᱟ, ᱥᱚᱢᱟᱡᱽ ᱥᱮᱵᱟ ᱯᱟᱦᱴᱟ, ᱡᱟᱵᱚᱛᱤᱭᱚ ᱯᱟᱦᱴᱟ ᱥᱮᱫ ᱠᱷᱚᱱ ᱟᱨᱠᱤ ᱫᱩᱨᱵᱚᱞ ᱞᱮᱱᱟ᱾ ᱦᱮᱸᱥᱮ? ᱚᱱᱟ ᱦᱚᱛᱮ ᱛᱮ ᱢᱟᱱᱮ ᱟᱱᱛᱚᱨᱡᱟᱛᱤᱠ ᱚᱨᱛᱷᱚ ᱵᱷᱟᱱᱰᱟᱨ ᱩᱱᱠᱩ ᱴᱷᱮᱱ ᱡᱟᱦᱟᱸ ᱰᱮᱴᱟ ᱵᱟ ᱡᱟᱦᱟᱸ ᱤᱭᱟᱹ ᱠᱚ ᱧᱟᱢ ᱞᱮᱫᱟ, ᱚᱱᱟ ᱰᱮᱴᱟ ᱵᱮᱥ ᱛᱮ ᱱᱩᱠᱩ ᱠᱚ ᱵᱷᱟᱨᱚᱛ ᱵᱚᱨᱥᱚ ᱫᱚ ᱟᱨᱠᱤ ᱫᱮᱣᱞᱤᱭᱟ ᱨᱟᱥᱴᱨᱚ ᱦᱤᱥᱟᱹᱵ ᱛᱮ ᱟᱨᱠᱤ ᱤᱭᱟᱹ ᱫᱚᱠᱚ ᱮᱢ ᱞᱮᱫᱟ, ᱜᱷᱳᱥᱚᱱᱟ ᱞᱮᱫᱟ ᱠᱚ ᱡᱮ ᱵᱷᱟᱨᱚᱛ ᱵᱚᱨᱥᱚ ᱠᱚᱣᱟᱜ ᱰᱮᱵᱷᱞᱚᱯᱢᱮᱱᱴ ᱫᱚ ᱵᱟᱝ ᱦᱩᱭᱩᱜ ᱠᱟᱱᱟ ᱥᱮ ᱵᱟᱝ ᱦᱩᱭ ᱠᱟᱱᱟ, ᱱᱩᱠᱩ ᱫᱤᱱ ᱫᱤᱱ ᱤᱭᱟᱹ ᱪᱟᱞᱟᱜ ᱠᱟᱱ ᱛᱟᱠᱚᱣᱟ ᱟᱨᱠᱤ, ᱞᱟᱛᱟᱨ ᱥᱮᱫ ᱜᱮ ᱩᱱᱠᱩᱣᱟᱜ ᱤᱭᱟᱹ ᱫᱚ ᱟᱬᱜᱚ ᱪᱟᱞᱟᱜ ᱠᱟᱱᱟ᱾ ᱢᱟᱱᱮ ᱵᱤᱵᱷᱤᱱᱱᱚ ᱵᱷᱟᱵᱛᱮ ᱤᱭᱟᱹ ᱫᱚ ᱦᱩᱭ ᱞᱮᱱᱟ᱾ ᱚᱱᱟ 1991 ᱥᱟᱞ ᱨᱮ ᱱᱚᱣᱟ ᱨᱮᱱᱟᱜ ᱰᱮᱴᱟ ᱫᱚᱠᱚ ᱮᱢ ᱞᱮᱫᱟ᱾ ᱩᱱ ᱚᱠᱛᱚ ᱡᱟᱦᱟᱸ ᱞᱮᱠᱟ ᱯᱚᱧᱪᱚᱵᱟᱨᱥᱤᱠ, ᱢᱟᱱᱮ ᱵᱟᱨᱥᱤᱠ ᱯᱚᱨᱤᱠᱚᱞᱯᱚᱱᱟ ᱠᱚ ᱦᱟᱛᱟᱜ ᱠᱟᱱᱟ, ᱚᱱᱟ ᱦᱤᱥᱟᱹᱵ ᱛᱮ ᱰᱮᱵᱷᱞᱚᱯᱢᱮᱱᱴ ᱵᱟᱝ ᱦᱩᱭᱩᱜ ᱠᱟᱱᱟ, ᱠᱟᱹᱢᱤ ᱠᱟᱹᱥᱱᱤ ᱠᱚᱨᱮ ᱢᱟᱱᱮ ᱥᱚᱢᱚᱜᱨᱚ ᱤᱭᱟᱹ ᱵᱷᱟᱵᱛᱮ ᱵᱟᱝ ᱠᱚ ᱤᱭᱟᱹ ᱫᱟᱲᱮᱭᱟᱜ ᱠᱟᱱᱟ, ᱠᱳᱛᱷᱟᱣ ᱱᱟ ᱠᱳᱛᱷᱟᱣ ᱫᱩᱨᱵᱚᱞᱚᱛᱟ ᱛᱟᱦᱮᱸ ᱤᱫᱤᱜ ᱠᱟᱱ ᱜᱮᱭᱟ, ᱡᱟᱨ ᱡᱚᱱᱱᱮ ᱱᱚᱝᱠᱟ ᱞᱮᱠᱟᱛᱮ ᱵᱤᱵᱷᱤᱱᱱᱚ ᱥᱮᱠᱴᱚᱨ ᱨᱮ ᱫᱩᱨᱵᱚᱞ ᱩᱛᱟᱹᱨ ᱞᱮᱱᱟ᱾ ᱚᱱᱟ ᱛᱮᱜᱮ ᱱᱚᱣᱟ ᱫᱚ ᱫᱮᱣᱞᱤᱭᱟ ᱨᱟᱥᱴᱨᱚ ᱦᱤᱥᱟᱹᱵ ᱛᱮᱜᱮ ᱜᱷᱳᱥᱚᱱᱟ ᱞᱮᱫᱟ᱾ ᱱᱚᱣᱟ ᱫᱚ ᱤᱢᱯᱚᱨᱴᱮᱱᱴ ᱮᱠᱴᱟ ᱢᱟᱱᱮ ᱯᱟᱨᱴ ᱠᱟᱱᱟ᱾ ᱱᱚᱣᱟ ᱫᱤᱥᱟᱹ ᱫᱚᱦᱚᱭ ᱯᱮ, 1991 ᱥᱟᱞ ᱨᱮ ᱵᱷᱟᱨᱚᱛ ᱫᱤᱥᱚᱢ ᱨᱮ, ᱵᱷᱟᱨᱚᱛ ᱫᱤᱥᱚᱢ ᱫᱮᱣᱞᱤᱭᱟ ᱨᱟᱥᱴᱨᱚ ᱨᱮ ᱯᱚᱨᱤᱱᱚᱛᱚ ᱞᱮᱱᱟ᱾ ᱴᱷᱤᱠ ᱜᱮᱭᱟ᱾ ᱤᱱᱟᱹ ᱛᱟᱭᱚᱢ ᱚᱥᱴᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱯᱤ ᱵᱷᱤ ᱱᱚᱨᱚᱥᱤᱝᱦᱚ ᱨᱟᱢᱮ ᱛᱟᱦᱮᱱ ᱠᱟᱱᱟ, ᱨᱟᱣ ᱟᱨᱠᱤ᱾ ᱟᱨ ᱩᱱᱤᱭᱟᱜ ᱥᱚᱢᱚᱭ ᱠᱟᱞ ᱫᱚ ᱦᱩᱭᱩᱜ ᱠᱟᱱᱟ, ᱛᱟᱦᱚᱞᱮ ᱚᱱᱟ 1992 ᱯᱚᱨᱮ ᱠᱷᱚᱱᱟᱜ 1997 ᱥᱟᱞ ᱫᱚ, ᱱᱚᱣᱟ 5 ᱤᱭᱟᱨ ᱥᱟᱞ ᱫᱚ ᱚᱥᱴᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱯᱟᱲᱟᱜ ᱠᱟᱱᱟ᱾ ᱱᱚᱣᱟ ᱨᱮ ᱛᱟᱦᱚᱞᱮ ᱱᱚᱣᱟ ᱨᱮ ᱡᱟᱦᱟᱸ ᱡᱟᱦᱟᱸ ᱡᱤᱱᱤᱥ ᱨᱮ ᱡᱳᱨ ᱠᱚ ᱮᱢᱚᱜ ᱠᱟᱱᱟ, ᱢᱩᱞ ᱩᱫᱽᱫᱮᱥᱥᱚ ᱢᱟᱱᱚᱵ ᱥᱚᱢᱯᱚᱫ ᱩᱱᱱᱚᱭᱚᱱ᱾ ᱢᱟᱱᱚᱵ ᱢᱟᱱᱮ ᱢᱟᱹᱱᱢᱤᱭᱟᱜ ᱡᱟᱦᱟᱸ ᱛᱤᱱᱟᱹᱜ ᱥᱚᱢᱯᱚᱫ ᱢᱮᱱᱟᱜᱼᱟ, ᱚᱱᱟ ᱠᱚ ᱥᱚᱢᱯᱚᱫ ᱨᱮᱱᱟᱜ ᱩᱱᱱᱚᱭᱚᱱ ᱚᱠᱟ ᱞᱮᱠᱟ ᱵᱷᱟᱵᱛᱮ ᱠᱚᱨᱟᱣ ᱜᱟᱱᱚᱜᱼᱟ, ᱱᱚᱣᱟ ᱪᱮᱛᱟᱱ ᱨᱮᱜᱮ ᱵᱮᱯᱚᱠ ᱵᱷᱟᱵᱛᱮ ᱟᱨᱠᱤ ᱡᱳᱨ ᱫᱚᱠᱚ ᱮᱢ ᱞᱮᱫᱟ ᱚᱥᱴᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱫᱚ᱾ ᱟᱨ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱨᱮ ᱯᱨᱚᱫᱷᱟᱱ ᱢᱚᱱᱛᱨᱤ ᱨᱳᱡᱽᱜᱟᱨ ᱡᱳᱡᱚᱱᱟ ᱨᱮᱱᱟᱜ ᱯᱨᱚᱠᱚᱞᱯᱚ ᱦᱚᱸ ᱮᱛᱚᱦᱚᱵ ᱞᱮᱱᱟ ᱯᱩᱨᱟᱹ ᱟᱨᱠᱤ ᱵᱷᱟᱨᱚᱛ ᱫᱤᱥᱚᱢ ᱡᱟᱠᱟᱛ᱾ ᱟᱨ ᱱᱚᱣᱟ ᱤᱭᱟᱹ ᱠᱷᱚᱱ ᱜᱮ ᱯᱚᱧᱪᱟᱭᱮᱛ ᱟᱨ ᱯᱳᱨᱚᱥᱚᱵᱷᱟ ᱟᱭᱤᱱ ᱪᱟᱹᱞᱩ ᱞᱮᱱᱟ᱾ ᱚᱨᱛᱷᱟᱛ 1992-97 ᱥᱟᱞ ᱠᱷᱚᱱ ᱜᱮ ᱯᱚᱧᱪᱟᱭᱮᱛ ᱟᱨ ᱯᱳᱨᱚᱥᱚᱵᱷᱟ ᱟᱭᱤᱱ ᱨᱮᱱᱟᱜ ᱟᱭᱤᱱ ᱟᱨᱠᱤ ᱥᱚᱝᱥᱳᱫᱷᱚᱱ ᱛᱟᱞᱟᱛᱮ ᱦᱳᱠ, ᱟᱭᱤᱱ ᱠᱟᱛᱮ ᱦᱳᱠ, ᱟᱭᱤᱱ ᱫᱚᱠᱚ ᱟᱹᱜᱩ ᱞᱮᱫᱟ᱾ ᱟᱨ ᱱᱚᱣᱟ ᱥᱚᱢᱚᱭ ᱠᱟᱞ ᱨᱮ ᱡᱟᱦᱟᱸ ᱵᱷᱟᱨᱤ ᱥᱤᱞᱯᱚ ᱯᱚᱨᱤᱵᱚᱨᱛᱮ ᱯᱚᱨᱤᱠᱟᱴᱷᱟᱢᱳᱜᱚᱛᱚ ᱩᱱᱱᱚᱭᱚᱱ ᱚᱠᱟ ᱞᱮᱠᱟ ᱠᱚᱨᱟᱣ ᱜᱟᱱᱚᱜᱼᱟ, ᱚᱱᱟ ᱪᱮᱛᱟᱱ ᱨᱮᱦᱚᱸ ᱡᱳᱨ, ᱢᱟᱱᱮ ᱜᱩᱨᱩᱛᱛᱚ ᱫᱚᱠᱚ ᱮᱢ ᱞᱮᱫᱟ᱾ ᱡᱮ ᱟᱫᱚ ᱠᱚ ᱵᱩᱡᱽ ᱠᱮᱫᱟ ᱡᱮ ᱵᱷᱟᱨᱤ ᱥᱤᱞᱯᱚ ᱨᱮᱱᱟᱜ ᱤᱭᱟᱹ ᱛᱮᱫᱚ ᱵᱟᱝ, ᱯᱚᱨᱤᱠᱟᱴᱷᱟᱢᱳᱜᱚᱛᱚ ᱵᱷᱟᱵᱛᱮ ᱵᱷᱟᱨᱚᱛ ᱫᱤᱥᱚᱢ ᱨᱮᱱᱟᱜ ᱩᱱᱱᱚᱭᱚᱱ ᱚᱠᱟ ᱞᱮᱠᱟ ᱠᱚᱨᱟᱣ ᱜᱟᱱᱚᱜᱼᱟ, ᱚᱱᱟ ᱪᱮᱛᱟᱱ ᱨᱮ ᱯᱷᱳᱠᱟᱥ ᱵᱟᱹᱲᱛᱤ ᱠᱚ ᱮᱢ ᱞᱮᱫᱟ ᱱᱚᱣᱟ ᱚᱥᱴᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱨᱮ᱾ ᱡᱟ ᱦᱩᱭ ᱞᱮᱱᱟ, ᱚᱱᱟ ᱫᱚ ᱦᱟᱱᱟ ᱥᱮᱠᱮᱱᱰ ᱟᱨᱠᱤ ᱤᱭᱟᱹᱨᱮ, ᱫᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱫᱚ ᱵᱮᱯᱚᱠ ᱵᱷᱟᱵᱛᱮ ᱟᱨᱠᱤ ᱵᱷᱟᱨᱤ ᱥᱤᱞᱯᱚ ᱨᱮᱱᱟᱜ ᱩᱱᱱᱚᱭᱚᱱ ᱠᱚᱨᱟᱣ ᱞᱮᱫᱟ ᱠᱚ᱾ ᱢᱮᱱᱠᱷᱟᱱ ᱚᱥᱴᱚᱢ ᱤᱭᱟᱹ ᱨᱮᱫᱚ, ᱯᱚᱧᱪᱚᱵᱟᱨᱥᱤᱠᱤ ᱯᱚᱨᱤᱠᱚᱞᱯᱚᱱᱟ ᱨᱮᱫᱚ ᱯᱚᱨᱤᱠᱟᱴᱷᱟᱢᱳᱜᱚᱛᱚ ᱩᱱᱱᱚᱭᱚᱱ ᱨᱮ ᱞᱟᱹᱜᱤᱫ ᱵᱟᱹᱲᱛᱤ ᱡᱳᱨ ᱫᱚᱠᱚ ᱮᱢ ᱞᱮᱫᱟ᱾ ᱟᱨ ᱱᱚᱰᱮ ᱠᱷᱚᱱ ᱜᱮ ᱚᱨᱛᱷᱚᱱᱳᱭᱛᱤᱠ ᱥᱚᱝᱥᱠᱟᱨ ᱨᱮᱱᱟᱜ ᱥᱩᱪᱚᱱᱟ ᱫᱚ ᱦᱩᱭᱩᱜ ᱠᱟᱱᱟ᱾ ᱱᱚᱜᱼᱚᱭ ᱡᱟᱦᱟᱸ ᱫᱮᱣᱞᱤᱭᱟ ᱨᱟᱥᱴᱨᱚ ᱦᱩᱭ ᱞᱮᱱᱟ ᱵᱟᱝ, ᱢᱟᱱᱮ ᱵᱮᱱᱟᱣ ᱞᱮᱱᱟ 1991 ᱥᱟᱞ ᱨᱮ, ᱛᱟᱦᱚᱞᱮ ᱠᱷᱚᱱ, ᱤᱱᱟᱹ ᱯᱚᱨᱮ ᱠᱷᱚᱱ ᱜᱮ, ᱢᱟᱱᱮ ᱚᱥᱴᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱠᱷᱚᱱ ᱜᱮ ᱱᱚᱣᱟ ᱨᱮᱱᱟᱜ ᱥᱚᱝᱥᱠᱟᱨ ᱠᱚᱨᱟᱣ ᱦᱩᱭᱩᱜᱼᱟ᱾ ᱚᱠᱟ ᱞᱮᱠᱟ ᱵᱷᱟᱵᱛᱮ ᱠᱚᱨᱟᱣ ᱞᱮᱠᱷᱟᱱ ᱢᱟᱱᱮ ᱱᱚᱝᱠᱟ ᱞᱮᱠᱟ ᱟᱨᱠᱤ ᱵᱟᱹᱲᱤᱡ ᱯᱨᱚᱵᱷᱟᱵᱽ ᱵᱟᱝ ᱦᱤᱡᱩᱜᱼᱟ, ᱚᱱᱟ ᱦᱚᱸ ᱠᱚᱨᱟᱣ ᱞᱮᱫᱟ ᱠᱚ ᱟᱨᱠᱤ᱾ ᱱᱚᱣᱟ ᱚᱥᱴᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱨᱮ᱾ ᱴᱷᱤᱠ ᱜᱮᱭᱟ, ᱱᱚᱣᱟ ᱚᱥᱴᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱦᱚᱸ ᱱᱚᱝᱠᱟ ᱞᱮᱠᱟᱜᱮ ᱫᱤᱥᱟᱹ ᱫᱚᱦᱚᱭ ᱯᱮ, ᱱᱚᱣᱟ ᱨᱮᱱᱟᱜ ᱢᱩᱞ ᱩᱫᱽᱫᱮᱥᱥᱚ ᱛᱟᱦᱮᱸ ᱠᱟᱱᱟ ᱢᱟᱱᱚᱵ ᱥᱚᱢᱯᱚᱫ ᱩᱱᱱᱚᱭᱚᱱ, ᱟᱨ ᱥᱚᱢᱚᱭ ᱠᱟᱞ ᱫᱚ ᱛᱟᱦᱮᱸ ᱠᱟᱱᱟ 1992 ᱠᱷᱚᱱᱟᱜ 97᱾ ᱤᱱᱟᱹ ᱛᱟᱭᱚᱢ ᱱᱚᱵᱚᱢ ᱯᱚᱧᱪᱚᱵᱟᱨᱥᱤᱠᱤ ᱯᱚᱨᱤᱠᱚᱞᱯᱚᱱᱟ, ᱱᱚᱣᱟ ᱨᱮᱱᱟᱜ ᱥᱚᱢᱚᱭ ᱠᱟᱞ ᱫᱚ ᱴᱷᱤᱠ ᱚᱱᱟ ᱯᱚᱨᱮ ᱜᱮ, ᱛᱟᱦᱞᱮ 1997 ᱠᱷᱚᱱᱟᱜ 2002 ᱫᱷᱟᱹᱵᱤᱡ᱾ ᱱᱚᱣᱟ ᱨᱮᱱᱟᱜ ᱢᱩᱞ ᱩᱫᱽᱫᱮᱥᱥᱚ ᱡᱟᱦᱟᱸ ᱛᱟᱦᱮᱸ ᱠᱟᱱᱟ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱨᱮ, ᱥᱩᱥᱴᱷᱩ ᱵᱚᱱᱴᱷᱚᱱ ᱟᱨ ᱥᱚᱝᱜᱮ ᱩᱱᱱᱚᱭᱚᱱ, ᱢᱟᱱᱮ ᱡᱟᱦᱟᱱ ᱤᱭᱟᱹ ᱠᱚᱜᱮ, ᱢᱟᱱᱮ ᱵᱷᱟᱨᱚᱛ ᱫᱤᱥᱚᱢ ᱨᱮᱱᱟᱜ ᱵᱤᱵᱷᱤᱱᱱᱚ ᱯᱨᱚᱠᱚᱞᱯᱚ ᱠᱚ ᱵᱤᱵᱷᱤᱱᱱᱚ ᱤᱭᱟᱹ ᱛᱮᱜᱮ ᱥᱩᱥᱴᱷᱩ ᱵᱷᱟᱵᱛᱮ ᱵᱚᱱᱴᱚᱱ ᱦᱩᱭᱩᱜ ᱢᱟ, ᱚᱠᱚᱭ ᱦᱚᱸ ᱠᱚᱢ ᱵᱮᱥᱤ ᱟᱞᱚ ᱠᱚ ᱧᱟᱢ ᱢᱟ, ᱚᱱᱟ ᱥᱟᱶ ᱥᱟᱶᱛᱮ ᱟᱨ ᱥᱚᱢᱟᱱ ᱵᱷᱟᱵᱛᱮ ᱩᱱᱱᱚᱭᱚᱱ ᱦᱩᱭᱩᱜ ᱢᱟ ᱜᱚᱴᱟ ᱜᱮ᱾ ᱡᱮ ᱱᱚᱣᱟ ᱨᱟᱡᱽᱡᱚ ᱨᱮ ᱵᱮᱥᱤ ᱠᱚ ᱧᱟᱢ ᱮᱫᱟ ᱥᱮ ᱚᱱᱟ ᱨᱟᱡᱽᱡᱚ ᱨᱮᱱᱟᱜ ᱩᱱᱱᱚᱭᱚᱱ ᱵᱮᱥᱤ ᱦᱩᱭᱩᱜ ᱠᱟᱱᱟ, ᱚᱱᱠᱟ ᱫᱚ ᱟᱞᱚ ᱦᱩᱭᱩᱜ᱾ ᱢᱟᱱᱮ ᱡᱟᱦᱟᱸ ᱦᱩᱭᱩᱜᱼᱟ ᱥᱚᱢᱟᱱ ᱵᱷᱟᱵᱛᱮ ᱡᱚᱛᱚ ᱨᱟᱡᱽᱡᱚ ᱜᱮ ᱵᱚᱱᱴᱚᱱ ᱟᱠᱚᱣᱟ ᱠᱚ, ᱚᱱᱟ ᱥᱟᱶᱛᱮ ᱩᱱᱱᱚᱭᱚᱱ ᱨᱮᱱᱟᱜ ᱤᱭᱟᱹ ᱦᱚᱸ ᱯᱨᱚᱛᱛᱮᱠᱴᱤ ᱨᱟᱡᱽᱡᱚ ᱨᱮ ᱥᱚᱢᱟᱱ ᱵᱷᱟᱵ ᱛᱮᱠᱚ ᱮᱢᱟ ᱠᱚᱣᱟ᱾ ᱱᱚᱜᱼᱚ ᱱᱚᱝᱠᱟᱱ ᱟᱨᱠᱤ ᱯᱞᱮᱱᱤᱝ ᱦᱟᱛᱟᱣ ᱞᱮᱫᱟ ᱠᱚ 1997 ᱠᱷᱚᱱᱟᱜ 2002 ᱥᱟᱞ ᱨᱮ᱾ ᱡᱟᱨ ᱯᱷᱚᱞᱮ ᱢᱟᱱᱮ ᱱᱚᱣᱟ ᱨᱮᱱᱟᱜ ᱢᱩᱞ ᱩᱫᱽᱫᱮᱥᱥᱚ ᱫᱚ ᱦᱩᱭᱩᱜ ᱠᱟᱱᱟ ᱥᱩᱥᱴᱷᱩ ᱵᱷᱟᱵᱛᱮ ᱵᱚᱱᱴᱚᱱ ᱦᱩᱭᱩᱜ ᱢᱟ, ᱱᱚᱣᱟ ᱨᱮ ᱠᱳᱱᱳ ᱤᱭᱟᱹ ᱟᱞᱚ ᱦᱩᱭᱩᱜ ᱢᱟ, ᱠᱟᱨᱪᱩᱯᱤ ᱟᱞᱚ ᱦᱩᱭᱩᱜ ᱢᱟ ᱡᱮ ᱠᱳᱱᱳ ᱨᱟᱡᱽᱡᱚ ᱵᱟ ᱠᱳᱱᱳ ᱤᱭᱟᱹ ᱨᱮ ᱱᱚᱣᱟ ᱫᱚ ᱵᱮᱥᱤᱧ ᱮᱢ ᱠᱮᱫᱟ ᱱᱩᱠᱩ ᱮᱢᱟᱫ ᱠᱚᱣᱟ, ᱦᱟᱱᱟᱴᱟᱜ ᱨᱟᱡᱽᱡᱚ ᱥᱮ ᱦᱟᱱᱟᱴᱟᱜ ᱨᱟᱥᱴᱨᱚ ᱤᱭᱟᱹ ᱫᱚ ᱠᱚᱢᱤᱧ ᱮᱢᱟᱫ ᱠᱚᱣᱟ, ᱱᱚᱝᱠᱟ ᱫᱚ ᱟᱞᱚ ᱦᱩᱭᱩᱜ ᱢᱟ᱾ ᱢᱟᱱᱮ ᱥᱚᱢᱟᱱ ᱵᱷᱟᱵᱛᱮ ᱩᱱᱠᱩᱣᱟᱜ ᱡᱚᱱᱚᱥᱚᱝᱠᱷᱟᱨ ᱟᱱᱩᱯᱟᱛᱤᱠ ᱵᱷᱟᱜᱽ ᱦᱟᱨ ᱛᱮ, ᱢᱟᱱᱮ ᱡᱟᱦᱟᱸ ᱛᱤᱱᱟᱹᱜ ᱮᱢ ᱫᱚᱨᱠᱟᱨ ᱠᱟᱱᱟ ᱥᱮ ᱮᱢᱟ ᱠᱚ ᱦᱩᱭᱩᱜᱼᱟ, ᱚᱱᱟ ᱠᱚ ᱡᱤᱱᱤᱥ ᱮᱢᱟ ᱠᱚ ᱞᱮᱠᱷᱟᱱ ᱩᱱᱠᱩᱣᱟᱜ ᱥᱟᱢᱚᱜᱨᱤᱠ ᱵᱤᱠᱟᱥ ᱢᱮᱱᱫᱚ ᱩᱱᱱᱚᱭᱚᱱ ᱦᱩᱭᱩᱜᱼᱟ, ᱚᱱᱟ ᱠᱚ ᱪᱮᱛᱟᱱ ᱨᱮ ᱞᱚᱠᱠᱷᱚ ᱠᱚ ᱮᱢ ᱞᱮᱫᱟ ᱥᱮ ᱯᱷᱳᱠᱟᱥ ᱫᱚᱠᱚ ᱮᱢ ᱞᱮᱫᱟ᱾ ᱟᱨ ᱥᱚᱢᱟᱱ ᱵᱷᱟᱵᱛᱮ ᱡᱚᱛᱚ ᱦᱚᱲᱟᱜ ᱩᱱᱱᱚᱭᱚᱱ ᱦᱩᱭᱩᱜ ᱢᱟ, ᱡᱮ ᱢᱤᱫ ᱦᱚᱲᱤᱧ ᱮᱢᱟᱭ ᱠᱟᱱᱟ ᱛᱚ ᱢᱤᱫ ᱦᱚᱲ ᱜᱤᱧ ᱮᱢᱟᱭ ᱠᱟᱱᱟ, ᱩᱱᱤᱜᱮ ᱞᱟᱦᱟ ᱪᱟᱞᱟᱜ ᱠᱟᱱᱟᱭ, ᱩᱱᱤᱜᱮ ᱦᱟᱨᱟᱜ ᱠᱟᱱᱟᱭ, ᱟᱨ ᱢᱤᱫ ᱦᱚᱲ ᱫᱚ ᱵᱟᱭ ᱧᱟᱢ ᱮᱫᱟ, ᱩᱱᱤ ᱫᱚ ᱵᱟᱭ ᱦᱟᱨᱟᱜ ᱠᱟᱱᱟ, ᱱᱚᱝᱠᱟ ᱫᱚ ᱟᱞᱚ ᱦᱩᱭᱩᱜ ᱢᱟ᱾ ᱢᱟᱱᱮ ᱡᱚᱛᱚ ᱜᱮᱠᱚ ᱧᱟᱢ ᱤᱫᱤ ᱢᱟ ᱥᱚᱢᱟᱱ ᱵᱷᱟᱵᱛᱮ, ᱟᱨ ᱥᱚᱢᱟᱱ ᱵᱷᱟᱵ ᱛᱮᱠᱚ ᱦᱟᱨᱟ ᱪᱟᱞᱟᱜ ᱢᱟ, ᱱᱚᱝᱠᱟᱱᱟᱜ ᱢᱟᱱᱮ ᱯᱚᱨᱤᱠᱚᱞᱯᱚᱱᱟ ᱠᱚ ᱦᱟᱛᱟᱣ ᱞᱮᱫᱟ ᱱᱚᱵᱚᱢ ᱯᱚᱧᱪᱚᱵᱟᱨᱥᱤᱠᱤ ᱯᱚᱨᱤᱠᱚᱞᱯᱚᱱᱟ᱾ ᱟᱨ ᱱᱚᱣᱟ ᱚᱠᱛᱚ ᱨᱮ ᱡᱟᱦᱟᱸᱭ ᱯᱨᱚᱫᱷᱟᱱ ᱢᱚᱱᱛᱨᱤ ᱛᱟᱦᱮᱸ ᱠᱟᱱᱟ, ᱩᱱ ᱫᱚ 2002 ᱥᱟᱞ ᱨᱮ ᱚᱴᱚᱞ ᱵᱤᱦᱟᱨᱤ ᱵᱟᱡᱽᱯᱮᱭᱤᱭᱟᱜ ᱥᱟᱥᱚᱱ ᱟᱢᱚᱞ ᱪᱟᱞᱟᱜ ᱠᱟᱱᱟ᱾ ᱟᱨ ᱚᱴᱚᱞ ᱵᱤᱦᱟᱨᱤ ᱵᱟᱡᱽᱯᱮᱭᱤᱭᱟᱜ ᱟᱢᱚᱞ ᱨᱮᱜᱮ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱱᱟᱜ 50 ᱵᱚᱪᱷᱚᱨ ᱯᱩᱨᱛᱤ ᱦᱩᱭᱩᱜ ᱠᱟᱱᱟ᱾ ᱤᱱᱟᱹ ᱛᱟᱭᱚᱢ ᱫᱤᱥᱟᱹ ᱫᱚᱦᱚᱭ ᱯᱮ, ᱵᱳᱭᱥᱚᱢᱢᱚᱦᱤᱱ ᱚᱨᱛᱷᱚᱱᱳᱭᱛᱤᱠ ᱥᱚᱢᱯᱨᱚᱥᱟᱨᱚᱱ᱾ ᱚᱱᱮᱧ ᱞᱟᱹᱭ ᱠᱮᱫ, ᱠᱳᱱᱳ ᱵᱳᱭᱥᱚᱢᱢᱚ ᱠᱚᱨᱟᱣ ᱵᱟᱝ ᱜᱟᱱᱚᱜᱼᱟ᱾ ᱚᱨᱛᱷᱚᱱᱳᱭᱛᱤᱠ ᱡᱟᱦᱟᱸ ᱥᱚᱢᱯᱨᱚᱥᱟᱨᱚᱱ ᱦᱩᱭᱩᱜᱼᱟ, ᱵᱳᱭᱥᱚᱢᱢᱚᱦᱤᱱ ᱢᱟᱱᱮ ᱯᱟᱥᱱᱟᱜ ᱢᱟ ᱟᱨᱠᱤ, ᱡᱚᱛᱚ ᱠᱤᱪᱷᱩ ᱩᱱᱱᱚᱭᱚᱱ ᱦᱳᱠ, ᱴᱟᱠᱟ ᱯᱚᱭᱥᱟ ᱨᱮᱱᱟᱜ ᱥᱚᱵ ᱠᱤᱪᱷᱩ, ᱱᱚᱣᱟ ᱪᱮᱛᱟᱱ ᱦᱚᱸ ᱯᱷᱳᱠᱟᱥ ᱫᱚ ᱛᱟᱦᱮᱸ ᱠᱟᱱᱟ᱾ ᱴᱷᱤᱠ ᱟᱪᱷᱮ, ᱱᱚᱵᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱪᱟᱵᱟᱭᱮᱱᱟ᱾ ᱤᱱᱟᱹ ᱛᱟᱭᱚᱢ ᱫᱚᱥᱚᱢ ᱯᱚᱧᱪᱚᱵᱟᱨᱥᱤᱠᱤ ᱦᱩᱭᱩᱜ ᱠᱟᱱᱟ᱾ ᱫᱚᱥᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱦᱩᱭᱩᱜ ᱠᱟᱱᱟ᱾ ᱫᱚᱥᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱦᱚᱸ ᱛᱟᱦᱞᱮ 2002, ᱢᱟᱱᱮ 2002 ᱠᱷᱚᱱᱟᱜ 2007 ᱫᱷᱟᱹᱵᱤᱡ ᱦᱟᱛᱟᱣ ᱮᱫᱟ, ᱡᱟᱦᱟᱸ ᱟᱨᱠᱤ ᱴᱟᱨᱢ ᱠᱟᱱ ᱛᱟᱠᱚᱣᱟ 2005, ᱢᱟᱱᱮ 5 ᱵᱚᱪᱷᱚᱨ ᱨᱮᱱᱟᱜ ᱴᱟᱨᱢ, ᱡᱚᱛᱚ ᱜᱮ ᱡᱮᱦᱮᱛᱩ ᱯᱚᱧᱪᱚᱵᱟᱨᱥᱤᱠᱤ ᱯᱚᱨᱤᱠᱚᱞᱯᱚᱱᱟ, ᱛᱟᱦᱞᱮ ᱦᱤᱥᱟᱹᱵ ᱚᱱᱩᱡᱟᱭᱤ 2002 ᱠᱷᱚᱱᱟᱜ 2007᱾ ᱟᱨ ᱱᱚᱣᱟ ᱨᱮᱦᱚᱸ ᱯᱨᱚᱫᱷᱟᱱ ᱢᱚᱱᱛᱨᱤ ᱫᱚ ᱛᱟᱦᱮᱸ ᱠᱟᱱᱟ ᱚᱴᱚᱞ ᱵᱤᱦᱟᱨᱤ ᱵᱟᱡᱽᱯᱮᱭᱤ ᱟᱢᱚᱞ ᱨᱮᱜᱮ ᱱᱚᱣᱟ ᱦᱩᱭᱩᱜ ᱠᱟᱱᱟ᱾ ᱟᱨ ᱱᱚᱣᱟ ᱨᱮᱱᱟᱜ ᱢᱩᱞ ᱩᱫᱽᱫᱮᱥᱥᱚ ᱛᱟᱦᱮᱸ ᱠᱟᱱᱟ ᱫᱟᱨᱤᱫᱽᱨᱚ ᱟᱨ ᱵᱮᱠᱟᱨᱚᱛᱛᱚ ᱫᱩᱨ᱾ ᱱᱚᱜᱼᱚᱭ ᱡᱮ ᱩᱱᱟᱹᱜ ᱠᱤᱪᱷᱩ ᱤᱭᱟᱹ ᱠᱟᱛᱮ ᱦᱚᱸ ᱫᱟᱨᱤᱫᱽᱨᱚ, ᱢᱟᱱᱮ ᱥᱩᱥᱴᱷᱩ ᱵᱚᱱᱴᱚᱱ, ᱥᱚᱢᱚᱛᱟᱨ ᱥᱟᱶᱛᱮ ᱩᱱᱱᱚᱭᱚᱱ ᱦᱩᱭᱩᱜ, ᱵᱤᱵᱷᱤᱱᱱᱚ ᱨᱚᱠᱚᱢ ᱯᱚᱨᱤᱠᱚᱞᱯᱚᱱᱟ ᱵᱤᱵᱷᱤᱱᱱᱚ ᱞᱟᱦᱟ ᱞᱟᱦᱟ ᱥᱮᱨᱢᱟ ᱵᱟ ᱞᱟᱦᱟ ᱛᱮᱱᱟᱜ ᱵᱟᱨᱥᱤᱠᱤ ᱠᱚᱨᱮ ᱠᱚ ᱦᱟᱛᱟᱣ ᱟᱠᱟᱫ ᱨᱮᱦᱚᱸ, ᱚᱱᱟ ᱠᱚᱨᱮᱱᱟᱜ ᱢᱟᱱᱮ ᱴᱷᱤᱠ ᱴᱷᱟᱠ ᱤᱭᱟᱹ ᱫᱚ ᱵᱟᱝ ᱦᱩᱭᱩᱜ ᱠᱟᱱᱟ᱾ ᱚᱱᱟ ᱞᱟᱹᱜᱤᱫ ᱛᱮ ᱫᱚᱥᱚᱢ ᱯᱚᱧᱪᱚᱵᱟᱨᱥᱤᱠᱤ ᱨᱮ ᱟᱨᱚ ᱱᱚᱣᱟ ᱪᱮᱛᱟᱱ ᱨᱮ ᱡᱳᱨ ᱠᱚ ᱮᱢ ᱮᱫᱟ ᱡᱮ ᱫᱟᱨᱤᱫᱽᱨᱚ ᱟᱨ ᱵᱮᱠᱟᱨᱚᱛᱛᱚ ᱚᱠᱟ ᱞᱮᱠᱟ ᱵᱷᱟᱵᱛᱮ ᱫᱩᱨ ᱜᱟᱱᱚᱜᱼᱟ᱾ ᱤᱱᱟᱹ ᱯᱚᱨᱮ ᱟᱜᱟᱢᱤ 10 ᱵᱚᱪᱷᱚᱨ ᱨᱮ ᱵᱮᱠᱛᱤᱜᱚᱛᱚ ᱟᱭ ᱱᱩᱠᱩ ᱦᱚᱲᱟᱜ ᱥᱮ ᱥᱚᱢᱚᱥᱛᱚ ᱡᱚᱱᱚᱥᱟᱫᱷᱟᱨᱚᱱ ᱪᱤᱠᱟᱹᱛᱮ ᱮᱛᱚ ᱫᱤᱜᱩᱱ ᱜᱟᱱᱚᱜᱼᱟ ᱟᱨᱠᱤ᱾ ᱱᱚᱣᱟ ᱦᱚᱸ, ᱱᱚᱣᱟ ᱜᱮ ᱛᱟᱦᱮᱸ ᱠᱟᱱᱟ ᱫᱚᱥᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱱᱟᱜ ᱢᱮᱱ ᱤᱭᱟᱹ ᱫᱚ ᱟᱨᱠᱤ, ᱢᱩᱞ ᱩᱫᱽᱫᱮᱥᱥᱚ᱾ ᱫᱟᱨᱤᱫᱽᱨᱚ ᱟᱨ ᱵᱮᱠᱟᱨᱚᱛᱛᱚ ᱫᱩᱨᱤᱠᱚᱨᱚᱱ ᱟᱨ ᱟᱜᱟᱢᱤ 10 ᱵᱚᱪᱷᱚᱨ ᱛᱮ ᱚᱠᱟ ᱞᱮᱠᱟ ᱵᱷᱟᱵᱛᱮ ᱢᱟᱱᱮ ᱵᱷᱟᱨᱚᱛ ᱫᱤᱥᱚᱢ ᱡᱚᱱᱚᱥᱟᱫᱷᱟᱨᱚᱱᱟᱜ ᱵᱮᱠᱛᱤᱜᱚᱛᱚ ᱟᱭ ᱫᱤᱜᱩᱱ ᱜᱟᱱᱚᱜᱼᱟ᱾ ᱴᱷᱤᱠ ᱜᱮᱭᱟ, ᱯᱨᱚᱛᱷᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱦᱩᱭᱱᱟ᱾ ᱤᱱᱟᱹ ᱛᱟᱭᱚᱢ ᱮᱠᱟᱫᱚᱥ ᱯᱚᱧᱪᱚᱵᱟᱨᱥᱤᱠᱤ ᱯᱚᱨᱤᱠᱚᱞᱯᱚᱱᱟ᱾ ᱛᱟᱦᱞᱮ ᱦᱤᱥᱟᱹᱵ ᱚᱱᱩᱡᱟᱭᱤ ᱮᱠᱟᱫᱚᱥ ᱯᱚᱧᱪᱚᱵᱟᱨᱥᱤᱠᱤ ᱯᱚᱨᱤᱠᱚᱞᱯᱚᱱᱟ ᱛᱤᱱᱟᱹᱜ ᱥᱟᱞ ᱨᱮ? 2007 ᱠᱷᱚᱱᱟᱜ, ᱢᱟᱱᱮ ᱦᱟᱱᱟᱴᱟᱜ ᱯᱚᱨᱤᱠᱚᱞᱯᱚᱱᱟ ᱪᱟᱵᱟ ᱯᱚᱨᱮ ᱠᱷᱚᱱ ᱜᱮ, ᱢᱟᱱᱮ 2007 ᱠᱷᱚᱱᱟᱜ 2012 ᱫᱚ ᱮᱠᱟᱫᱚᱥ ᱯᱚᱧᱪᱚᱵᱟᱨᱥᱤᱠᱤ ᱯᱚᱨᱤᱠᱚᱞᱯᱚᱱᱟ ᱦᱤᱡᱩᱜ ᱠᱟᱱᱟ᱾ ᱟᱨ ᱱᱚᱣᱟ ᱮᱠᱟᱫᱚᱥ ᱯᱚᱧᱪᱚᱵᱟᱨᱥᱤᱠᱤ ᱯᱚᱨᱤᱠᱚᱞᱯᱚᱱᱟ ᱚᱠᱛᱚ ᱨᱮ ᱡᱟᱦᱟᱸᱭ ᱢᱩᱠᱠᱷᱚᱢᱚᱱᱛᱨᱤ, ᱢᱟᱱᱮ ᱯᱨᱚᱫᱷᱟᱱ ᱢᱚᱱᱛᱨᱤ ᱛᱟᱦᱮᱸ ᱠᱟᱱᱟ, ᱩᱱᱤ ᱫᱚ ᱦᱩᱭᱩᱜ ᱠᱟᱱᱟ ᱰᱚᱠᱴᱚᱨ ᱢᱚᱱᱢᱳᱦᱚᱱ ᱥᱤᱝ᱾ ᱢᱟᱱᱮ ᱱᱚᱰᱮ ᱟᱵᱟᱨ ᱠᱚᱝᱜᱨᱮᱥ ᱥᱚᱨᱠᱟᱨᱮ ᱦᱤᱡᱩᱜ ᱠᱟᱱᱟ 2007 ᱠᱷᱚᱱᱟᱜ 2012᱾ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱠᱟᱞᱤᱱ ᱱᱩᱭ ᱛᱟᱦᱮᱸ ᱠᱟᱱᱟ ᱯᱨᱚᱫᱷᱟᱱ ᱢᱚᱱᱛᱨᱤ ᱟᱨᱠᱤ, ᱢᱚᱱᱢᱳᱦᱚᱱ ᱥᱤᱝ ᱜᱚᱢᱠᱮ᱾ ᱟᱨ ᱱᱚᱣᱟ ᱨᱮᱱᱟᱜ ᱢᱩᱞ ᱩᱫᱽᱫᱮᱥᱥᱚ ᱛᱟᱦᱮᱸ ᱠᱟᱱᱟ ᱯᱚᱧᱪᱚᱵᱟᱨᱥᱤᱠᱤ ᱯᱚᱨᱤᱠᱚᱞᱯᱚᱱᱟ, ᱮᱠᱟᱫᱚᱥ ᱯᱚᱧᱪᱚᱵᱟᱨᱥᱤᱠᱤ, ᱫᱨᱩᱛᱚ ᱩᱱᱱᱚᱭᱚᱱ ᱦᱩᱭᱩᱜᱼᱟ ᱟᱨ ᱚᱱᱛᱚᱨᱵᱷᱩᱠᱛᱤᱢᱩᱞᱚᱠ ᱵᱨᱤᱫᱽᱫᱷᱤ᱾ ᱩᱱᱱᱚᱭᱚᱱ ᱡᱟᱦᱟᱸ ᱡᱟᱦᱟᱸ ᱠᱚ ᱠᱟᱹᱢᱤ ᱠᱚ ᱦᱩᱭᱩᱜ ᱠᱟᱱᱟ, ᱚᱱᱟ ᱠᱚ ᱫᱨᱩᱛᱚ ᱦᱩᱭᱩᱜ ᱢᱟ ᱟᱨ ᱚᱱᱛᱚᱨᱵᱷᱩᱠᱛᱤᱢᱩᱞᱚᱠ ᱵᱨᱤᱫᱽᱫᱷᱤ᱾ ᱚᱱᱟ ᱥᱟᱶ ᱥᱟᱶᱛᱮ ᱥᱤᱠᱠᱷᱟᱨ ᱚᱫᱷᱤᱠᱟᱨ ᱟᱭᱤᱱ 2009 ᱥᱟᱞ ᱨᱮ ᱱᱚᱣᱟ ᱟᱭᱤᱱ ᱯᱟᱥ ᱞᱮᱱᱟ᱾ ᱤᱱᱟᱹ ᱛᱟᱭᱚᱢ ᱟᱨ 2010 ᱥᱟᱞ ᱠᱷᱚᱱ ᱱᱚᱣᱟ ᱟᱭᱤᱱ ᱠᱟᱨᱡᱚᱠᱚᱨᱤ ᱞᱮᱱᱟ᱾ ᱥᱤᱠᱠᱷᱟᱨ ᱚᱫᱷᱤᱠᱟᱨ ᱟᱭᱤᱱ, ᱢᱟᱱᱮ ᱥᱚᱨᱵᱚ ᱥᱤᱠᱠᱷᱟ ᱥᱚᱨᱵᱚ ᱚᱫᱷᱤᱠᱟᱨ, ᱱᱚᱝᱠᱟᱱᱟᱜ ᱢᱤᱫᱴᱟᱝ ᱤᱭᱟᱹ ᱵᱟᱹᱱᱩᱜᱼᱟ? ᱯᱨᱚᱛᱮᱠᱴᱤ ᱯᱨᱟᱭᱢᱟᱨᱤ ᱥᱠᱩᱞ ᱵᱟ ᱤᱭᱟᱹ ᱠᱚᱨᱮ ᱛᱟᱦᱮᱱ ᱜᱮᱭᱟ ᱧᱮᱞ ᱯᱮ ᱦᱟᱸᱜ᱾ ᱛᱚ ᱚᱱᱟ ᱤᱭᱟᱹ ᱜᱮ ᱱᱚᱰᱮ ᱫᱚ 2009 ᱥᱟᱞ ᱨᱮ ᱩᱯᱚᱥᱛᱷᱟᱯᱚᱱ ᱞᱮᱫᱟ ᱠᱚ ᱥᱚᱝᱥᱚᱫ ᱨᱮ, ᱟᱨ 2010 ᱥᱟᱞ ᱨᱮ ᱱᱚᱣᱟ ᱠᱟᱨᱡᱚᱠᱚᱨ ᱞᱮᱱᱟ ᱥᱤᱠᱠᱷᱟᱨ ᱚᱫᱷᱤᱠᱟᱨ ᱟᱭᱤᱱ ᱨᱮ᱾ ᱟᱨ ᱱᱚᱣᱟ ᱮᱠᱟᱫᱚᱥ ᱯᱚᱧᱪᱚᱵᱟᱨᱥᱤᱠᱤ ᱯᱚᱨᱤᱠᱚᱞᱯᱚᱱᱟ ᱨᱮ ᱟᱹᱰᱤ ᱟᱛᱷᱟᱢ ᱢᱟᱱᱮ ᱯᱚᱨᱤᱠᱚᱞᱯᱚᱱᱟ ᱠᱚ ᱦᱟᱛᱟᱣ ᱞᱮᱫᱟ, ᱡᱮᱞᱮᱠᱟ ᱡᱟᱛᱤᱭᱚ ᱥᱟᱥᱛᱷᱚ ᱵᱤᱢᱟ ᱯᱨᱚᱠᱚᱞᱯᱚ 2007 ᱨᱮ, ᱛᱟᱨᱯᱚᱨᱮ ᱯᱨᱚᱫᱷᱟᱱ ᱢᱚᱱᱛᱨᱤ ᱠᱚᱨᱢᱚᱥᱚᱝᱥᱛᱷᱟᱱ ᱥᱨᱤᱥᱴᱤ ᱠᱚᱨᱢᱚᱥᱩᱪᱤ, ᱱᱚᱝᱠᱟᱱᱟᱜ ᱢᱤᱫᱴᱟᱝ ᱯᱨᱚᱠᱚᱞᱯᱚ ᱛᱟᱦᱮᱸ ᱠᱟᱱᱟ 2008 ᱨᱮ, ᱤᱱᱫᱤᱨᱟ ᱜᱟᱱᱫᱷᱤ ᱡᱟᱛᱤᱭᱚ ᱯᱨᱚᱛᱤᱵᱚᱱᱫᱷᱤ ᱯᱮᱱᱥᱚᱱ ᱥᱠᱤᱢ ᱠᱚ ᱮᱛᱚᱦᱚᱵ ᱞᱮᱫᱟ 2009 ᱥᱟᱞ ᱨᱮ᱾ ᱤᱱᱟᱹ ᱛᱟᱭᱚᱢ ᱡᱟᱛᱤᱭᱚ ᱜᱨᱟᱢᱤᱱ ᱡᱤᱵᱤᱠᱟ ᱢᱤᱥᱚᱱ 2011 ᱥᱟᱞ ᱨᱮᱠᱚ ᱵᱮᱱᱟᱣ ᱞᱮᱫᱟ᱾ ᱚᱱᱟ ᱥᱟᱶ ᱥᱟᱶᱛᱮ ᱱᱚᱣᱟ ᱡᱟᱦᱟᱸ ᱨᱟᱡᱤᱵᱽ ᱜᱟᱱᱫᱷᱤ ᱟᱵᱟᱥ ᱡᱳᱡᱚᱱᱟ, ᱱᱤᱛᱚᱜ ᱡᱟᱦᱟᱸ ᱯᱨᱚᱫᱷᱟᱱ ᱢᱚᱱᱛᱨᱤ ᱟᱵᱟᱥ ᱡᱳᱡᱚᱱᱟ, ᱚᱱᱟ ᱱᱚᱣᱟ ᱥᱚᱢᱚᱭ ᱨᱮ ᱟᱨᱠᱤ ᱨᱟᱡᱤᱵᱽ ᱜᱟᱱᱫᱷᱤ ᱟᱵᱟᱥ ᱡᱳᱡᱚᱱᱟ ᱮᱛᱚᱦᱚᱵ ᱞᱮᱱᱟ 2011 ᱥᱟᱞ ᱨᱮ᱾ ᱠᱨᱤᱥᱤ ᱵᱤᱠᱟᱥ ᱡᱳᱡᱚᱱᱟ ᱮᱛᱚᱦᱚᱵ ᱞᱮᱱᱟ, ᱡᱟᱛᱤᱭᱚ ᱠᱷᱟᱫᱽᱫᱚ ᱥᱩᱨᱚᱠᱠᱷᱟ ᱢᱤᱥᱚᱱ ᱯᱨᱚᱠᱚᱞᱯᱚ ᱦᱚᱸ ᱮᱦᱚᱵ ᱞᱮᱱᱟ᱾ ᱱᱚᱜᱼᱚ ᱱᱚᱝᱠᱟᱱᱟᱜ ᱟᱹᱰᱤ ᱨᱚᱠᱚᱢ ᱯᱨᱚᱠᱚᱞᱯᱚ ᱟᱨᱠᱤ ᱮᱠᱟᱫᱚᱥ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱠᱚ ᱦᱟᱛᱟᱣ ᱞᱮᱫᱟ᱾ ᱴᱷᱤᱠ ᱜᱮᱭᱟ, ᱤᱱᱟᱹ ᱛᱟᱭᱚᱢ ᱫᱣᱟᱫᱚᱥ ᱯᱚᱧᱪᱚᱵᱟᱨᱥᱤᱠᱤ ᱯᱚᱨᱤᱠᱚᱞᱯᱚᱱᱟ᱾ ᱫᱣᱟᱫᱚᱥ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱱᱟᱜ ᱥᱚᱢᱚᱭ ᱠᱟᱞ ᱛᱟᱦᱚᱞᱮ ᱦᱤᱥᱟᱹᱵ ᱞᱮᱠᱟᱛᱮ ᱦᱩᱭᱩᱜᱼᱟ 2012 ᱠᱷᱚᱱᱟᱜ 2017᱾ ᱱᱚᱣᱟ ᱜᱮ ᱢᱩᱪᱟᱹᱫ ᱦᱩᱭᱩᱜ ᱠᱟᱱᱟ, ᱡᱮ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱱᱚᱰᱮ ᱠᱷᱚᱱ ᱜᱮ ᱢᱩᱪᱟᱹᱫᱚᱜ ᱠᱟᱱᱟ᱾ ᱱᱚᱣᱟ ᱨᱮᱱᱟᱜ ᱢᱩᱞ ᱤᱭᱟᱹ ᱛᱟᱦᱮᱸ ᱠᱟᱱᱟ ᱫᱨᱩᱛᱚ ᱚᱱᱛᱚᱨᱵᱷᱩᱠᱛᱤᱢᱩᱞᱚᱠ ᱳ ᱴᱮᱠᱥᱚᱭ ᱩᱱᱱᱚᱭᱚᱱ᱾ ᱱᱚᱣᱟ ᱨᱮᱱᱟᱜ ᱢᱩᱞ ᱩᱫᱽᱫᱮᱥᱥᱚ᱾ ᱟᱨ ᱱᱚᱰᱮ ᱠᱷᱚᱱ ᱜᱮ ᱱᱚᱣᱟ ᱫᱣᱟᱫᱚᱥ ᱯᱚᱧᱪᱚᱵᱟᱨᱥᱤᱠᱤ ᱯᱚᱨᱤᱠᱚᱞᱯᱚᱱᱟ 2012 ᱠᱷᱚᱱᱟᱜ 14 ᱫᱷᱟᱹᱵᱤᱡ ᱜᱮ ᱦᱩᱭ ᱞᱮᱱᱟ᱾ ᱢᱟᱱᱮ ᱴᱟᱨᱢ ᱫᱚ ᱛᱟᱦᱮᱸ ᱠᱟᱱᱟ 2017, ᱢᱮᱱᱠᱷᱟᱱ 2014 ᱥᱟᱞ ᱨᱮᱫᱚ, 14 ᱥᱟᱞ ᱨᱮ ᱟᱵᱟᱨ ᱠᱚᱝᱜᱨᱮᱥ ᱥᱚᱨᱠᱟᱨ ᱦᱟᱨᱟᱜ ᱠᱟᱱᱟᱭ᱾ 14 ᱯᱚᱨᱮ ᱢᱟᱱᱮ ᱵᱤᱡᱮᱯᱤ ᱥᱚᱨᱠᱟᱨ ᱟᱵᱟᱨ ᱦᱤᱡᱩᱜ ᱠᱟᱱᱟ᱾ ᱟᱨ ᱵᱤᱡᱮᱯᱤ ᱥᱚᱨᱠᱟᱨ ᱯᱚᱧᱪᱚᱵᱟᱨᱥᱤᱠᱤ ᱯᱚᱨᱤᱠᱚᱞᱯᱚᱱᱟ ᱵᱚᱫᱚᱞ ᱛᱮ ᱱᱤᱛᱤ ᱟᱭᱳᱜᱽ ᱞᱮᱠᱟᱛᱮ ᱢᱤᱫᱴᱟᱝ ᱤᱭᱟᱹ ᱟᱹᱜᱩ ᱠᱮᱫᱟ, ᱥᱚᱝᱥᱛᱷᱟ, ᱡᱟᱦᱟᱸ ᱫᱚ ᱱᱤᱛᱤ ᱟᱭᱳᱜᱽ ᱨᱮᱱᱟᱜ ᱯᱩᱨᱟᱹ ᱧᱩᱛᱩᱢ ᱫᱚ ᱵᱟᱲᱟᱭ ᱜᱮᱭᱟᱵᱚᱱ ᱯᱟᱞᱮᱱ, ᱱᱚᱣᱟ ᱟᱞᱳᱪᱚᱱᱟ ᱦᱩᱭ ᱠᱟᱱᱟ ᱞᱟᱦᱟᱛᱮ, National Institution for Transforming India᱾ ᱱᱚᱣᱟ ᱨᱮᱱᱟᱜ ᱯᱷᱩᱞ ᱯᱷᱚᱨᱢ ᱦᱤᱡᱩᱜ ᱜᱮᱭᱟ, ᱚᱱᱮᱠ ᱚᱱᱮᱠ ᱯᱚᱨᱤᱠᱠᱷᱟ ᱨᱮ ᱦᱮᱡ ᱟᱠᱟᱱᱟ, National Institution for Transforming India᱾ ᱱᱚᱣᱟ ᱱᱤᱛᱤ ᱟᱭᱳᱜᱽ ᱫᱚᱠᱚ ᱵᱮᱱᱟᱣ ᱞᱮᱫᱟ ᱡᱚᱠᱷᱚᱱ ᱠᱮᱱᱫᱨᱚ ᱥᱚᱨᱠᱟᱨ ᱟᱨᱠᱤ ᱵᱤᱡᱮᱯᱤ ᱥᱚᱨᱠᱟᱨ ᱦᱤᱡᱩᱜ ᱠᱟᱱ 2015 ᱥᱟᱞ ᱨᱮᱱᱟᱜ 1 ᱡᱟᱱᱩᱣᱟᱨᱤ ᱱᱚᱣᱟ ᱨᱮᱭᱟᱜ ᱠᱚᱨᱢᱚ, ᱢᱟᱱᱮ, ᱜᱚᱴᱷᱚᱱ ᱫᱚ ᱦᱩᱭ ᱟᱠᱟᱱᱟ᱾ ᱟᱨ ᱩᱱ ᱚᱠᱛᱚ ᱱᱚᱣᱟ ᱦᱚᱸ ᱚᱱᱟ ᱨᱮᱱᱟᱜ ᱜᱮ ᱯᱚᱨᱤᱵᱚᱨᱛᱚᱱ, ᱢᱟᱱᱮ, ᱚᱱᱠᱟ ᱞᱮᱠᱟᱜᱮ ᱠᱟᱹᱢᱤ, ᱯᱚᱧᱪᱚᱵᱟᱨᱥᱤᱠᱤ ᱯᱚᱨᱤᱠᱚᱞᱯᱚᱱᱟ ᱨᱮᱱᱟᱜ ᱤᱭᱟᱹ ᱞᱮᱠᱟᱜᱮ, ᱢᱮᱱᱠᱷᱟᱱ ᱱᱚᱰᱮ ᱠᱤᱪᱷᱩ ᱠᱤᱪᱷᱩ ᱤᱭᱟᱹ ᱦᱚᱭᱛᱳ ᱠᱤᱪᱷᱩ ᱠᱤᱪᱷᱩ ᱡᱤᱱᱤᱥ ᱨᱮ ᱯᱷᱟᱨᱟᱠ ᱠᱚ ᱵᱩᱡᱽ ᱞᱮᱫ ᱛᱮ ᱱᱚᱣᱟ ᱤᱭᱟᱹ ᱫᱚᱠᱚ ᱟᱹᱜᱩ ᱞᱮᱫᱟ, ᱱᱤᱛᱤ ᱟᱭᱳᱜᱽ ᱫᱚᱠᱚ ᱟᱹᱜᱩ ᱞᱮᱫᱟ ᱯᱚᱧᱪᱚᱵᱟᱨᱥᱤᱠᱤ ᱯᱚᱨᱤᱠᱚᱞᱯᱚᱱᱟ ᱵᱚᱫᱚᱞ ᱛᱮ᱾ ᱟᱨ ᱩᱱ ᱚᱠᱛᱚ ᱢᱟᱱᱮ ᱱᱤᱛᱚᱜ ᱯᱚᱧᱪᱚᱵᱟᱨᱥᱤᱠᱤ ᱢᱟᱱᱮ ᱤᱭᱟᱹ ᱨᱮᱱ ᱪᱮᱭᱟᱨᱢᱮᱱ ᱠᱟᱱᱟᱭ ᱡᱟᱦᱟᱸᱭ ᱱᱤᱛᱤ ᱟᱭᱳᱜᱽ ᱨᱮᱱ, ᱩᱱᱤ ᱫᱚ ᱢᱟᱱᱮ ᱵᱚᱨᱛᱚᱢᱟᱱ ᱡᱟᱦᱟᱸᱭ ᱯᱨᱚᱫᱷᱟᱱ ᱢᱚᱱᱛᱨᱤ ᱛᱟᱦᱮᱱᱟ ᱩᱱᱤ ᱜᱮ ᱦᱩᱭᱩᱜᱼᱟ ᱱᱤᱛᱤ ᱟᱭᱳᱜᱽ ᱨᱮᱱ ᱪᱮᱭᱟᱨᱢᱮᱱ᱾ ᱟᱨ ᱱᱤᱛᱚᱜ ᱵᱷᱟᱭᱤᱥ ᱪᱮᱭᱟᱨᱢᱮᱱ ᱢᱮᱱᱟᱭᱟ ᱰᱚᱠᱴᱚᱨ ᱥᱩᱢᱚᱱ ᱵᱮᱨᱤ᱾ ᱟᱨ ᱤᱭᱟᱹ ᱫᱚ ᱪᱤᱯ ᱮᱠᱡᱤᱠᱤᱭᱩᱴᱤᱵᱷ ᱚᱯᱷᱤᱥᱟᱨ ᱫᱚ ᱱᱚᱛᱮ ᱵᱤ.ᱵᱷᱤ.ᱟᱨ. ᱥᱩᱵᱨᱚᱢᱚᱱᱤᱭᱚᱢ᱾ ᱛᱚ ᱱᱚᱝᱠᱟ ᱠᱟᱛᱮ ᱜᱮ ᱟᱫᱚ ᱫᱤᱥᱟᱹ ᱫᱚᱦᱚᱭ ᱛᱟᱵᱚᱱ ᱯᱮ᱾ ᱟᱨ ᱯᱚᱧᱪᱚᱵᱟᱨᱥᱤᱠᱤ ᱯᱚᱨᱤᱠᱚᱞᱯᱚᱱᱟ ᱤᱫᱤ ᱠᱟᱛᱮ ᱯᱨᱚᱛᱷᱚᱢ ᱠᱷᱚᱱᱟᱜ ᱮᱠᱫᱚᱢ ᱢᱩᱪᱟᱹᱫ ᱯᱚᱨᱡᱚᱱᱛᱚ ᱱᱚᱣᱟ ᱠᱚ ᱥᱟᱞ ᱠᱚ ᱫᱤᱥᱟᱹ ᱫᱚᱦᱚᱭ ᱛᱟᱵᱚᱱ ᱯᱮ, ᱚᱠᱟ ᱥᱟᱞ ᱨᱮ ᱚᱠᱟ ᱯᱚᱧᱪᱚᱵᱟᱨᱥᱤᱠᱤ ᱯᱚᱨᱤᱠᱚᱞᱯᱚᱱᱟ ᱠᱟᱱᱟ᱾ ᱟᱨ ᱵᱤᱥᱮᱥ ᱠᱚᱨᱮ ᱱᱚᱣᱟ ᱨᱮᱱᱟᱜ ᱡᱟᱦᱟᱸ ᱢᱩᱞ ᱩᱫᱽᱫᱮᱥᱥᱚ ᱛᱟᱦᱮᱸ ᱠᱟᱱᱟ, ᱚᱱᱟ ᱠᱚᱦᱚᱸ ᱯᱨᱚᱥᱛᱟᱵ ᱨᱮ ᱦᱤᱡᱩᱜ ᱠᱟᱱᱟ᱾ ᱟᱨ ᱢᱤᱫ ᱵᱟᱨ ᱱᱚᱜᱼᱚᱭ ᱡᱮᱢᱚᱱ ᱠᱤᱪᱷᱩ ᱠᱤᱪᱷᱩ ᱤᱭᱟᱹ ᱫᱚ ᱩᱞᱞᱮᱠᱷᱡᱳᱜᱽᱜᱚ ᱠᱟᱱᱟ, ᱫᱩᱨᱜᱟᱯᱩᱨ ᱤᱥᱯᱟᱛ ᱥᱤᱞᱯᱚ ᱠᱮᱱᱫᱨᱚ, ᱱᱚᱣᱟ ᱫᱚ ᱵᱩᱡᱽ ᱫᱟᱲᱮᱭᱟᱜᱼᱟ ᱯᱮ ᱡᱮ ᱚᱱᱟ ᱨᱮᱱᱟᱜ ᱢᱩᱞ ᱩᱫᱽᱫᱮᱥᱥᱚ ᱡᱚᱠᱷᱚᱱ ᱯᱮ ᱯᱟᱲᱦᱟᱣᱟ ᱡᱮ ᱢᱩᱞ ᱩᱫᱽᱫᱮᱥᱥᱚ ᱪᱮᱫ ᱛᱟᱦᱮᱸ ᱠᱟᱱᱟ, ᱚᱠᱟ ᱥᱚᱢᱚᱭ ᱨᱮ ᱚᱱᱟ ᱦᱩᱭ ᱞᱮᱱᱟ, ᱛᱟᱦᱚᱞᱮ ᱠᱷᱟᱱ ᱜᱮ ᱚᱱᱟ ᱠᱚ ᱡᱤᱱᱤᱥ ᱫᱚ ᱟᱭᱰᱮᱱᱴᱤᱯᱷᱟᱭ ᱫᱟᱲᱮᱭᱟᱜᱼᱟ, ᱵᱩᱡᱷᱟᱹᱣ ᱫᱟᱲᱮᱭᱟᱜᱼᱟ ᱯᱮ ᱚᱯᱥᱮᱱ ᱤᱭᱟᱹ ᱠᱟᱛᱮ᱾ ᱛᱟᱦᱚᱞᱮ ᱴᱷᱤᱠ ᱟᱪᱷᱮ, ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱱᱚᱝᱠᱟ ᱞᱮᱠᱟ ᱠᱟᱛᱮ ᱜᱮ ᱛᱮᱦᱮᱧ ᱫᱚ ᱫᱚᱦᱚᱭ ᱢᱩᱪᱟᱹᱫ ᱟᱵᱚᱱ᱾